ᱵᱤᱴᱤ᱾ ᱮ ᱫᱩᱞᱟᱹᱲ ᱵᱤᱴᱤ, ᱮ ᱫᱩᱞᱟᱹᱲ ᱵᱤᱴᱤ, ᱟᱢᱜᱮ ᱤᱧᱤᱡ ᱥᱚᱱᱟ ᱵᱤᱴᱤ᱾ ᱚᱞ ᱯᱟᱲᱦᱟᱣ ᱠᱟᱛᱮ ᱵᱤᱴᱤ, ᱧᱩᱛᱩᱢ ᱟᱨᱡᱟᱣ ᱛᱤᱧ ᱢᱮ᱾ ᱚᱞ ᱯᱟᱲᱦᱟᱣ ᱮᱱᱟᱝ ᱵᱤᱴᱤ, ᱵᱩᱫᱷᱤ ᱜᱮᱭᱟᱱ ᱦᱤᱡᱩᱜ ᱛᱟᱢ᱾ ᱠᱩᱨᱩᱢᱩᱴᱩ ᱪᱷᱩᱴᱟᱹᱣ ᱛᱤᱧ ᱢᱮ, ᱵᱩᱫᱷᱤ ᱜᱮᱭᱟᱱ ᱟᱨᱡᱟᱣ ᱛᱤᱧ ᱢᱮ᱾ ᱨᱮᱫᱚ ᱤᱭᱟᱹ ᱦᱩᱭᱩᱜᱼᱟ ᱥᱮ? ᱟᱢ ᱫᱚ ᱛᱟᱦᱞᱮ ᱯᱮᱸᱭᱟᱡᱽ ᱥᱟᱞᱟᱜ᱾ ᱮᱱᱮᱡ ᱥᱮᱨᱮᱧ ᱨᱮᱫᱚ ᱵᱤᱴᱤ, ᱮᱱᱮᱡ ᱚᱲᱟᱜ ᱢᱚᱱᱮ ᱵᱚᱫᱚᱞᱚᱜ ᱜᱮ᱾ ᱟᱹᱛᱩ ᱫᱤᱥᱚᱢ ᱠᱩᱲᱤ ᱦᱚᱯᱚᱱ ᱟᱢᱟᱜ ᱦᱚᱨ ᱜᱮ᱾ ᱦᱚᱨ ᱠᱚ ᱯᱟᱸᱡᱟᱭ ᱜᱮ᱾ ᱠᱩᱲᱤ ᱦᱚᱯᱚᱱ ᱡᱚᱛᱚ ᱜᱮ ᱥᱤᱠᱷᱱᱟᱹᱛ ᱦᱚᱨ ᱵᱚᱱ ᱯᱟᱸᱡᱟᱭ ᱞᱮᱠᱷᱟᱱ ᱜᱮ ᱡᱟᱹᱛᱤ ᱥᱟᱶᱛᱟ ᱛᱟᱵᱚᱱ ᱞᱟᱦᱟᱜ ᱜᱮ, ᱫᱤᱠᱩ ᱯᱩᱥᱤ ᱞᱮᱠᱟ ᱜᱮ᱾ ᱯᱩᱭᱞᱩ ᱥᱤᱠᱷᱱᱟᱹᱛ ᱛᱟᱦᱮᱱ ᱠᱟᱱᱟ ᱵᱤᱴᱤ ᱟᱭᱳ ᱵᱟᱵᱟ ᱚᱲᱟᱜ ᱨᱮᱫᱚ᱾ ᱡᱟᱶᱟᱭ ᱚᱲᱟᱜ ᱪᱟᱞᱟᱣ ᱠᱟᱛᱮ ᱫᱚ ᱟᱫᱚ ᱵᱟᱝᱜᱮ ᱧᱟᱢᱚᱜ ᱫᱚ ᱥᱤᱠᱷᱱᱟᱹᱛ᱾ ᱟᱭᱳ ᱵᱟᱵᱟ ᱚᱲᱟᱜ ᱨᱮᱜᱮ ᱥᱤᱠᱷᱱᱟᱹᱛ ᱫᱚ ᱧᱟᱢᱚᱜ ᱛᱟᱵᱚᱱ ᱜᱮ᱾ ᱟᱪᱟᱨ ᱵᱮᱵᱷᱟᱨ ᱮᱦᱚᱵ ᱠᱟᱛᱮ ᱜᱮ ᱚᱲᱟᱜ ᱚᱞᱚᱜ ᱯᱟᱲᱦᱟᱣ ᱡᱚᱛᱚ ᱜᱮ᱾ ᱟᱢᱜᱮ ᱵᱤᱴᱤ, ᱫᱩᱞᱟᱹᱲ ᱵᱤᱴᱤ, ᱥᱩᱠ ᱨᱮᱢ ᱛᱟᱦᱮᱱ᱾ ᱟᱢᱜᱮ ᱵᱤᱴᱤ, ᱫᱩᱞᱟᱹᱲ ᱵᱤᱴᱤ, ᱥᱩᱠ ᱨᱮᱢ ᱛᱟᱦᱮᱱᱟ ᱟᱢᱜᱮ᱾ ᱟᱭᱳ ᱵᱟᱵᱟ ᱦᱟᱜ ᱠᱟᱛᱷᱟᱢ ᱟᱸᱡᱚᱢ ᱞᱮᱠᱷᱟᱱ ᱜᱮ ᱱᱟᱯᱟᱭ ᱨᱮᱢ ᱛᱟᱦᱮᱱ ᱜᱮ᱾ ᱢᱟᱱᱚᱛᱤᱭᱟᱹ ᱡᱷᱟᱱᱚ ᱢᱩᱨᱢᱩ ᱟᱹᱰᱤ ᱢᱚᱡᱽ ᱢᱤᱫᱴᱟᱝ ᱚᱱᱚᱬᱦᱮ ᱯᱟᱲᱦᱟᱣ ᱠᱟᱛᱮ ᱟᱸᱡᱚᱢᱟᱜ ᱵᱚᱱᱟ᱾ ᱚᱱᱟ ᱞᱟᱹᱜᱤᱫ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱟᱣ ᱡᱚᱦᱟᱨ ᱟᱨ ᱥᱟᱨᱦᱟᱣ᱾ ᱱᱚᱝᱠᱟ ᱜᱮ ᱟᱨᱦᱚᱸ ᱱᱚᱣᱟ ᱟᱠᱷᱲᱟ ᱨᱮ ᱜᱟᱛᱮ ᱢᱮᱥᱟᱜ ᱛᱟᱵᱚᱱᱟ, ᱱᱚᱣᱟ ᱟᱸᱥ ᱫᱚᱦᱚᱭ ᱦᱩᱭᱩᱜ ᱠᱟᱱᱟ᱾ ᱱᱤᱛᱚᱜ ᱫᱚ ᱚᱱᱚᱬᱦᱮ ᱯᱟᱲᱦᱟᱣ ᱞᱟᱹᱜᱤᱫ ᱤᱧ ᱦᱚᱦᱚᱣᱟᱭ ᱠᱟᱱᱟ ᱢᱟᱱᱚᱛᱟᱱ ᱪᱟᱸᱫᱽᱨᱮᱞ ᱵᱮᱥᱨᱟ ᱨᱚᱢᱮᱥ᱾ ᱱᱩᱭ ᱫᱚ ᱥᱮᱴᱮᱨᱚᱜ ᱠᱟᱱ ᱛᱟᱵᱚᱱᱟ ᱪᱷᱟᱜᱚᱞ ᱯᱮᱱᱟᱞᱤ, ᱵᱟᱸᱠᱩᱲᱟ, ᱯᱚᱪᱷᱤᱢ ᱵᱟᱝᱞᱟ ᱠᱷᱚᱱ᱾ ᱱᱩᱭᱟᱜ ᱚᱱᱚᱞ ᱨᱮᱭᱟᱜ ᱧᱩᱛᱩᱢ ᱫᱚ ᱦᱩᱭᱩᱜ ᱠᱟᱱᱟ ᱵᱤᱡᱳᱲ ᱢᱚᱱᱮ᱾ ᱢᱟ ᱜᱚᱢᱠᱮ, ᱟᱢᱟᱜ ᱚᱱᱚᱞ ᱯᱟᱲᱦᱟᱣ᱾ 44 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱮᱴᱮᱨ ᱟᱠᱟᱱ ᱥᱟᱱᱟᱢ ᱚᱱᱚᱞ ᱚᱱᱚᱬᱦᱤᱭᱟᱹ, ᱢᱟᱹᱱ ᱢᱟᱱᱚᱛᱟᱱ, ᱤᱧᱟᱹᱜ ᱚᱱᱛᱚᱨ ᱡᱷᱟᱨ ᱢᱟᱹᱱ ᱢᱟᱱᱚᱛ ᱡᱚᱦᱟᱨ᱾ ᱛᱤᱦᱤᱧᱟᱜ ᱤᱧᱟᱹᱜ ᱟᱹᱲᱛᱤ ᱡᱩᱣᱟᱹᱱ ᱵᱮᱲᱟ ᱨᱮᱱᱟᱜ ᱵᱤᱱᱛᱤ᱾ ᱦᱤᱡᱩᱜ ᱩᱭᱦᱟᱹᱨ ᱚᱱᱮ ᱵᱤᱡᱳᱲ ᱢᱚᱱᱮ᱾ ᱟᱥᱟᱲ ᱥᱟᱱ ᱡᱟᱹᱯᱩᱫ ᱫᱤᱱ, ᱨᱚᱦᱚᱲ ᱜᱟᱰᱟ ᱟᱹᱛᱩᱜ ᱫᱤᱱ, ᱡᱷᱤᱯᱤᱨ ᱡᱷᱚᱢᱚᱨ ᱥᱟᱨᱟ ᱫᱤᱱ, ᱞᱚᱦᱚᱫ ᱦᱚᱲᱢᱚ ᱫᱤᱱᱟᱹᱢ ᱫᱤᱱ᱾ ᱡᱟᱹᱯᱩᱫ ᱞᱚᱦᱚᱫ ᱱᱤᱪᱚᱞ ᱚᱠᱛᱮ, ᱢᱚᱱᱮ ᱦᱤᱫᱤᱡᱚᱜ ᱜᱟᱛᱮ ᱵᱟᱝᱛᱮ, ᱦᱮᱞᱠᱟᱣ ᱢᱚᱱᱮ ᱜᱷᱟᱱᱮ ᱜᱷᱟᱱᱮ, ᱩᱛᱩᱨ ᱪᱟᱞᱟᱜ ᱢᱟᱱᱮ ᱢᱟᱱᱮ᱾ ᱛᱟᱲᱟᱢ ᱜᱚᱴᱟ ᱡᱟᱴᱟᱜ ᱡᱟᱴᱟᱜ, ᱜᱟᱭ ᱜᱟᱢ ᱞᱮᱠᱟ ᱞᱚᱥᱚᱫ ᱞᱟᱴᱷᱟ, ᱠᱟᱹᱢᱤ ᱞᱟᱸᱜᱟ ᱫᱩᱲᱩᱵ ᱡᱤᱨᱟᱹ, ᱢᱚᱱᱮᱭ ᱧᱤᱨᱟ ᱵᱟᱭ ᱛᱷᱤᱨᱟᱹ᱾ ᱥᱟᱺᱜᱤᱧ ᱫᱤᱥᱚᱢ ᱚᱠᱟ ᱪᱚᱝ, ᱥᱟᱫᱮᱨ ᱜᱟᱛᱮ ᱯᱟᱱᱛᱮ ᱜᱮᱪᱚᱝ, ᱡᱚᱢ ᱧᱩ ᱨᱮᱦᱚᱸ ᱥᱚᱨᱚᱡ ᱯᱚᱴᱚᱡ, ᱞᱚᱦᱚᱫ ᱞᱩᱜᱽᱲᱤ ᱚᱠᱚᱭ ᱵᱚᱰᱚᱡ᱾ ᱥᱟᱛᱮ ᱡᱷᱟᱨ ᱡᱷᱟᱨ ᱫᱟᱜ ᱡᱚᱨᱚᱜ, ᱚᱠᱚᱭ ᱦᱤᱡᱩᱜ ᱞᱮᱠᱟ ᱡᱟᱸᱜᱟ ᱪᱚᱨᱦᱚᱫ, ᱜᱤᱛᱤᱡ ᱧᱤᱫᱟᱹ ᱡᱷᱚᱢᱚᱨ ᱡᱟᱹᱲᱤ, ᱚᱵᱩᱡᱽ ᱢᱚᱱᱮ ᱩᱫᱷᱢᱟᱹᱭ ᱟᱹᱲᱤ᱾ ᱵᱩᱠᱲᱩ ᱢᱚᱱᱮ ᱩᱠᱩᱫ ᱵᱩᱠᱩᱫ, ᱠᱩᱠᱩᱡ ᱠᱟᱛᱮᱫ ᱡᱟᱹᱯᱤᱫ ᱜᱩᱸᱜᱩ, ᱨᱤᱯᱤᱫ ᱛᱮᱨᱪᱷᱟ ᱛᱮᱨᱟᱝᱮᱱ, ᱪᱤᱞᱤ ᱪᱚᱝ ᱩᱱᱤᱭ ᱫᱟᱱᱟᱝᱮᱱ᱾ ᱠᱚᱜ ᱠᱚ ᱩᱰᱟᱹᱜ ᱛᱷᱟᱨᱮ ᱛᱷᱟᱨ, ᱜᱟᱞᱟᱝ ᱟᱠᱟᱱ ᱢᱟᱞᱟᱦᱟᱨ᱾ ᱨᱟᱦᱞᱟ ᱨᱤᱢᱤᱞ ᱫᱟᱱᱟᱝ ᱨᱮ, ᱚᱠᱚᱭ ᱜᱟᱹᱣᱤᱡ ᱞᱮᱠᱟᱨᱮ, ᱢᱚᱱᱮ ᱩᱰᱟᱹᱣ ᱥᱮᱱᱚᱜ ᱛᱤᱱ ᱨᱮ, ᱧᱮᱯᱮᱞ ᱧᱟᱯᱟᱢ ᱩᱱ ᱨᱮ᱾ ᱥᱟᱹᱜᱟᱹᱭ ᱠᱟᱛᱷᱟ ᱨᱚᱲ ᱞᱟᱸᱫᱟ, ᱛᱮᱛᱟᱝ ᱛᱤᱨᱯᱤᱛ ᱢᱚᱱᱮ ᱟᱸᱫᱷᱟ, ᱥᱟᱯᱟᱵ ᱠᱟᱛᱮ ᱰᱚᱰᱮ ᱰᱚᱰᱮ, ᱥᱩᱯᱩᱨ ᱫᱩᱲᱩᱵ ᱦᱟᱸᱰᱮ ᱱᱟᱰᱮ᱾ ᱯᱷᱟᱹᱨᱭᱟᱹ ᱢᱚᱱᱮ ᱵᱚᱠᱚᱞ ᱵᱚᱰᱮ, ᱩᱫᱷᱢᱟᱹ ᱦᱚᱲ ᱠᱚ ᱥᱩᱨᱩᱜ ᱚᱸᱰᱮ᱾ ᱛᱚᱞ ᱛᱚᱯᱚᱞ ᱫᱩᱞᱟᱹᱲ ᱵᱮᱯᱟᱨᱤ, ᱦᱚᱴᱚᱜ ᱰᱚᱵᱚᱜ ᱨᱚᱲ ᱚᱞᱟᱯᱟᱹᱨᱤ᱾ ᱦᱩᱰᱩᱨ ᱵᱤᱡᱽᱞᱤ ᱥᱟᱰᱮᱭᱮᱱ, ᱡᱟᱹᱯᱤᱫ ᱠᱩᱠᱢᱩ ᱵᱷᱟᱸᱜᱚᱲᱮᱱ, ᱮᱠᱞᱟ ᱵᱮᱨᱮᱫ ᱦᱚᱲᱢᱚ ᱵᱚᱛᱚᱨᱚᱜ, ᱨᱮᱭᱟᱲ ᱨᱮᱦᱚᱸ ᱩᱫᱽᱜᱟᱹᱨ ᱡᱚᱨᱚᱜ᱾ ᱵᱤᱡᱚᱲ ᱢᱚᱱᱮ ᱱᱚᱜᱼᱚᱭ ᱱᱚᱝᱠᱟ, ᱠᱩᱠᱢᱩ ᱛᱮᱜᱮᱢ ᱠᱟᱛᱷᱟᱜ ᱚᱱᱠᱟ, ᱡᱟᱹᱯᱤᱫ ᱨᱮᱜᱮᱭ ᱪᱮᱨᱮᱡ ᱢᱮ, ᱮᱵᱷᱮᱱ ᱛᱚᱨᱟ ᱚᱠᱟᱭ ᱵᱟᱹᱜᱤ ᱢᱮ᱾ ᱡᱚᱦᱟᱨ᱾ ᱢᱟᱱᱚᱛᱟᱱ ᱪᱟᱸᱫᱽᱨᱮᱞ ᱵᱮᱥᱨᱟ ᱜᱚᱢᱠᱮ ᱟᱹᱰᱤ ᱢᱚᱡᱽ ᱢᱤᱫᱴᱟᱝ ᱚᱱᱚᱬᱦᱮ ᱯᱟᱲᱦᱟᱣ ᱠᱟᱛᱮ ᱟᱸᱡᱚᱢᱟᱫ ᱵᱚᱱᱟ᱾ ᱚᱱᱟ ᱞᱟᱹᱜᱤᱫ ᱱᱩᱭ ᱜᱚᱢᱠᱮ ᱞᱟᱹᱜᱤᱫ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱟᱣ ᱡᱚᱦᱟᱨ ᱟᱨ ᱥᱟᱨᱦᱟᱣ᱾ ᱱᱚᱝᱠᱟ ᱜᱮ ᱟᱨᱚ ᱱᱚᱣᱟ ᱟᱠᱷᱲᱟ ᱨᱮ ᱜᱟᱛᱮ ᱢᱮᱥᱟᱜ ᱛᱟᱵᱚᱱᱟ, ᱱᱚᱣᱟ ᱟᱸᱥ ᱫᱚᱦᱚᱭ ᱦᱩᱭᱩᱜ ᱠᱟᱱᱟ᱾ ᱱᱤᱛᱚᱜ ᱫᱚ ᱚᱱᱚᱬᱦᱮ ᱯᱟᱲᱦᱟᱣ ᱞᱟᱹᱜᱤᱫ ᱤᱧ ᱦᱚᱦᱚᱭ ᱠᱟᱱᱟ ᱢᱟᱱᱚᱛᱟᱱ ᱵᱳᱭᱫᱚᱱᱟᱛᱷ ᱦᱟᱸᱥᱫᱟ ᱜᱚᱢᱠᱮ, ᱛᱤᱨᱤᱡᱟᱞᱟ, ᱡᱟᱦᱟᱸ ᱱᱩᱭ ᱫᱚ ᱥᱮᱴᱮᱨᱚᱜ ᱠᱟᱱ ᱛᱟᱵᱚᱱᱟ ᱡᱷᱟᱲᱜᱨᱟᱢ, ᱯᱚᱪᱷᱤᱢ ᱵᱟᱝᱞᱟ ᱠᱷᱚᱱ᱾ ᱱᱩᱭᱟᱜ ᱚᱱᱚᱬᱦᱮ ᱧᱩᱛᱩᱢ ᱫᱚ ᱦᱩᱭᱩᱜ ᱠᱟᱱᱟ ᱡᱤᱣᱤ ᱥᱮᱸᱜᱮᱞ᱾ ᱫᱮ ᱜᱚᱢᱠᱮ, ᱢᱟ ᱟᱢᱟᱜ ᱚᱱᱚᱬᱦᱮ ᱯᱟᱲᱦᱟᱣ ᱛᱟᱵᱚᱱ ᱢᱮ᱾ ᱡᱚᱦᱟᱨ ᱜᱮ᱾ ᱥᱟᱹᱜᱩᱱ ᱥᱤᱸᱜᱟᱹᱲ᱾ ᱦᱮᱸ, ᱢᱟ ᱯᱟᱲᱦᱟᱣ᱾ ᱤᱧᱟᱹᱜ ᱥᱟᱹᱜᱩᱱ ᱥᱤᱸᱜᱟᱹᱲ ᱥᱮᱴᱮᱨ ᱟᱠᱟᱱ ᱛᱮᱦᱮᱧᱟᱜ ᱱᱚᱣᱟ ᱟᱠᱷᱲᱟ ᱨᱮ ᱥᱟᱱᱟᱢ ᱠᱚᱜᱮ, ᱦᱩᱰᱤᱧ ᱢᱟᱨᱟᱝ ᱥᱟᱱᱟᱢ ᱠᱚᱜᱮ ᱡᱚᱦᱟᱨ, ᱛᱤᱱ ᱠᱚᱛᱮ ᱡᱚᱦᱟᱨ, ᱫᱩᱞᱟᱹᱲ ᱛᱤᱱ ᱠᱚᱛᱮ ᱥᱚᱱᱚᱨ ᱫᱩᱞᱟᱹᱲ ᱪᱟᱞ ᱠᱟᱛᱮ ᱛᱮᱦᱮᱧᱟᱜ ᱤᱧᱟᱹᱜ ᱟᱬᱛᱤ ᱫᱚ ᱡᱤᱣᱤ ᱥᱮᱸᱜᱮᱞ᱾ ᱡᱤᱣᱤ ᱥᱮᱸᱜᱮᱞ᱾ ᱩᱭᱦᱟᱹᱨ ᱵᱟᱹᱱᱩᱜ ᱠᱤᱭᱟᱹ ᱵᱟᱦᱟ ᱥᱚ ᱞᱮᱠᱟ, ᱡᱟᱦᱟᱸ ᱛᱤᱥ ᱠᱚᱨᱮ ᱟᱢᱤᱧ ᱫᱤᱥᱟᱹ ᱢᱮᱭᱟ, ᱢᱚᱱ ᱜᱩᱢᱟᱹᱱ ᱡᱤᱣᱤ ᱨᱮ ᱦᱤᱥᱤᱫ ᱦᱚᱭᱛᱮ, ᱡᱟᱦᱟᱸ ᱛᱤᱥ ᱠᱚᱨᱮ ᱦᱮᱞᱠᱟᱣ ᱦᱤᱡᱩᱜ ᱯᱚᱨᱟᱥᱤ ᱥᱤᱸᱫᱩᱨ, ᱠᱨᱤᱥᱱᱚᱪᱩᱲᱟᱹ, ᱢᱩᱨᱩᱫ ᱵᱟᱦᱟ, ᱩᱨᱜᱩᱢ ᱥᱟᱸᱫᱮᱥ᱾ ᱦᱮᱸᱫᱮ ᱨᱤᱢᱤᱞ ᱵᱟᱝᱛᱮ ᱥᱮᱨᱢᱟ ᱪᱚᱴᱮᱨᱮ, ᱯᱟᱹᱱᱤ ᱯᱤᱭᱳ ᱦᱚᱨᱤ ᱵᱤᱠᱚᱞ ᱨᱟᱜ ᱨᱚᱫᱚᱱ᱾ ᱥᱟᱥᱟᱝ ᱵᱚᱨᱚᱱ ᱠᱮᱪᱟᱜ ᱪᱟᱸᱫᱳᱣᱟᱜ, ᱢᱟᱜᱽ ᱵᱚᱸᱜᱟ, ᱵᱟᱹᱨᱩ ᱥᱟᱠᱟᱢ ᱢᱩᱰᱤ᱾ ᱫᱟᱨᱟᱝ ᱥᱤᱛᱩᱝ ᱟᱛᱟᱥ ᱛᱮ ᱫᱷᱟᱹᱨᱛᱤ ᱞᱚᱞᱚ, ᱞᱤᱯᱤ ᱪᱮᱬᱮᱭᱟᱜ ᱨᱟᱜ ᱛᱮ ᱥᱟᱹᱨᱫᱤ ᱛᱤᱠᱤᱱ ᱵᱤᱥᱱᱩ᱾ ᱟᱢ ᱵᱟᱝᱛᱮ ᱡᱤᱣᱤ ᱤᱧᱟᱜ ᱦᱚᱨ ᱥᱤᱥᱤᱨ᱾ ᱟᱞᱟᱝ ᱧᱟᱯᱟᱢ ᱦᱮᱸᱥᱟᱜ ᱵᱩᱴᱟᱹ, ᱱᱤᱡᱷᱩᱢ ᱱᱤᱥᱩᱱᱚᱜ, ᱵᱤᱱᱟᱹ ᱦᱚᱭᱛᱮ ᱦᱤᱞᱟᱹᱜ ᱥᱟᱠᱟᱢ ᱦᱤᱨ ᱠᱟᱯᱚᱲᱚᱜ᱾ ᱫᱟᱜ ᱞᱟᱦᱟ ᱫᱟᱨᱮ ᱱᱟᱹᱲᱤᱭᱟᱜ ᱦᱟᱹᱨᱭᱟᱹᱲ ᱢᱩᱨᱩᱡ ᱫᱟᱫᱟ ᱵᱟᱝ ᱧᱮᱞᱚᱜᱼᱟ, ᱵᱟᱝ ᱧᱮᱞᱚᱜᱼᱟ ᱥᱮᱛᱟᱜ ᱥᱤᱥᱤᱨ ᱛᱮ ᱞᱚᱦᱚᱫ ᱦᱟᱹᱨᱭᱟᱹᱲ ᱫᱷᱩᱵᱤ ᱛᱟᱥᱟᱫ ᱨᱮᱦᱚᱸ ᱡᱮᱞᱮᱧ ᱥᱟᱺᱦᱤᱡ᱾ ᱤᱨ ᱯᱷᱟᱸᱠ ᱵᱟᱹᱫᱽ ᱠᱷᱮᱛ, ᱦᱚᱲᱢᱚ ᱟᱹᱠᱷᱨᱤᱧ ᱛᱤᱨᱞᱟᱹ ᱞᱮᱠᱟ ᱱᱤᱛ ᱦᱚᱸ ᱛᱟᱺᱜᱤ ᱛᱟᱲᱟᱜ ᱦᱤᱦᱤᱲᱤ ᱯᱤᱯᱤᱲᱤ ᱦᱟᱹᱨᱭᱟᱹᱲ ᱟᱥᱛᱮ᱾ ᱠᱩᱰᱟᱹᱢ ᱨᱮ ᱛᱚᱞ ᱜᱩᱨᱵᱷᱤᱱ ᱢᱮᱨᱚᱢ ᱮᱸᱜᱟ ᱜᱚᱡ ᱵᱟᱹᱨᱩ ᱫᱟᱨᱮ ᱪᱚᱴ ᱥᱮᱫ ᱠᱚᱭᱚᱜ ᱠᱟᱛᱮ ᱨᱟᱜ ᱮᱫᱟ᱾ ᱠᱚᱠᱚᱨᱟᱜ ᱨᱟᱜ ᱛᱮ ᱠᱟᱲᱟᱝ ᱧᱩᱛᱟᱹᱛ ᱫᱟᱹᱨᱭᱟᱹ ᱤᱫᱤᱜ ᱠᱟᱱᱟ᱾ ᱠᱷᱟᱹᱞᱤ ᱧᱩᱛ ᱠᱟᱲᱟᱝ ᱠᱩᱪᱟᱹᱝ ᱯᱟᱹᱣᱲᱤ ᱤᱫᱤᱭᱮᱫᱟᱭ ᱜᱟᱯᱟᱱᱟᱜ ᱟᱸᱜᱟ ᱢᱟᱨᱥᱟᱞ ᱥᱮᱫ᱾ ᱥᱟᱹᱨᱤ ᱥᱟᱨᱡᱚᱢ ᱡᱟᱦᱮᱨ ᱛᱷᱟᱱ ᱠᱷᱚᱱᱟᱜ ᱠᱚᱲᱟᱢ ᱯᱮᱨᱮᱡ ᱟᱥ ᱟᱥᱨᱟ ᱥᱟᱹᱜᱩᱱ ᱴᱷᱤᱠᱤᱭᱟᱛᱮ᱾ ᱯᱚᱪᱷᱤᱢ ᱱᱟᱠᱷᱟ ᱩᱰᱟᱹᱜ ᱦᱮᱸᱫᱮ ᱨᱤᱢᱤᱞ ᱞᱚᱦᱚᱫ ᱟᱝᱠᱩᱨᱟᱭ ᱡᱷᱚᱢᱚᱨ ᱡᱟᱹᱲᱤᱛᱮ ᱥᱟᱥᱟᱝ ᱜᱟᱵᱟᱣ ᱡᱤᱣᱤ ᱤᱬᱤᱡᱟᱭ, ᱨᱟᱲᱮᱡᱟᱭ, ᱦᱨᱤᱫᱟᱹᱭ ᱨᱮ ᱡᱚᱞᱚ ᱡᱤᱣᱤ ᱥᱮᱸᱜᱮᱞ, ᱡᱤᱣᱤ ᱥᱮᱸᱜᱮᱞ᱾ ᱡᱚᱦᱟᱨ᱾ ᱱᱚᱰᱮ ᱜᱮ᱾ ᱥᱤᱨᱤ ᱡᱟᱞᱟ ᱜᱚᱢᱠᱮ, ᱢᱟᱱᱚᱛᱟᱱ ᱵᱳᱭᱫᱚᱱᱟᱛᱷ ᱦᱟᱸᱥᱫᱟ ᱜᱚᱢᱠᱮ, ᱡᱟᱦᱟᱸᱭ ᱫᱚ, ᱱᱩᱭ ᱜᱚᱢᱠᱮ ᱟᱹᱰᱤ ᱢᱚᱡᱽ ᱢᱤᱫᱴᱮᱱ ᱚᱱᱚᱬᱦᱮ ᱯᱟᱲᱦᱟᱣ ᱠᱟᱛᱮ ᱟᱸᱡᱚᱢᱚᱜ ᱠᱟᱱᱟ᱾ ᱚᱱᱟ ᱞᱟᱹᱜᱤᱫ ᱱᱩᱭ ᱜᱚᱢᱠᱮ ᱞᱟᱹᱜᱤᱫ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱟᱣ ᱢᱟᱱ ᱡᱚᱦᱟᱨ ᱟᱨ ᱥᱟᱨᱦᱟᱣ᱾ ᱱᱚᱝᱠᱟ ᱜᱮ ᱟᱨᱦᱚᱸ ᱱᱟᱣᱟ ᱱᱟᱣᱟ ᱥᱤᱨᱤᱡᱽ ᱠᱟᱛᱮ ᱱᱚᱣᱟ ᱟᱠᱷᱲᱟ ᱨᱮ ᱜᱟᱛᱮ ᱢᱮᱥᱟᱜ ᱛᱟᱵᱚᱱᱟ, ᱱᱚᱣᱟ ᱟᱸᱥ ᱛᱟᱦᱮᱸᱭᱮᱱᱟ᱾ ᱱᱤᱛᱚᱜ ᱫᱚ ᱚᱱᱚᱬᱦᱮ ᱯᱟᱲᱦᱟᱣ ᱞᱟᱹᱜᱤᱫ ᱤᱧ ᱦᱚᱦᱚᱣᱟᱭ ᱠᱟᱱᱟ ᱢᱟᱱᱚᱛᱟᱱ ᱨᱚᱧᱡᱤᱛ ᱢᱩᱨᱢᱩ᱾ ᱱᱩᱭ ᱫᱚ ᱥᱮᱴᱮᱨᱚᱜ ᱠᱟᱱ ᱛᱟᱵᱚᱱᱟ ᱯᱩᱨᱩᱞᱤᱭᱟᱹ, ᱯᱚᱪᱷᱤᱢ ᱵᱟᱝᱞᱟ ᱠᱷᱚᱱ᱾ ᱱᱩᱭᱟᱜ ᱚᱱᱚᱬᱦᱮ ᱨᱮᱭᱟᱜ ᱧᱩᱛᱩᱢ ᱫᱚ ᱦᱩᱭᱩᱜ ᱠᱟᱱᱟ ᱥᱚᱱᱛᱚᱨ᱾ ᱫᱮ ᱜᱚᱢᱠᱮ, ᱱᱚᱣᱟ ᱟᱠᱷᱲᱟ ᱥᱮᱫ ᱜᱮ ᱵᱚᱞᱚ ᱦᱤᱡᱩᱜ ᱛᱟᱵᱚᱱ ᱢᱮ᱾ ᱤᱧᱟᱹᱜ ᱥᱟᱹᱜᱩᱱ ᱥᱤᱸᱜᱟᱹᱲ ᱟᱠᱷᱲᱟ ᱨᱮ ᱯᱳᱭᱞᱳ ᱨᱮᱜᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱥᱩᱛᱨᱮᱛ, ᱯᱟᱨᱥᱮᱛ, ᱥᱟᱶᱛᱮ ᱱᱚᱣᱟ ᱟᱠᱷᱲᱟ ᱜᱷᱟᱨᱚᱸᱡᱽ ᱨᱮᱱ ᱥᱟᱱᱟᱢ ᱠᱚᱜᱮ ᱤᱧᱟᱹᱜ ᱜᱩᱱ ᱢᱟᱱᱟᱣ ᱢᱟᱱᱚᱛ ᱡᱚᱦᱟᱨ ᱪᱟᱞ ᱠᱟᱛᱮ ᱤᱧᱟᱹᱜ ᱚᱞ ᱢᱤᱫᱴᱟᱝ ᱚᱱᱚᱬᱦᱮᱧ ᱯᱟᱲᱦᱟᱣ ᱟᱸᱡᱚᱢ ᱵᱚᱱ ᱠᱟᱱᱟ᱾ ᱚᱱᱚᱬᱦᱮ ᱨᱮᱱᱟᱜ ᱧᱩᱛᱩᱢ ᱫᱚ ᱥᱚᱱᱛᱚᱨ᱾ ᱟᱥᱟᱲ ᱥᱟᱱ ᱫᱚ ᱡᱟᱹᱯᱩᱫ ᱫᱤᱱ, ᱡᱷᱤᱯᱤᱨ ᱡᱟᱰᱟᱢᱮ ᱡᱟᱹᱲᱤ, ᱱᱮᱥ ᱫᱚ ᱱᱚᱜᱼᱚᱭ ᱵᱩᱠᱲᱩ ᱞᱮᱠᱟ ᱜᱷᱟᱹᱲᱤ ᱩᱥᱟᱹᱫ ᱟᱲᱤ᱾ ᱟᱦᱟᱨ ᱥᱚᱠᱲᱟ ᱥᱮᱵᱮᱡ ᱥᱚᱛᱟᱞ, ᱜᱟᱡᱟᱲ ᱡᱷᱩᱲ ᱛᱮ ᱯᱮᱨᱮᱡ, ᱴᱟᱺᱰᱤ ᱴᱤᱯᱩᱨ ᱵᱟᱲᱜᱤ ᱠᱚᱪᱟ, ᱞᱟᱴᱟ ᱱᱟᱹᱲᱤᱭᱮ ᱪᱮᱨᱮᱡ᱾ ᱢᱚᱱᱮ ᱵᱩᱞᱟᱹᱣ ᱨᱟᱦᱞᱟ ᱨᱤᱢᱤᱞ, ᱜᱷᱟᱱᱮ ᱩᱰᱟᱹᱣ ᱵᱟᱲᱟᱭ, ᱚᱠᱛᱚ ᱯᱟᱹᱨᱤ ᱮᱫᱨᱮ ᱟᱹᱲᱤᱥ, ᱥᱤᱧ ᱪᱟᱸᱫᱚᱭ ᱨᱟᱲᱟᱭ᱾ ᱢᱟᱱᱣᱟ ᱠᱚᱣᱟᱜ ᱠᱟᱨᱫᱷᱟᱹᱱᱤ ᱛᱮ ᱫᱷᱟᱹᱨᱛᱤ ᱞᱚᱞᱚᱜ ᱠᱟᱱᱟ, ᱯᱟᱞᱮᱱ ᱱᱮᱛᱟᱨ ᱚᱱᱟ ᱠᱷᱟᱹᱛᱤᱨ ᱡᱟᱹᱲᱤ ᱠᱚᱢᱚᱜ ᱠᱟᱱᱟ᱾ ᱮᱛᱚᱢ ᱛᱟᱭᱚᱢ ᱡᱟᱣᱜᱮ ᱥᱟᱹᱦᱤᱫ ᱢᱤᱫᱜᱮ ᱱᱚᱜᱼᱚᱭ ᱫᱚᱥᱟ᱾ ᱪᱟᱹᱥᱤ ᱦᱚᱲ ᱠᱚ ᱜᱩᱱᱤ ᱵᱷᱟᱹᱵᱤ ᱟᱹᱠᱷᱤᱨ ᱦᱮᱲᱮᱢ ᱠᱟᱥᱟ᱾ ᱥᱮᱨᱢᱟ ᱥᱮᱱᱤᱧ ᱠᱚᱭᱚᱜ ᱞᱮᱜᱟᱭ, ᱫᱩᱠ ᱫᱚ ᱫᱟᱸᱫᱷᱤ ᱟᱠᱟᱱ, ᱧᱮᱞᱟᱹᱧ ᱢᱚᱧᱪᱚ ᱯᱩᱨᱤ ᱨᱮᱫᱚ ᱦᱟᱹᱨᱭᱟᱹᱲ ᱟᱹᱫᱷᱤ ᱟᱠᱟᱱ᱾ ᱢᱟᱱᱣᱟ ᱢᱚᱡᱽ ᱛᱮ ᱛᱟᱦᱮᱱ ᱞᱟᱹᱜᱤᱫ ᱨᱟᱜ ᱮᱫ ᱛᱟᱢᱟᱭ ᱚᱱᱛᱚᱨ, ᱱᱤᱛ ᱦᱚᱸ ᱱᱚᱜᱼᱚᱭ ᱚᱠᱛᱚ ᱢᱮᱱᱟᱜ, ᱫᱮᱵᱚᱱ ᱛᱟᱦᱮᱱ ᱥᱚᱱᱛᱚᱨ᱾ ᱡᱚᱦᱟᱨ, ᱱᱚᱰᱮ ᱜᱮ ᱚᱱᱚᱬᱦᱮ ᱫᱚ ᱢᱩᱪᱟᱹᱫ ᱮᱱᱟ᱾ ᱟᱸᱡᱚᱢ ᱠᱮᱫᱟ ᱵᱚᱱ ᱢᱟᱱᱚᱛᱟᱱ ᱨᱚᱧᱡᱤᱛ ᱢᱩᱨᱢᱩ ᱜᱚᱢᱠᱮᱭᱟᱜ ᱚᱱᱚᱬᱦᱮ ᱥᱚᱱᱛᱚᱨ᱾ ᱟᱹᱰᱤ ᱢᱚᱡᱽ ᱢᱤᱫᱴᱮᱱ ᱚᱱᱚᱬᱦᱮ ᱯᱟᱲᱦᱟᱣ ᱠᱟᱛᱮ ᱟᱸᱡᱚᱢᱟᱜ ᱵᱚᱱ ᱠᱷᱟᱹᱛᱤᱨ ᱱᱩᱭ ᱜᱚᱢᱠᱮ ᱞᱟᱹᱜᱤᱫ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱟᱣ ᱡᱚᱦᱟᱨ ᱟᱨ ᱥᱟᱨᱦᱟᱣ᱾ ᱱᱚᱝᱠᱟ ᱜᱮ ᱟᱨᱦᱚᱸ ᱟᱭᱟᱜ ᱥᱤᱨᱡᱚᱱ ᱚᱱᱚᱬᱦᱮ ᱛᱮ ᱱᱚᱣᱟ ᱟᱠᱷᱲᱟ ᱨᱮ ᱟᱨᱦᱚᱸ ᱜᱟᱛᱮ ᱢᱮᱥᱟᱜ ᱛᱟᱵᱚᱱᱟ, ᱱᱚᱣᱟ ᱟᱸᱥ ᱛᱟᱦᱮᱸᱭᱮᱱᱟ᱾ ᱱᱤᱛᱚᱜ ᱫᱚ ᱚᱱᱚᱬᱦᱮ ᱯᱟᱲᱦᱟᱣ ᱞᱟᱹᱜᱤᱫ ᱤᱧ ᱦᱚᱦᱚᱣᱟᱭ ᱠᱟᱱᱟ ᱢᱟᱱᱚᱛᱟᱱ ᱚᱛᱩᱞ ᱦᱟᱸᱥᱫᱟ ᱜᱚᱢᱠᱮ᱾ ᱱᱩᱭ ᱫᱚ ᱥᱮᱴᱮᱨᱚᱜ ᱠᱟᱱ ᱛᱟᱵᱚᱱᱟ ᱡᱟᱢᱵᱚᱱᱤ, ᱡᱷᱟᱲᱜᱨᱟᱢ, ᱯᱚᱪᱷᱤᱢ ᱵᱟᱝᱞᱟ ᱠᱷᱚᱱ᱾ ᱢᱟ ᱜᱚᱢᱠᱮ, ᱟᱢᱟᱜ ᱚᱱᱚᱬᱦᱮ ᱥᱟᱹᱨᱤ ᱠᱟᱛᱷᱟ, ᱱᱚᱣᱟ ᱚᱱᱚᱬᱦᱮ ᱯᱟᱲᱦᱟᱣ ᱞᱟᱹᱜᱤᱫ ᱥᱮᱴᱮᱨᱚᱜ ᱛᱟᱵᱚᱱ ᱢᱮ᱾ ᱟᱠᱷᱲᱟ ᱨᱮ ᱦᱮᱡ ᱥᱮᱴᱮᱨ ᱟᱠᱟᱱ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱲᱛᱤ ᱡᱚᱦᱟᱨ ᱮᱢ ᱠᱟᱛᱮ ᱤᱧᱟᱹᱜ ᱜᱮ ᱚᱱᱚᱬᱦᱮ ᱚᱱᱚᱬᱦᱮ ᱨᱮᱱᱟᱜ ᱧᱩᱛᱩᱢ ᱥᱟᱹᱨᱤ ᱠᱟᱛᱷᱟ᱾ ᱟᱯᱮ ᱠᱚ ᱥᱟᱢᱟᱝ ᱨᱮ ᱚᱬᱦᱮ ᱠᱟᱛᱮᱧ ᱟᱸᱡᱚᱢ ᱟᱵᱚᱱ ᱠᱟᱱᱟ᱾ ᱟᱢᱟᱜ ᱡᱤᱭᱚᱱ ᱥᱟᱹᱨᱤ ᱠᱟᱛᱷᱟ ᱡᱩᱫᱤ ᱟᱢᱮᱢ ᱨᱚᱲᱟ ᱥᱮ ᱞᱟᱹᱭ, ᱛᱚᱵᱮ ᱟᱢᱜᱮ ᱥᱟᱱᱟᱢ ᱠᱚ ᱠᱩᱥᱤ ᱥᱤᱵᱤᱞᱟᱢ, ᱢᱚᱱᱮ ᱡᱤᱣᱤ ᱨᱮ ᱥᱩᱠ ᱥᱟᱶᱟᱨ ᱛᱟᱭᱚᱢ ᱫᱟᱨᱟᱢ, ᱛᱚᱵᱮ ᱟᱢᱜᱮᱢ ᱧᱟᱢᱟ ᱚᱱᱟ ᱟᱢ᱾ ᱥᱟᱹᱨᱤ ᱠᱟᱛᱷᱟ ᱞᱟᱹᱭ ᱨᱮ ᱮᱴᱟᱜ ᱠᱷᱚᱱᱟᱜ ᱫᱩᱞᱟᱹᱲ ᱫᱚ ᱡᱩᱫᱟᱹ ᱜᱮᱭᱟ᱾ ᱟᱢ ᱪᱮᱛᱟᱱ ᱢᱟᱹᱱᱢᱤ ᱦᱚᱯᱚᱱᱟᱜ ᱯᱟᱹᱛᱭᱟᱹᱣ ᱥᱟᱨᱥᱟᱣᱜᱼᱟ᱾ ᱡᱟᱦᱟᱱᱟᱜ ᱠᱟᱹᱢᱤ ᱥᱩᱥᱟᱹᱨ ᱞᱮᱨᱮ ᱛᱟᱭᱚᱢ ᱟᱢ ᱪᱮᱛᱟᱱ ᱩᱱᱠᱩᱣᱟᱜ ᱜᱚᱨᱚᱡᱽ ᱫᱩᱞᱟᱹᱲ ᱛᱟᱹᱦᱩ ᱜᱮ ᱯᱚᱨᱠᱤᱛᱚᱜᱼᱟ᱾ ᱡᱤᱭᱚᱱ ᱨᱮ ᱡᱩᱫᱤ ᱟᱢ ᱥᱟᱹᱨᱤ ᱠᱟᱛᱷᱟ ᱵᱟᱝ ᱞᱟᱹᱭ ᱠᱟᱛᱮ ᱵᱚᱰᱮ ᱫᱟᱜ ᱛᱮ ᱟᱢᱜᱮᱢ ᱟᱵ ᱦᱩᱛᱩᱢ ᱠᱚᱣᱟ, ᱢᱟᱹᱱᱢᱤ ᱢᱚᱱᱮ ᱠᱷᱚᱱᱟᱜ ᱟᱢ ᱪᱮᱛᱟᱱ ᱨᱳᱜᱽ ᱟᱡᱟᱨ ᱞᱮᱠᱟ ᱦᱤᱨᱠᱟᱹ ᱟᱹᱲᱤᱥ ᱵᱮᱡᱟᱨ ᱠᱟᱹᱦᱤᱥ ᱛᱟᱹᱦᱩ ᱜᱮ ᱥᱟᱨᱥᱟᱣ ᱟᱠᱚᱣᱟ᱾ ᱵᱟᱨᱥᱤᱧ ᱜᱟᱱ ᱜᱮ ᱫᱤᱥᱚᱢ ᱛᱟᱞᱟ ᱢᱟᱹᱱᱢᱤ ᱦᱚᱯᱚᱱ ᱥᱟᱱᱟᱢ ᱟᱢ ᱪᱮᱛᱟᱱ ᱫᱩᱞᱟᱹᱲ ᱯᱟᱹᱛᱭᱟᱹᱣ ᱜᱚᱨᱚᱡᱽ ᱫᱚ ᱜᱟᱹᱦᱤᱨ ᱛᱟᱦᱮᱱ ᱛᱟᱠᱚᱣᱟ᱾ ᱢᱟᱹᱱᱢᱤ ᱦᱚᱯᱚᱱᱟᱜ ᱥᱚᱛ ᱥᱟᱹᱨᱤ ᱢᱤᱫ ᱫᱷᱟᱣ ᱮᱢ ᱟᱫ ᱞᱮᱨᱮ ᱛᱟᱭᱚᱢ, ᱚᱱᱟ ᱫᱚ ᱛᱤᱥ ᱦᱚᱸ ᱩᱱᱠᱩ ᱴᱷᱮᱱ ᱠᱷᱚᱱᱟᱜ ᱵᱟᱢ ᱧᱟᱢ ᱨᱩᱣᱟᱹᱲᱟ᱾ ᱨᱮᱸᱜᱮᱡ ᱨᱮᱦᱚᱸ ᱱᱟᱪᱟᱨ ᱨᱮᱦᱚᱸ ᱥᱟᱹᱨᱤ ᱠᱟᱛᱷᱟ ᱜᱮ ᱟᱢ ᱫᱚ ᱨᱚᱲ ᱟᱠᱚ ᱢᱮ, ᱵᱩᱜᱤ ᱰᱟᱦᱟᱨ ᱜᱮ ᱢᱟᱹᱱᱢᱤ ᱞᱟᱹᱭ ᱥᱚᱫᱚᱨ ᱟᱠᱚ ᱢᱮ᱾ ᱢᱟᱹᱱᱢᱤ ᱦᱚᱯᱚᱱ ᱡᱮᱣᱮᱫ ᱵᱟᱵᱚᱱ ᱛᱟᱦᱮᱱ ᱫᱤᱱᱟᱹᱢ, ᱛᱚᱵᱮ ᱨᱮᱥᱮ ᱢᱟᱹᱱᱢᱤ ᱦᱚᱯᱚᱱ ᱟᱢ ᱜᱮᱠᱚ ᱩᱭᱦᱟᱹᱨ ᱫᱚᱦᱚ ᱢᱮ᱾ ᱥᱩᱠ ᱫᱩᱠ ᱫᱚ ᱢᱟᱹᱱᱢᱤ ᱦᱚᱯᱚᱱᱟᱜ ᱥᱟᱱᱟᱢ ᱠᱚᱣᱟᱜ ᱡᱤᱭᱚᱱ ᱛᱟᱞᱟᱨᱮ ᱜᱟᱹᱰᱤ ᱪᱟᱠᱟ ᱞᱮᱠᱟᱜᱮ ᱫᱤᱱᱟᱹᱢ ᱟᱹᱪᱩᱨ ᱵᱤᱦᱩᱨᱚᱜ ᱠᱟᱱᱟ᱾ ᱫᱷᱟᱹᱨᱛᱤ ᱛᱟᱞᱟᱨᱮ ᱢᱟᱹᱱᱢᱤ ᱦᱚᱯᱚᱱᱟᱜ ᱠᱟᱹᱢᱤ ᱠᱟᱹᱥᱱᱤ ᱞᱤᱞᱟᱹ ᱠᱷᱮᱞᱟ, ᱱᱚᱣᱟ ᱜᱮᱛᱚ ᱢᱟᱹᱱᱢᱤ ᱦᱚᱯᱚᱱᱟᱜ ᱢᱤᱫ ᱢᱟᱨᱟᱝ ᱟᱠᱷᱲᱟ ᱠᱟᱱᱟ᱾ ᱫᱤᱱ ᱵᱷᱟᱹᱞᱟᱹᱭ ᱫᱚ ᱟᱞᱚᱢ ᱧᱮᱞᱟ, ᱡᱩᱜᱽ ᱵᱷᱟᱹᱞᱟᱹᱭ ᱫᱤᱥᱟᱹᱭ ᱢᱮ᱾ ᱚᱱᱟ ᱠᱷᱟᱹᱛᱤᱨ ᱥᱟᱹᱨᱤ ᱠᱟᱛᱷᱟ ᱜᱮ ᱫᱮ ᱛᱚᱵᱮ ᱟᱢ ᱫᱚ ᱨᱚᱲ ᱢᱮ᱾ ᱡᱩᱜᱮ ᱡᱩᱜᱮ ᱵᱚᱸᱜᱟ ᱵᱩᱨᱩ ᱥᱟᱶᱛᱮ ᱪᱟᱸᱫᱚ ᱤᱯᱤᱞ ᱞᱮᱠᱟ ᱫᱮ ᱛᱚᱵᱮ ᱢᱟᱹᱱᱢᱤ ᱢᱚᱱᱮᱨᱮ ᱟᱢᱜᱮ ᱵᱟᱥᱟ ᱥᱟᱹᱨᱤ ᱠᱚᱜ ᱢᱮ᱾ ᱫᱤᱱ ᱵᱷᱟᱹᱞᱟᱹᱭ ᱫᱚ ᱟᱞᱚᱢ ᱧᱮᱞᱟ, ᱡᱩᱜᱽ ᱵᱷᱟᱹᱞᱟᱹᱭ ᱜᱮ ᱫᱤᱥᱟᱹᱭ ᱢᱮ᱾ ᱚᱱᱟ ᱠᱷᱟᱹᱛᱤᱨ ᱥᱟᱹᱨᱤ ᱠᱟᱛᱷᱟ ᱜᱮ ᱫᱮ ᱛᱚᱵᱮ ᱟᱢ ᱫᱚ ᱨᱚᱲ ᱢᱮ᱾ ᱡᱩᱜᱮ ᱡᱩᱜᱮ ᱵᱚᱸᱜᱟ ᱵᱩᱨᱩ ᱥᱟᱶᱛᱮ ᱪᱟᱸᱫᱚ ᱤᱯᱤᱞ ᱞᱮᱠᱟ ᱫᱮ ᱛᱚᱵᱮ ᱢᱟᱹᱱᱢᱤ ᱢᱚᱱᱮᱨᱮ ᱟᱢᱜᱮ ᱵᱟᱥᱟ ᱥᱟᱹᱨᱤ ᱠᱚᱜ ᱢᱮ᱾ ᱢᱟ ᱮᱱᱠᱷᱟᱱ ᱥᱟᱱᱟᱢ ᱠᱚ ᱡᱚᱦᱟᱨ ᱮᱢ ᱠᱟᱛᱮ ᱤᱧᱟᱹᱜ ᱚᱱᱚᱬᱦᱮ ᱫᱚ ᱱᱚᱰᱮ ᱜᱤᱧ ᱢᱩᱪᱟᱹᱫ ᱠᱮᱫᱟ᱾ ᱥᱟᱱᱟᱢ ᱠᱚᱜᱮ ᱢᱟ ᱮᱱᱠᱷᱟᱱ ᱡᱚᱦᱟᱨ᱾ ᱦᱮᱸ, ᱟᱸᱡᱚᱢ ᱠᱮᱫᱟ ᱵᱚᱱ ᱚᱱᱚᱬᱦᱮ ᱥᱟᱹᱨᱤ ᱠᱟᱛᱷᱟ, ᱯᱟᱲᱦᱟᱣ ᱠᱟᱛᱮ ᱟᱸᱡᱚᱢᱟᱜ ᱵᱚᱱᱟ ᱢᱟᱱᱚᱛᱟᱱ ᱩᱛᱩᱞ ᱦᱟᱸᱥᱫᱟ ᱜᱚᱢᱠᱮ᱾ ᱟᱹᱰᱤ ᱢᱚᱡᱽ ᱢᱤᱫᱴᱮᱱ ᱚᱱᱚᱬᱦᱮ᱾ ᱱᱚᱣᱟ ᱚᱱᱚᱬᱦᱮ ᱯᱟᱲᱦᱟᱣ ᱠᱟᱛᱮ ᱱᱩᱭ ᱜᱚᱢᱠᱮ ᱞᱟᱹᱜᱤᱫ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱟᱣ ᱢᱟᱱᱟᱣ ᱡᱚᱦᱟᱨ ᱟᱨ ᱥᱟᱨᱦᱟᱣ᱾ ᱟᱥᱚᱜ ᱟᱹᱧ ᱱᱚᱝᱠᱟ ᱜᱮ ᱟᱨᱦᱚᱸ ᱱᱚᱣᱟ ᱟᱠᱷᱲᱟ ᱨᱮ ᱟᱭᱟᱜ ᱥᱤᱨᱡᱚᱱ ᱚᱱᱚᱬᱦᱮ ᱠᱚ ᱟᱛᱮ ᱜᱟᱛᱮ ᱢᱮᱥᱟᱜ ᱛᱟᱵᱚᱱᱟ᱾ ᱱᱤᱛᱚᱜ ᱫᱚ ᱚᱱᱚᱬᱦᱮ ᱯᱟᱲᱦᱟᱣ ᱞᱟᱹᱜᱤᱫ ᱤᱧ ᱦᱚᱦᱚᱣᱟᱭ ᱠᱟᱱ ᱛᱟᱵᱚᱱᱟ ᱢᱟᱱᱚᱛᱟᱱ ᱥᱟᱜᱮᱱ ᱦᱮᱢᱵᱨᱚᱢ ᱜᱚᱢᱠᱮ᱾ ᱱᱩᱭ ᱫᱚᱭ ᱥᱮᱴᱮᱨᱚᱜ ᱠᱟᱱ ᱛᱟᱵᱚᱱᱟ ᱵᱳᱨᱳ ᱯᱩᱨᱩᱞᱤᱭᱟᱹ, ᱯᱚᱪᱷᱤᱢ ᱵᱟᱝᱞᱟ ᱠᱷᱚᱱ᱾ ᱱᱩᱭᱟᱜ ᱚᱱᱚᱬᱦᱮ ᱧᱩᱛᱩᱢ ᱫᱚ ᱦᱩᱭᱩᱜ ᱠᱟᱱᱟ ᱪᱟᱛᱚᱢ᱾ ᱢᱟ ᱜᱚᱢᱠᱮ, ᱟᱢᱟᱜ ᱚᱱᱚᱬᱦᱮ ᱯᱟᱲᱦᱟᱣ ᱢᱮ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱥᱩᱛᱨᱮᱛ ᱜᱚᱢᱠᱮ, ᱯᱟᱨᱥᱮᱛ ᱜᱚᱢᱠᱮ ᱥᱟᱶᱛᱮ ᱛᱮᱦᱮᱧᱟᱜ ᱟᱠᱷᱲᱟ ᱨᱮ ᱥᱮᱴᱮᱨ ᱟᱠᱟᱱ ᱥᱟᱱᱟᱢ ᱚᱱᱚᱞᱤᱭᱟᱹ ᱚᱱᱚᱬᱦᱤᱭᱟᱹ ᱥᱟᱱᱟᱢ ᱠᱚᱜᱮ ᱤᱧᱟᱹᱜ ᱢᱟᱹᱱ ᱢᱟᱱᱚᱛ ᱡᱚᱦᱟᱨ ᱪᱟᱞ ᱠᱟᱛᱮ ᱤᱧᱟᱹᱜ ᱢᱤᱫ ᱚᱞ ᱚᱱᱚᱬᱦᱮᱧ ᱟᱬᱛᱤᱭᱮᱜᱼᱟ᱾ ᱚᱱᱚᱬᱦᱮ ᱧᱩᱛᱩᱢ ᱫᱚ ᱪᱟᱛᱚᱢ᱾ ᱟᱥᱟᱲ ᱥᱟᱱ ᱡᱟᱹᱯᱩᱫ ᱫᱤᱱ ᱜᱷᱟᱹᱲᱤ ᱜᱷᱟᱹᱲᱤ ᱫᱟᱜᱽ, ᱦᱟᱱᱛᱮ ᱱᱟᱛᱮ ᱠᱟᱹᱣ ᱢᱟᱹᱣ ᱨᱮᱴᱚ ᱠᱚᱠᱚ ᱨᱟᱜᱽ᱾ ᱦᱚᱨᱛᱮ ᱛᱟᱲᱟᱢ ᱵᱚᱛᱚᱨ ᱵᱩᱡᱷᱟᱹᱜ, ᱞᱚᱥᱚᱫ ᱠᱷᱟᱫ ᱵᱟᱫ, ᱨᱟᱦᱞᱟ ᱨᱤᱢᱤᱞ ᱥᱮᱨᱢᱟᱭ ᱡᱟᱹᱲᱤ, ᱡᱚᱨᱚᱜ ᱨᱟᱛ ᱯᱟᱛ᱾ ᱟᱹᱛᱩ ᱚᱲᱟᱜ ᱱᱤᱥᱩᱱ ᱵᱩᱡᱷᱟᱹᱜ, ᱡᱷᱚᱛᱚ ᱡᱚᱦᱚᱲ ᱠᱷᱮᱛ ᱨᱮ, ᱞᱚᱥᱚᱫ ᱟᱠᱚ, ᱨᱚᱦᱚᱭᱟᱠᱚ, ᱠᱟᱹᱢᱤᱭᱟᱠᱚ ᱵᱟᱹᱫᱽ ᱨᱮ᱾ ᱱᱟᱣᱟ ᱫᱟᱜ ᱨᱮ ᱰᱟᱹᱲᱠᱟᱹ ᱦᱟᱹᱠᱩ ᱨᱟᱹᱥᱠᱟᱹ ᱪᱷᱤᱞᱵᱤᱞ, ᱥᱤᱨᱢᱤ ᱥᱤᱴᱤᱡ ᱥᱤᱢ ᱦᱚᱯᱚᱱᱟᱜ ᱞᱚᱦᱚᱫᱚᱜ ᱛᱟᱠᱚ ᱤᱞ᱾ ᱡᱟᱹᱞᱤᱭᱟᱹ ᱫᱚᱠᱚ ᱛᱟᱦᱟᱣ ᱵᱟᱲᱟᱭ ᱦᱟᱹᱠᱩ ᱯᱷᱟᱸᱫᱟ ᱪᱟᱦᱟᱞ, ᱪᱟᱯᱟᱫ ᱡᱷᱟᱹᱞᱤ ᱚᱰᱟᱣ ᱡᱷᱟᱹᱞᱤ ᱯᱷᱟᱨᱠᱟᱣᱟᱠᱚ ᱯᱟᱦᱟᱞ᱾ ᱦᱩᱰᱩᱨ ᱵᱤᱡᱽᱞᱤ ᱢᱮᱫ ᱤᱬᱤᱡᱚᱜ ᱵᱚᱛᱚᱨ ᱵᱩᱡᱷᱟᱹᱜ ᱞᱩᱠᱩᱫ, ᱟᱢᱟᱨ ᱵᱟᱢᱵᱟᱨ ᱢᱚᱱᱮ ᱵᱷᱤᱛᱤᱨ ᱡᱤᱣᱤ ᱩᱠᱩᱫ ᱩᱠᱩᱫ᱾ ᱫᱟᱜ ᱡᱟᱹᱯᱩᱫ ᱟᱞᱚᱢ ᱩᱢᱩᱞᱚᱜ ᱫᱟᱨᱮ ᱵᱩᱴᱟᱹ ᱢᱟᱛᱠᱚᱢ, ᱚᱲᱟᱜ ᱠᱷᱚᱱ ᱵᱟᱦᱨᱮ ᱥᱮᱱᱚᱜ ᱨᱮ ᱥᱚᱸᱜᱮ ᱠᱟᱛᱟᱢ ᱪᱟᱛᱚᱢ, ᱚᱲᱟᱜ ᱠᱷᱚᱱ ᱵᱟᱦᱨᱮ ᱥᱮᱱᱚᱜ ᱨᱮ ᱥᱚᱸᱜᱮ ᱠᱟᱛᱟᱢ ᱪᱟᱛᱚᱢ᱾ ᱢᱟ ᱮᱱᱠᱷᱟᱱ ᱡᱚᱦᱟᱨ ᱜᱮ ᱜᱚᱢᱠᱮ, ᱤᱧᱟᱹᱜ ᱚᱱᱚᱬᱦᱮ ᱫᱚ ᱱᱚᱰᱮ ᱜᱮ ᱢᱩᱪᱟᱹᱫ ᱮᱱᱟ᱾ ᱟᱵᱚ ᱟᱸᱡᱚᱢ ᱠᱮᱫᱟ ᱵᱚᱱ ᱢᱟᱱᱚᱛᱟᱱ ᱥᱟᱜᱮᱱ ᱦᱮᱢᱵᱨᱚᱢ ᱜᱚᱢᱠᱮᱭᱟᱜ ᱚᱱᱚᱬᱦᱮ ᱪᱟᱛᱚᱢ᱾ ᱟᱹᱰᱤ ᱢᱚᱡᱽ ᱢᱤᱫᱴᱟᱝ ᱚᱱᱚᱬᱦᱮ᱾ ᱱᱚᱣᱟ ᱚᱱᱚᱬᱦᱮ ᱯᱟᱲᱦᱟᱣ ᱠᱟᱛᱮ ᱜᱚᱢᱠᱮ ᱞᱟᱹᱜᱤᱫ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱟᱣ ᱢᱟᱱ ᱡᱚᱦᱟᱨ ᱟᱨ ᱥᱟᱨᱦᱟᱣ᱾ ᱱᱚᱝᱠᱟ ᱜᱮ ᱟᱨᱦᱚᱸ ᱱᱚᱣᱟ ᱟᱠᱷᱲᱟ ᱨᱮ ᱥᱤᱨᱡᱚᱱ ᱚᱱᱚᱬᱦᱮ ᱠᱚ ᱟᱛᱮ ᱥᱮᱞᱮᱫᱚᱜ ᱛᱟᱵᱚᱱᱟ, ᱱᱚᱣᱟ ᱟᱸᱥ ᱛᱟᱦᱮᱸᱭᱮᱱᱟ᱾ ᱱᱤᱛᱚᱜ ᱫᱚ ᱚᱱᱚᱬᱦᱮ ᱯᱟᱲᱦᱟᱣ ᱞᱟᱹᱜᱤᱫ ᱤᱧ ᱦᱚᱦᱚᱣᱟᱭ ᱠᱟᱱ ᱛᱟᱵᱚᱱᱟ ᱴᱷᱟᱠᱩᱨ ᱵᱟᱠᱩᱲᱤ᱾ ᱱᱩᱭ ᱫᱚ ᱥᱮᱴᱮᱨᱚᱜ ᱠᱟᱱ ᱛᱟᱵᱚᱱᱟ ᱢᱟᱱᱠᱚᱨ, ᱵᱚᱨᱫᱷᱚᱢᱟᱱ, ᱯᱚᱪᱷᱤᱢ ᱵᱟᱝᱞᱟ ᱠᱷᱚᱱ᱾ ᱱᱩᱭᱟᱜ ᱚᱱᱚᱬᱦᱮ ᱨᱮᱭᱟᱜ ᱧᱩᱛᱩᱢ ᱫᱚ ᱦᱩᱭᱩᱜ ᱠᱟᱱᱟ ᱫᱟᱨᱟᱭ ᱠᱟᱱᱟ ᱟᱸᱜᱷᱟᱲ᱾ ᱢᱟ ᱜᱚᱢᱠᱮ, ᱟᱢᱟᱜ ᱚᱱᱚᱬᱦᱮ ᱛᱮ ᱥᱮᱴᱮᱨᱚᱜ ᱛᱟᱵᱚᱱ ᱢᱮ᱾ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱜᱚᱢᱠᱮ, ᱥᱩᱛᱨᱮᱛ ᱜᱚᱢᱠᱮ, ᱟᱨ ᱥᱟᱱᱟᱢ ᱟᱸᱡᱚᱢᱤᱭᱟᱹ ᱟᱨ ᱚᱱᱚᱲᱤᱭᱟᱹ ᱠᱚ, ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱜᱩᱱ ᱢᱟᱱ ᱢᱟᱱᱚᱛ ᱡᱚᱦᱟᱨ᱾ ᱤᱧᱟᱹᱜ ᱚᱱᱚᱬᱦᱮ ᱨᱮᱭᱟᱜ ᱧᱩᱛᱩᱢ ᱫᱚ ᱫᱟᱨᱟᱭ ᱠᱟᱱᱟ ᱟᱸᱜᱷᱟᱲ, ᱤᱧ ᱜᱮ ᱴᱷᱟᱹᱠᱩᱨ ᱯᱟᱹᱯᱩᱲᱤ᱾ ᱥᱟᱹᱨᱤ ᱜᱮᱛᱚ, ᱤᱧ ᱫᱚ ᱩᱱᱤ ᱫᱤᱱᱩ ᱜᱮ, ᱟᱨ ᱟᱢ, ᱟᱢ ᱦᱚᱸᱛᱚ ᱫᱩᱜᱤ ᱜᱮ᱾ ᱚᱠᱟ ᱢᱤᱫ ᱠᱷᱟᱨᱟᱝ ᱜᱟᱰᱟ ᱠᱟᱥᱤ ᱟᱲᱮ ᱨᱮ, ᱦᱩᱲᱩ ᱵᱟᱹᱫᱽ ᱥᱩᱨ ᱨᱮ, ᱠᱷᱮᱠᱨᱮ ᱠᱩᱸᱵᱟᱹ ᱨᱮ, ᱠᱟᱹᱯᱤ ᱵᱩᱨᱩ ᱫᱷᱟᱥᱱᱟ ᱨᱮ᱾ ᱛᱮᱦᱮᱧ ᱱᱚᱣᱟ ᱟᱸᱜᱷᱟᱲ ᱧᱤᱫᱟᱹ ᱠᱟᱹᱯᱤ ᱵᱩᱨᱩ ᱵᱚᱦᱚᱜ ᱪᱮᱛᱟᱱ ᱛᱮᱨᱫᱮᱡ ᱪᱟᱸᱫᱚ ᱥᱟᱶᱛᱮ ᱦᱤᱦᱤᱲᱤ ᱠᱷᱚᱱ ᱟᱭᱨᱮ ᱠᱟᱭᱨᱮ ᱦᱚᱨᱚᱯᱯᱟ ᱪᱟᱹᱭ ᱪᱟᱢᱯᱟ ᱠᱚᱨᱮ ᱞᱟᱝ ᱫᱚᱭᱞᱟᱝ ᱵᱟᱲᱟᱜ᱾ ᱟᱢᱟᱜ ᱥᱟᱦᱮᱫ ᱨᱮ ᱤᱧᱟᱜ ᱡᱤᱣᱤ ᱞᱤᱞ ᱥᱮᱨᱢᱟ ᱨᱮᱱ ᱤᱯᱤᱞ ᱥᱮᱸᱜᱮᱞ ᱮᱸᱜᱮᱞ ᱥᱟᱞᱟᱜ ᱯᱮᱭᱟ ᱯᱩᱠᱷᱨᱤ ᱨᱮᱭᱟᱜ ᱟᱨᱟᱜ ᱯᱩᱠᱷᱨᱤ ᱨᱮᱞᱟᱝ ᱟᱬᱜᱚ ᱨᱟᱠᱟᱵ ᱚᱱᱟ ᱵᱟᱭ ᱟᱲᱮ ᱨᱮ᱾ ᱟᱢᱟᱜ ᱨᱚᱲ ᱨᱮ ᱤᱧᱟᱜ ᱫᱟᱲᱮ, ᱤᱧᱟᱜ ᱫᱟᱲᱮ ᱛᱮ ᱢᱟᱭᱟᱢ ᱥᱤᱨ, ᱵᱩᱨᱩ ᱞᱟᱛᱟᱨ ᱠᱷᱮᱛ ᱨᱮ ᱥᱟᱢᱟᱱᱚᱢ ᱠᱷᱟᱹᱰᱤᱡ ᱞᱮᱠᱟ ᱟᱭᱢᱟ ᱤᱯᱤᱞ, ᱦᱟᱹᱨᱭᱟᱹᱲ ᱥᱟᱨᱡᱚᱢ ᱵᱤᱨ, ᱠᱩᱸᱵᱟᱹ ᱚᱲᱟᱜ ᱨᱮ ᱛᱟᱨᱥᱮ ᱛᱟᱨᱟᱥ, ᱟᱸᱜᱷᱟᱲ ᱛᱮᱨᱫᱮᱡ ᱪᱟᱸᱫᱚ᱾ ᱦᱩᱭ ᱠᱚᱜᱼᱟ ᱠᱟᱹᱯᱤ ᱵᱩᱨᱩᱭ ᱪᱚᱦᱟᱱᱚᱜ, ᱠᱟᱨᱟᱡᱟᱜ ᱦᱩᱠᱨᱟᱹᱣ, ᱵᱟᱦᱟ ᱜᱟᱲ ᱠᱷᱚᱱ ᱟᱞᱟᱝᱟᱜ ᱮᱥᱮᱨ, ᱢᱟᱹᱱᱢᱤ ᱪᱚᱦᱟᱱ ᱠᱚ, ᱦᱚᱨ ᱠᱚ ᱯᱟᱸᱡᱟ ᱧᱟᱢᱟ, ᱨᱚᱲ ᱠᱚ ᱟᱯᱱᱟᱨᱟ, ᱵᱟᱦᱟ ᱥᱚᱛᱮ ᱢᱚᱱᱦᱮ ᱢᱩᱱᱤ᱾ ᱵᱟᱞᱟᱝ ᱟᱸᱜᱮᱱᱚᱜ ᱯᱚᱨᱟᱭᱱᱤ ᱯᱩᱠᱷᱨᱤ ᱨᱮ, ᱥᱚᱫᱚᱨ ᱟᱞᱟᱝ ᱥᱟᱹᱜᱟᱹᱭ, ᱠᱟᱥᱣᱟᱲ ᱦᱟᱥᱣᱟᱲ ᱵᱟᱦᱟ ᱜᱟᱲ ᱨᱮ᱾ ᱵᱟᱝ ᱛᱟᱦᱮᱱᱟ ᱮᱯᱮᱨᱦᱮᱸᱰᱮᱡ, ᱵᱟᱝ ᱛᱟᱦᱮᱱᱟ ᱦᱤᱸᱥᱟᱹ ᱥᱩᱭᱟᱹ, ᱟᱬᱜᱚ ᱦᱤᱡᱩᱜᱼᱟ ᱥᱚᱨᱚᱜ ᱥᱟᱶᱟᱨ ᱱᱚᱣᱟ ᱠᱷᱮᱠᱨᱮ ᱠᱩᱸᱵᱟᱹ ᱚᱲᱟᱜ ᱨᱮ᱾ ᱛᱮᱦᱮᱧᱟᱜ ᱡᱤᱭᱚᱱ ᱨᱮᱭᱟᱜ ᱠᱷᱟᱹᱰᱤᱡ ᱠᱷᱟᱹᱰᱤᱡ ᱢᱚᱨᱚᱱ ᱟᱨ ᱵᱟᱝ ᱛᱟᱦᱮᱱᱟ, ᱟᱨ ᱵᱟᱝ ᱛᱟᱦᱮᱱᱟ ᱥᱟᱦᱮᱨ ᱡᱤᱭᱚᱱ ᱰᱟᱸᱵᱟᱨᱚᱢ ᱟᱨ ᱠᱟᱲᱟᱝ ᱧᱩᱛᱟᱹᱛ᱾ ᱥᱟᱹᱨᱤ ᱜᱮᱛᱚ ᱤᱧ ᱫᱚ ᱩᱱᱤ ᱫᱤᱱᱩ ᱜᱮ, ᱟᱨ ᱟᱢ, ᱟᱢ ᱦᱚᱸᱛᱚ ᱩᱱᱤ ᱫᱩᱜᱤ ᱜᱮ᱾ ᱚᱠᱟ ᱢᱤᱫ ᱢᱟᱨᱟᱝ ᱜᱟᱰᱟ ᱠᱟᱥᱤ ᱟᱲᱮ ᱨᱮ, ᱦᱩᱲᱩ ᱵᱟᱹᱫᱽ ᱥᱩᱨ ᱨᱮ, ᱠᱷᱮᱠᱨᱮ ᱠᱩᱸᱵᱟᱹ ᱨᱮ, ᱠᱟᱹᱯᱤ ᱵᱩᱨᱩ ᱫᱷᱟᱥᱱᱟ ᱨᱮ᱾ ᱡᱚᱦᱟᱨ, ᱱᱚᱰᱮ ᱜᱮ ᱚᱱᱚᱬᱦᱮ ᱫᱚ ᱪᱟᱵᱟᱭᱮᱱᱟ᱾ ᱟᱵᱚ ᱟᱸᱡᱚᱢ ᱠᱮᱫᱟ ᱵᱚᱱ ᱚᱱᱚᱬᱦᱮ ᱢᱟᱱᱚᱛᱟᱱ ᱴᱷᱟᱹᱠᱩᱨ ᱵᱟᱹᱯᱩᱲᱤ ᱴᱷᱮᱱ ᱠᱷᱚᱱ ᱫᱟᱨᱟᱭ ᱠᱟᱱᱟ ᱟᱸᱜᱷᱟᱲ᱾ ᱟᱹᱰᱤ ᱢᱚᱡᱽ ᱢᱤᱫᱴᱮᱱ ᱚᱱᱚᱬᱦᱮ᱾ ᱯᱟᱲᱦᱟᱣ ᱠᱷᱟᱹᱛᱤᱨ ᱱᱩᱭ ᱜᱚᱢᱠᱮ ᱞᱟᱹᱜᱤᱫ ᱛᱟᱦᱮᱸ ᱠᱟᱱᱟ ᱟᱹᱰᱤ ᱟᱹᱰᱤ ᱜᱩᱱ ᱢᱟᱱᱚᱛ ᱡᱚᱦᱟᱨ ᱟᱨ ᱥᱟᱨᱦᱟᱣ᱾ ᱟᱥᱚᱜ ᱟᱞᱮ ᱱᱚᱝᱠᱟ ᱜᱮ ᱟᱨᱦᱚᱸ ᱱᱚᱣᱟ ᱟᱠᱷᱲᱟ ᱨᱮ ᱟᱭᱟᱜ ᱱᱟᱣᱟ ᱱᱟᱣᱟ ᱥᱤᱨᱡᱚᱱ ᱠᱚ ᱟᱛᱮ ᱮ ᱥᱮᱞᱮᱫᱚᱜ ᱛᱟᱵᱚᱱᱟ᱾ ᱱᱤᱛᱚᱜ ᱫᱚ ᱚᱱᱚᱬᱦᱮ ᱯᱟᱲᱦᱟᱣ ᱞᱟᱹᱜᱤᱫ ᱦᱚᱦᱚᱣᱟᱭ ᱠᱟᱱ ᱛᱟᱵᱚᱱᱟ ᱢᱟᱱᱚᱛᱟᱱ ᱥᱚᱵᱷᱟᱨᱟᱢ ᱠᱤᱥᱠᱩ᱾ ᱱᱩᱭ ᱫᱚ ᱥᱮᱴᱮᱨᱚᱜ ᱠᱟᱱ ᱛᱟᱵᱚᱱᱟ ᱯᱩᱨᱩᱞᱤᱭᱟᱹ ᱯᱚᱪᱷᱤᱢ ᱵᱟᱝᱞᱟ ᱠᱷᱚᱱ᱾ ᱱᱩᱭᱟᱜ ᱚᱱᱚᱬᱦᱮ ᱧᱩᱛᱩᱢ ᱫᱚ ᱦᱩᱭᱩᱜ ᱠᱟᱱᱟ ᱚᱱᱟ ᱫᱤᱱ ᱫᱟᱨᱟᱭ ᱠᱟᱱᱟ᱾ ᱢᱟ ᱜᱚᱢᱠᱮ, ᱟᱢᱟᱜ ᱚᱱᱚᱬᱦᱮ ᱛᱮ ᱥᱮᱴᱮᱨᱚᱜ ᱛᱟᱵᱚᱱ ᱢᱮ᱾ ᱥᱟᱹᱜᱩᱱ ᱥᱤᱸᱜᱟᱹᱲ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ, ᱥᱩᱛᱨᱮᱛ ᱟᱨ ᱡᱟᱡᱤᱞ ᱢᱟᱱ ᱜᱟᱹᱞᱤᱢ ᱠᱚ ᱥᱟᱶᱛᱮ ᱥᱟᱱᱟᱢ ᱥᱚᱦᱮᱫ ᱠᱚ, ᱥᱟᱱᱟᱢ ᱠᱚᱜᱮ ᱢᱟᱹᱱ ᱢᱟᱱᱚᱛ ᱡᱚᱦᱟᱨ᱾ ᱟᱨ ᱱᱚᱣᱟ ᱟᱠᱷᱲᱟ ᱨᱮ ᱥᱮᱴᱮᱨ ᱟᱠᱟᱱ ᱟᱸᱡᱚᱢᱮᱫ ᱵᱚᱱ ᱥᱟᱱᱟᱢ ᱚᱱᱚᱞᱤᱭᱟᱹ, ᱚᱱᱚᱬᱦᱤᱭᱟᱹ, ᱥᱮᱨᱮᱧ ᱨᱩᱥᱤᱠᱟ ᱠᱚ, ᱥᱟᱱᱟᱢ ᱠᱚᱜᱮ ᱤᱧᱟᱹᱜ ᱢᱟᱱᱚᱛ ᱡᱚᱦᱟᱨ ᱟᱨ ᱥᱟᱨᱦᱟᱣ᱾ ᱤᱧᱟᱹᱜ ᱜᱮ ᱚᱞ ᱚᱱᱚᱬᱦᱮ ᱯᱟᱲᱦᱟᱣ ᱟᱸᱡᱚᱢ ᱟᱵᱚᱱ ᱠᱟᱹᱱᱟᱹᱧ᱾ ᱚᱱᱚᱬᱦᱮ ᱨᱮᱭᱟᱜ ᱧᱩᱛᱩᱢ ᱫᱚ ᱦᱩᱭᱩᱜ ᱠᱟᱱᱟ ᱚᱱᱟ ᱫᱤᱱ ᱫᱟᱨᱟᱭ ᱠᱟᱱᱟ᱾ ᱦᱟᱹᱱᱠᱩ, ᱦᱟᱹᱱᱠᱩ ᱠᱚ ᱞᱟᱦᱟᱣ ᱟᱠᱟᱱᱟ ᱟᱹᱰᱤ ᱥᱟᱺᱜᱤᱧ᱾ ᱢᱤᱫ ᱮᱦᱚᱵ ᱠᱷᱚᱱ ᱩᱱᱠᱩ ᱫᱚ ᱞᱟᱦᱟᱨᱮ ᱨᱟᱡᱽ ᱢᱟᱹᱪᱤ ᱨᱮ ᱫᱩᱲᱩᱵ ᱠᱟᱛᱮ ᱦᱟᱹᱨ ᱡᱚᱝ ᱠᱟᱱᱟ ᱠᱚ ᱟᱠᱚ ᱠᱩᱥᱤ᱾ ᱚᱸᱰᱮ ᱜᱮ ᱢᱮᱱᱟᱜᱼᱟ ᱟᱯᱱᱟᱨᱟᱜ ᱥᱟᱱᱟᱢ ᱠᱚᱣᱟᱜ ᱫᱷᱚᱱ ᱫᱩᱨᱤᱵ᱾ ᱦᱟᱱᱮ ᱧᱮᱞᱚᱜ ᱠᱟᱱᱟ ᱧᱟᱞᱟᱜ ᱧᱟᱞᱟᱜ ᱨᱟᱡᱽ ᱚᱲᱟᱜ, ᱨᱟᱡᱽ ᱫᱚᱨᱵᱟᱨ, ᱫᱤᱥᱚᱢ ᱦᱚᱲᱟᱜ ᱫᱷᱚᱱ ᱫᱩᱨᱤᱵ ᱟᱠᱚ ᱞᱮᱠᱟ ᱠᱚ ᱠᱟᱨᱵᱟᱨ᱾ ᱩᱱᱠᱩ ᱫᱚᱠᱚ ᱞᱟᱦᱟᱣ ᱟᱠᱟᱱᱟ ᱟᱹᱰᱤ ᱪᱮᱛᱟᱱ᱾ ᱩᱱᱠᱩ ᱫᱚ ᱤᱡᱷᱟᱹ ᱛᱮᱠᱚ ᱟᱹᱢᱟᱹᱞᱤ ᱟᱠᱟᱫᱟ᱾ ᱤᱧ ᱢᱟ ᱴᱤᱨᱟᱹ, ᱢᱤᱱᱟᱹᱧᱟ ᱟᱹᱰᱤ ᱛᱟᱭᱚᱢ ᱨᱮ᱾ ᱛᱩᱠᱩᱡ ᱛᱩᱠᱩᱡ ᱛᱮ ᱛᱟᱹᱦᱩ ᱠᱚ ᱛᱟᱭᱚᱢ ᱤᱫᱤᱧ ᱠᱟᱱᱟ᱾ ᱩᱱᱠᱩ ᱫᱚ ᱪᱟᱹᱴᱭᱟᱹᱞ ᱛᱮ ᱡᱳᱨ ᱡᱩᱞᱩᱢ ᱠᱟᱛᱮ ᱵᱮᱥᱟᱹᱨᱤ ᱰᱟᱦᱟᱨ ᱛᱮᱠᱚ ᱞᱟᱦᱟᱣ ᱟᱠᱟᱱᱟ᱾ ᱩᱱᱠᱩ ᱫᱚ ᱨᱟᱡᱽᱢᱟᱹᱪᱤ ᱨᱮᱠᱚ ᱴᱮᱸᱰᱟᱨ ᱟᱠᱟᱱᱟ᱾ ᱠᱩᱢᱵᱽᱲᱩ ᱫᱷᱚᱱ ᱡᱚᱢ ᱛᱮᱠᱚ ᱵᱮᱠᱟᱨ ᱮᱫᱟ᱾ ᱤᱧ ᱫᱚ ᱞᱮᱞᱦᱟ ᱞᱤᱸᱰᱟᱹᱨ ᱞᱮᱠᱟ ᱟᱠᱚᱣᱟᱜ ᱥᱤᱧᱟᱹᱡᱟᱹᱨᱤ ᱟᱹᱨᱤᱛᱮ ᱛᱚᱞᱤᱱᱟᱹᱧ ᱮᱫᱷᱮ ᱵᱮᱫᱷᱮ᱾ ᱜᱩᱞᱟᱹᱢ ᱤᱱᱟᱹᱧ᱾ ᱥᱟᱦᱟᱣ ᱠᱤᱫᱟᱹᱧ ᱠᱚᱞᱥᱟ ᱢᱟᱜᱟᱞ᱾ ᱱᱤᱛᱚᱜ ᱫᱚ ᱵᱟᱹᱭ ᱵᱟᱹᱭ ᱛᱮ ᱛᱩᱞ ᱟᱠᱟᱫᱟᱹᱧ ᱵᱚᱦᱚᱜ᱾ ᱚᱱᱟᱛᱮ ᱛᱟᱭᱚᱢ ᱛᱷᱟᱨ ᱨᱮ ᱛᱤᱸᱜᱩ ᱪᱟᱪᱚ ᱛᱟᱲᱟᱢ ᱵᱷᱮᱫ ᱨᱮ ᱢᱤᱱᱟᱹᱧᱟ ᱢᱤᱫ ᱥᱟᱶ᱾ ᱟᱨ ᱫᱤᱱ ᱫᱚ ᱵᱟᱹᱱᱩᱜᱼᱟ ᱤᱧᱟᱹᱜ ᱥᱮᱴᱮᱨ ᱚᱸᱰᱮ, ᱪᱮᱫᱟᱜ ᱥᱮ ᱤᱧ ᱫᱚ ᱥᱟᱹᱨᱤ ᱰᱟᱦᱟᱨ ᱛᱤᱧ ᱛᱟᱲᱟᱢ ᱟᱠᱟᱫᱟ᱾ ᱨᱮᱸᱜᱮᱡ ᱦᱚᱲ ᱫᱚ ᱦᱚᱲ ᱜᱮ ᱵᱟᱝ ᱯᱮ ᱵᱷᱟᱹᱵᱤ ᱠᱚ, ᱵᱟᱝ ᱯᱮ ᱵᱮᱸᱜᱮᱫ ᱟᱠᱚ ᱠᱟᱱ ᱨᱮᱸᱜᱮᱡ ᱚᱨᱮᱡ ᱠᱚ, ᱟᱨᱦᱚᱸ ᱯᱮ ᱨᱮᱦᱮ ᱨᱮᱦᱮᱭᱮᱫ ᱠᱚ᱾ ᱟᱯᱮ ᱫᱚ ᱨᱟᱡᱽᱢᱟᱹᱪᱤ ᱨᱮ ᱛᱚᱣᱟ ᱫᱟᱦᱮ ᱟᱛᱮ, ᱮᱥᱤ ᱯᱟᱝᱠᱷᱟ ᱩᱰᱟᱹᱱ ᱜᱟᱹᱰᱤ ᱛᱮ ᱨᱟᱸᱜ ᱡᱟᱸᱜ ᱢᱚᱪᱟ ᱛᱮᱯᱮ ᱵᱟᱠᱷᱮᱲᱟ, ᱵᱟᱝᱢᱟ ᱜᱩᱱᱤ ᱜᱩᱨᱤᱵ ᱞᱮ ᱚᱣᱟᱨ ᱠᱚ᱾ ᱱᱟᱜᱟᱨ ᱨᱮᱫᱚ ᱠᱟᱹᱣᱰᱤ ᱯᱮ ᱰᱷᱟᱞᱟᱣ, ᱟᱹᱛᱩ ᱰᱤᱦᱟᱹ ᱫᱚᱯᱮ ᱠᱷᱚᱞᱟᱣ᱾ ᱫᱤᱥᱚᱢ ᱦᱚᱲᱟᱜ ᱫᱷᱚᱱ ᱫᱚᱯᱮ ᱨᱚᱸᱫᱚᱲ, ᱫᱤᱥᱚᱢ ᱦᱚᱲᱟᱜ ᱦᱚᱠ ᱫᱚᱯᱮ ᱵᱚᱸᱡᱚᱲ᱾ ᱟᱨ ᱫᱤᱱ ᱫᱚ ᱵᱟᱹᱱᱩᱜᱼᱟ, ᱚᱱᱟ ᱫᱤᱱ ᱫᱟᱨᱟᱭ ᱠᱟᱱᱟ᱾ ᱯᱮᱨᱤᱥ ᱨᱮᱭᱟᱜ ᱵᱟᱥᱛᱤᱞ ᱫᱩᱨᱜᱚ ᱨᱮ ᱫᱮᱡ ᱠᱟᱛᱮ ᱡᱮᱞᱮᱠᱟ ᱨᱟᱡᱟ ᱠᱚ ᱚᱨ ᱩᱰᱩᱠ ᱞᱮᱫᱮᱭᱟ, ᱯᱷᱨᱟᱱᱥ ᱨᱮᱭᱟᱜ ᱨᱟᱡᱽ ᱫᱚᱨᱵᱟᱨ ᱨᱮ ᱫᱚᱨᱵᱟᱨ ᱨᱮᱡ ᱦᱟᱛᱟᱣ ᱞᱮᱫᱟ ᱠᱚ ᱨᱮᱸᱜᱮᱡ ᱦᱚᱲ᱾ ᱚᱱᱟ ᱫᱤᱱ ᱫᱟᱨᱟᱭ ᱠᱟᱱᱟ, ᱪᱮᱫᱟᱜ ᱥᱮ ᱤᱧ ᱫᱚ ᱥᱟᱹᱨᱤ ᱰᱟᱦᱟᱨ ᱛᱤᱧ ᱛᱟᱲᱟᱢ ᱟᱠᱟᱫᱟ᱾ ᱟᱹᱫᱤ ᱵᱩᱱᱤᱭᱟᱹᱫᱤ ᱡᱮ ᱦᱤᱞᱳᱜ ᱢᱤᱫ ᱥᱩᱛᱟᱹᱢ ᱛᱮᱞᱮ ᱛᱚᱞᱚᱜᱼᱟ, ᱢᱤᱫ ᱠᱚᱭᱚᱜ ᱛᱮᱞᱮ ᱛᱟᱲᱟᱢᱟ, ᱡᱮ ᱦᱤᱞᱳᱜ ᱨᱟᱡᱚᱜ ᱞᱟᱹᱜᱤᱫ ᱰᱟᱦᱟᱨ ᱨᱮᱞᱮ ᱟᱬᱜᱚᱱᱟ, ᱟᱞᱮ ᱫᱤᱥᱚᱢ ᱨᱮ ᱟᱞᱮ ᱨᱟᱡᱚᱜ ᱨᱮᱭᱟᱜ ᱵᱤᱫᱷᱟᱱ ᱞᱮ ᱠᱷᱚᱫᱟᱭᱟ, ᱩᱱ ᱫᱚ ᱟᱯᱮ ᱨᱩᱣᱟᱹᱲ ᱥᱮᱱᱚᱜ ᱦᱩᱭᱩᱜ ᱛᱟᱯᱮᱭᱟ᱾ ᱮᱦᱳ, ᱮᱦᱳ ᱟᱹᱫᱤ ᱵᱩᱱᱤᱭᱟᱹᱫᱤ, ᱡᱟᱦᱟᱸᱭ ᱠᱚᱫᱚ ᱨᱮᱦᱮᱫ ᱠᱷᱚᱱ ᱯᱮ ᱪᱷᱤᱱᱜᱟᱹᱣ ᱟᱠᱟᱱᱟ, ᱡᱟᱦᱟᱸᱭ ᱠᱚᱫᱚ ᱟᱹᱰᱤ ᱵᱩᱱᱤᱭᱟᱹᱫᱤ ᱦᱩᱭ ᱠᱟᱛᱮ ᱦᱤᱲᱤᱧ ᱟᱠᱟᱫᱟ ᱯᱮ ᱟᱯᱱᱟᱨᱟᱜ ᱜᱚᱨᱚᱵ, ᱫᱮᱞᱟ ᱦᱤᱡᱩᱜ ᱯᱮ, ᱥᱮᱫᱟᱭᱟᱜ ᱨᱮᱦᱮᱫ ᱨᱮ ᱥᱟᱢᱴᱟᱜ ᱯᱮ᱾ ᱚᱱᱟ ᱫᱤᱱ ᱫᱟᱨᱟᱭ ᱠᱟᱱᱟ, ᱪᱮᱫᱟᱜ ᱥᱮ ᱤᱧ ᱫᱚ ᱥᱟᱹᱨᱤ ᱰᱟᱦᱟᱨ ᱛᱟᱲᱟᱢ᱾ ᱡᱚᱦᱟᱨ ᱜᱮ᱾ ᱱᱚᱰᱮ ᱜᱮ ᱤᱧᱟᱹᱜ ᱚᱱᱚᱬᱦᱮ ᱫᱚ ᱢᱩᱪᱟᱹᱫ ᱮᱱᱟ᱾ ᱟᱸᱡᱚᱢ ᱠᱮᱫᱟ ᱵᱚᱱ ᱚᱱᱚᱬᱦᱮ, ᱚᱱᱟ ᱫᱤᱱ ᱫᱟᱨᱟᱭ ᱠᱟᱱᱟ᱾ ᱱᱚᱣᱟ ᱚᱱᱚᱬᱦᱮ ᱯᱟᱲᱦᱟᱣ ᱠᱟᱛᱮ ᱟᱸᱡᱚᱢᱟᱫ ᱵᱚᱱᱟ ᱥᱚᱵᱷᱟᱨᱟᱢ ᱠᱤᱥᱠᱩ ᱜᱚᱢᱠᱮ᱾ ᱱᱩᱭ ᱜᱚᱢᱠᱮ ᱞᱟᱹᱜᱤᱫ ᱛᱟᱦᱮᱱ ᱠᱟᱱᱟ ᱟᱹᱰᱤ ᱟᱹᱰᱤ ᱢᱟᱞ ᱡᱚᱦᱟᱨ ᱟᱨ ᱥᱟᱨᱦᱟᱣ᱾ ᱱᱚᱝᱠᱟ ᱜᱮ ᱟᱨᱚ ᱟᱭᱟᱜ ᱱᱟᱣᱟ ᱱᱟᱣᱟ ᱚᱱᱚᱬᱦᱮ ᱟᱛᱮ ᱱᱚᱣᱟ ᱟᱠᱷᱲᱟ ᱨᱮ ᱥᱚᱦᱚᱨ ᱥᱮᱴᱮᱨᱚᱜ ᱛᱟᱵᱚᱱᱟ, ᱱᱚᱣᱟ ᱟᱸᱥ ᱛᱟᱦᱮᱸᱭᱮᱱᱟ᱾ ᱟᱵᱚ ᱟᱠᱷᱲᱟ ᱨᱮᱭᱟᱜ ᱮᱠᱫᱚᱢ ᱢᱩᱪᱟᱹᱫ ᱥᱮᱫ ᱵᱚᱱ ᱪᱟᱞᱟᱣ ᱠᱟᱱᱟ ᱵᱚᱱ᱾ ᱱᱤᱛᱚᱜ ᱫᱚ ᱮᱱᱟᱱ ᱦᱚᱦᱚ ᱫᱚ ᱦᱩᱭ ᱞᱮᱱ ᱢᱟᱱᱚᱛᱟᱱ ᱰᱚᱠᱴᱚᱨ ᱠᱚᱠᱚᱭ ᱡᱩᱜᱤ ᱜᱚᱢᱠᱮ ᱟᱨ ᱢᱤᱫ ᱫᱷᱟᱣ ᱤᱧ ᱦᱚᱦᱚᱣᱟᱭ ᱠᱟᱱᱟ, ᱡᱩᱫᱤ ᱥᱮᱴᱮᱨ ᱢᱮᱱᱟᱜ ᱢᱮᱠᱷᱟᱱ ᱢᱟ ᱟᱢᱟᱜ ᱚᱱᱚᱬᱦᱮ ᱤᱭᱟᱹᱛᱮ ᱥᱮᱴᱮᱨᱚᱜ ᱛᱟᱵᱚᱱ ᱢᱮ᱾ ᱥᱤᱠᱤᱲ ᱥᱟᱹᱜᱟᱹᱭ, ᱟᱢᱟᱜ ᱚᱱᱚᱬᱦᱮ ᱫᱚ ᱥᱤᱠᱤᱲ ᱥᱟᱹᱜᱟᱹᱭ᱾ ᱢᱟ᱾ ᱰᱚᱠᱴᱚᱨ ᱠᱚᱠᱚᱭ ᱡᱩᱜᱤ, ᱞᱟᱞᱜᱚᱲ, ᱡᱷᱟᱲᱜᱨᱟᱢ, ᱯᱚᱪᱷᱤᱢ ᱵᱟᱝᱞᱟ ᱠᱷᱚᱱ᱾ ᱛᱮᱦᱮᱧᱟᱜ ᱟᱠᱷᱲᱟ ᱨᱮ ᱥᱮᱞᱮᱫ ᱟᱠᱟᱱ ᱥᱟᱱᱟᱢ ᱠᱚᱜᱮ ᱤᱧ ᱯᱟᱦᱴᱟ ᱠᱷᱚᱱ ᱡᱚᱦᱟᱨ ᱵᱟᱲᱟᱭ ᱦᱚᱪᱚ ᱠᱟᱛᱮ ᱛᱮᱦᱮᱧ ᱤᱧᱟᱹᱜ ᱚᱱᱚᱞ ᱤᱠᱤᱞ ᱥᱟᱹᱜᱟᱹᱭ ᱤᱧ ᱢᱚᱱᱮᱭᱮᱫ ᱛᱤᱧᱟᱹ᱾ ᱟᱹᱪᱩᱨ ᱵᱤᱦᱩᱨ ᱤᱧ ᱫᱚ ᱮᱠᱞᱟ, ᱞᱮᱞᱦᱟ ᱩᱫᱟᱹᱨ ᱵᱟᱹᱱᱩᱜ ᱡᱷᱟᱢᱮᱞᱟ, ᱪᱮᱫ ᱟᱫᱚᱢ ᱪᱤᱠᱟᱹᱭᱟ? ᱛᱤᱥ ᱠᱚᱨᱮ ᱪᱤᱭᱟᱹ ᱟᱠᱟᱫᱤᱧ ᱵᱩᱱᱩᱢ ᱠᱷᱚᱱᱰᱚ ᱟᱭᱟᱝ ᱵᱤᱧ, ᱵᱮᱫᱷᱟᱣ ᱠᱤᱫᱤᱧ ᱱᱤᱨᱜᱷᱟᱹᱛᱤᱭᱟᱹ᱾ ᱠᱩᱪᱤ ᱡᱩᱣᱟᱹᱱ ᱨᱟᱛᱟ ᱢᱚᱱᱮ, ᱩᱭᱩᱝ ᱪᱚᱸᱰᱚᱜ ᱜᱷᱟᱱᱮ ᱜᱷᱟᱱᱮ, ᱟᱢ ᱫᱚ ᱮᱴᱟᱜ ᱦᱤᱨᱞᱟᱹ᱾ ᱟᱸᱰᱤᱡ ᱠᱤᱫᱤᱧᱟᱢ, ᱵᱟᱹᱲᱤᱡ ᱠᱤᱫᱤᱧᱟᱢ, ᱟᱢ ᱫᱚ ᱟᱹᱫᱤᱢ ᱜᱟᱹᱠᱷᱩᱲᱤᱭᱟᱹ᱾ ᱤᱱᱟᱹ ᱦᱤᱞᱳᱜ ᱥᱤᱸᱜᱟᱹᱲ ᱥᱟᱹᱜᱩᱱ ᱢᱟᱦᱟ, ᱥᱤᱫ ᱠᱮᱫᱟᱢ ᱠᱩᱪᱤ ᱦᱨᱤᱫᱟᱹᱭ ᱵᱟᱦᱟ᱾ ᱚᱱᱛᱚᱨ ᱜᱟᱹᱦᱤᱨ ᱨᱮᱧ ᱜᱷᱟᱹᱞ ᱮᱱᱟ᱾ ᱚᱠᱟ ᱪᱚ ᱵᱩᱜᱤ, ᱚᱠᱟ ᱪᱚ ᱵᱟᱹᱲᱤᱡ, ᱫᱤᱥ ᱦᱩᱫᱤᱥ ᱤᱧᱟᱜ ᱧᱩᱛᱟᱹᱛ ᱤᱬᱤᱡ, ᱡᱚᱢᱨᱟᱡᱽ ᱜᱮ ᱡᱚᱛᱚᱱᱤᱧ ᱠᱟᱱᱟ᱾ ᱪᱮᱫ ᱨᱮ ᱪᱮᱫ ᱪᱤᱠᱟᱹᱭᱮᱱᱟ, ᱵᱟᱪᱷᱲᱟ ᱢᱚᱱᱮ ᱵᱟᱭ ᱵᱩᱡᱷᱟᱱᱟ, ᱢᱚᱱᱮᱛᱮᱢ ᱢᱩᱦᱱᱤ ᱠᱤᱫᱤᱧᱟ᱾ ᱢᱮᱫ ᱨᱮ ᱟᱢᱮᱢ ᱡᱷᱟᱞᱠᱟᱜ, ᱦᱨᱤᱫᱟᱹᱭ ᱜᱟᱲ ᱨᱮᱢ ᱩᱢ ᱱᱟᱲᱠᱟᱜ, ᱠᱩᱪᱤᱨᱮᱢ ᱪᱟᱠᱷᱟ ᱠᱤᱫᱤᱧᱟ᱾ ᱢᱚᱱᱮ ᱡᱤᱣᱤ ᱮᱠᱟᱞ ᱵᱟᱹᱱᱩᱜᱼᱟ ᱢᱚᱡᱽ, ᱟᱢ ᱵᱮᱜᱚᱨ ᱪᱮᱫ ᱦᱚᱸ ᱵᱟᱭ ᱠᱷᱚᱡᱽ, ᱱᱚᱣᱟ ᱡᱟᱹᱯᱩᱫ ᱱᱤᱪᱚᱞ ᱵᱮᱲᱟ᱾ ᱦᱨᱤᱫᱟᱹᱭ ᱨᱮ ᱛᱷᱟᱯᱚᱱ ᱯᱟᱥᱟᱱ ᱫᱷᱤᱨᱤ, ᱞᱮᱵᱮᱫ ᱞᱚᱴᱚᱢ ᱥᱟᱶᱛᱟ ᱟᱹᱨᱤ, ᱥᱮᱴᱮᱨᱚᱜ ᱢᱮ ᱚᱥᱟᱹᱜᱩᱱ ᱯᱮᱲᱟ᱾ ᱰᱟᱹᱠ ᱪᱮᱬᱮ ᱠᱩᱫᱩᱲ ᱠᱩᱫᱩᱲ, ᱵᱚᱛᱚᱨ ᱜᱮ ᱟᱸᱡᱚᱢ ᱨᱤᱢᱤᱞ ᱦᱩᱰᱩᱨ, ᱡᱷᱚᱢᱚᱨ ᱡᱷᱚᱢᱚᱨ ᱫᱟᱜ ᱮ ᱡᱟᱹᱲᱤ᱾ ᱨᱮᱴᱚ ᱵᱟᱹᱨᱩᱰᱟᱝ ᱟᱹᱰᱤ ᱠᱚ ᱩᱫᱩᱨ, ᱢᱚᱱᱮ ᱛᱤᱧ ᱢᱟ ᱜᱷᱟᱱᱮ ᱜᱩᱰᱩᱨ, ᱧᱟᱯᱟᱢ ᱞᱟᱹᱜᱤᱫ ᱮ ᱟᱲᱤ᱾ ᱞᱮᱸᱡᱮᱫ ᱞᱚᱥᱚᱫ ᱧᱩᱛᱟᱹᱛ ᱰᱟᱦᱟᱨ, ᱞᱩᱜᱽᱲᱤ ᱞᱟᱯᱚ ᱞᱚᱦᱚᱫ ᱡᱷᱚᱯᱚᱨ, ᱛᱟᱲᱟᱢ ᱯᱤᱪᱷᱩ ᱵᱷᱤᱸᱫᱟᱹᱲ ᱵᱟᱹᱡᱤ᱾ ᱵᱟᱦᱨᱮ ᱨᱮ ᱫᱟᱜ ᱪᱮᱦᱮᱞ ᱪᱟᱯᱮ, ᱥᱮᱴᱮᱨᱚᱜ ᱢᱮ ᱟᱞᱚᱢ ᱦᱟᱯᱮ, ᱨᱚᱦᱚᱲᱚᱜ ᱠᱟᱱ ᱠᱚᱲᱟᱢ ᱞᱟᱸᱰᱨᱤ᱾ ᱡᱟᱨᱜᱮ ᱡᱟᱹᱯᱩᱫ ᱡᱷᱚᱢᱚᱨ ᱡᱷᱚᱢᱚᱨ, ᱫᱮᱭᱟ ᱠᱟᱛᱮ ᱥᱟᱱᱟᱢ ᱞᱟᱡᱟᱣ ᱥᱚᱨᱚᱢ, ᱧᱟᱯᱟᱢᱮᱱ ᱜᱮᱭᱟᱞᱟᱝ᱾ ᱨᱤᱢᱤᱞ ᱦᱩᱰᱩᱨ ᱵᱤᱡᱽᱞᱤ ᱛᱟᱨᱟᱥ, ᱦᱟᱹᱲᱩᱵ ᱟᱴ ᱠᱚᱲᱟᱢ ᱫᱷᱚᱲᱟᱥ, ᱩᱜᱩᱨ ᱟᱥᱤᱫ ᱫᱩᱞᱟᱹᱲ ᱡᱟᱞᱟᱢ᱾ ᱥᱤᱠᱤᱲ ᱥᱟᱹᱜᱟᱹᱭ ᱥᱩᱯᱩᱨ ᱥᱩᱯᱩᱨ, ᱚᱠᱟᱨᱮ ᱚᱠᱚᱭ ᱟᱛᱮᱱ ᱞᱩᱛᱩᱨ, ᱵᱚᱛᱚᱨ ᱫᱚ ᱵᱩᱡᱷᱟᱹᱜ ᱜᱮᱭᱟ᱾ ᱡᱟᱦᱟᱸ ᱚᱪᱚᱣᱟᱱ ᱢᱚᱞᱚᱝ ᱞᱤᱠᱷᱚᱱ, ᱵᱚᱛᱚᱨ ᱥᱟᱦᱚᱥ ᱡᱚᱲᱟᱣ ᱞᱮᱱᱠᱷᱟᱱ ᱚᱥᱟᱢᱵᱷᱮᱲ ᱦᱚᱸ ᱥᱚᱦᱞᱮᱜ ᱜᱮᱭᱟ᱾ ᱩᱠᱩ ᱫᱟᱱᱟᱝ ᱧᱟᱯᱟᱢ ᱨᱚᱯᱚᱲ, ᱮᱠᱟᱞ ᱵᱟᱞᱟᱝ ᱪᱷᱟᱰᱟᱜᱼᱟ ᱡᱚᱲ, ᱱᱚᱣᱟ ᱜᱮ ᱛᱟᱞᱟᱝ ᱠᱤᱨᱤᱭᱟᱹ᱾ ᱦᱟᱹᱱᱤ ᱠᱚᱠᱚᱭ ᱡᱩᱜᱤ ᱢᱮᱢᱮᱱ ᱠᱟᱱ, ᱟᱸᱡᱚᱢ ᱟᱸᱜᱚᱪ ᱠᱟᱛᱮ ᱦᱮᱱ, ᱱᱚᱣᱟ ᱫᱚ ᱨᱟᱢᱯᱷᱟ ᱵᱷᱟᱹᱨᱭᱟᱹ᱾ ᱡᱚᱦᱟᱨ᱾ ᱤᱧᱟᱹᱜ ᱚᱱᱚᱬᱦᱮ ᱫᱚ ᱱᱚᱰᱮ ᱜᱮ ᱢᱩᱪᱟᱹᱫ ᱮᱱᱟ᱾ ᱜᱚᱢᱠᱮ, ᱚᱱᱚᱬᱦᱮ ᱵᱚᱱ ᱟᱸᱡᱚᱢ ᱠᱮᱫ ᱛᱟᱭᱟ, ᱥᱤᱠᱲᱤᱡ ᱥᱟᱹᱜᱟᱹᱭ, ᱟᱹᱰᱤ ᱢᱚᱡᱽ ᱢᱤᱫᱴᱟᱝ ᱚᱱᱚᱬᱦᱮ᱾ ᱱᱚᱣᱟ ᱚᱱᱚᱬᱦᱮ ᱞᱟᱹᱭ ᱠᱷᱟᱹᱛᱤᱨ ᱱᱩᱭ ᱜᱚᱢᱠᱮ ᱞᱟᱹᱜᱤᱫ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱟᱣ ᱡᱚᱦᱟᱨ ᱟᱨ ᱥᱟᱨᱦᱟᱣ᱾ ᱟᱥᱚᱜ ᱟᱞᱮ ᱱᱚᱝᱠᱟ ᱜᱮ ᱟᱭᱟᱜ ᱱᱟᱣᱟ ᱱᱟᱣᱟ ᱥᱤᱨᱡᱚᱱ ᱚᱱᱚᱬᱦᱮ ᱟᱛᱮ ᱱᱚᱣᱟ ᱟᱠᱷᱲᱟ ᱨᱮ ᱥᱚᱦᱚᱨ ᱥᱮᱴᱮᱨᱚᱜ ᱛᱟᱵᱚᱱᱟ᱾ ᱱᱚᱣᱟ ᱟᱸᱥ ᱛᱟᱦᱮᱸᱭᱮᱱᱟ᱾ ᱟᱵᱚ ᱟᱠᱷᱲᱟ ᱨᱮᱭᱟᱜ ᱢᱩᱪᱟᱹᱫ ᱥᱮᱫ ᱵᱚᱱ ᱪᱟᱞᱟᱣ ᱟᱠᱟᱱᱟ ᱵᱚᱱ᱾ ᱱᱤᱛᱚᱜ ᱫᱚ ᱱᱚᱣᱟ ᱟᱠᱷᱲᱟ ᱨᱮᱱ ᱯᱟᱨᱥᱮᱛ ᱜᱚᱢᱠᱮ ᱢᱟᱱᱚᱛᱟᱱ ᱥᱟᱹᱨᱤ ᱫᱷᱚᱨᱚᱢ ᱦᱟᱸᱥᱫᱟ ᱜᱚᱢᱠᱮ ᱢᱤᱫ ᱵᱟᱨ ᱠᱟᱛᱷᱟ ᱞᱟᱹᱭ ᱞᱟᱹᱜᱤᱫ ᱤᱧ ᱱᱮᱦᱚᱨᱟᱭ ᱠᱟᱱ ᱛᱟᱵᱚᱱᱟ᱾ ᱢᱟ ᱜᱚᱢᱠᱮ, ᱟᱢᱟᱜ ᱢᱤᱫ ᱵᱟᱨ ᱠᱟᱛᱷᱟ ᱞᱟᱹᱭ ᱛᱟᱵᱚᱱ ᱢᱮ᱾ ᱥᱟᱱᱟᱢ ᱠᱚ ᱡᱚᱦᱟᱨ᱾ ᱱᱚᱣᱟ ᱟᱠᱷᱲᱟ ᱥᱟᱯᱲᱟᱣ ᱱᱤᱭᱟᱹ ᱫᱷᱟᱣ ᱫᱚ ᱟᱵᱚᱱ ᱱᱟᱣᱟᱱᱤᱡ ᱵᱚᱱ ᱟᱠᱷᱲᱟ ᱪᱟᱞᱟᱣ ᱞᱟᱹᱜᱤᱫ ᱵᱚᱱ ᱱᱮᱦᱚᱨ ᱠᱟᱣᱫᱮᱭᱟ᱾ ᱩᱱᱤ ᱦᱚᱸ ᱟᱹᱰᱤ ᱪᱮᱦᱨᱟ ᱟᱠᱷᱲᱟᱭ ᱪᱟᱞᱟᱣ ᱛᱮ ᱩᱱᱤ ᱦᱚᱸ ᱟᱹᱰᱤ ᱟᱭᱢᱟ ᱛᱷᱩᱢ᱾ ᱟᱫᱚ ᱛᱚᱵᱮ ᱱᱤᱛᱚᱜ ᱫᱚ ᱱᱚᱣᱟ ᱟᱠᱷᱲᱟ ᱨᱮᱱᱟᱜ ᱵᱮᱯᱟᱨ ᱛᱮ ᱠᱟᱹᱡ ᱤᱧ ᱞᱟᱹᱭ ᱠᱮᱫᱟ ᱡᱮ ᱟᱵᱚᱱ ᱠᱚ ᱵᱟᱹᱭ ᱵᱟᱹᱭᱛᱮ, ᱵᱟᱹᱭ ᱵᱟᱹᱭᱛᱮ ᱚᱱᱚᱬᱦᱮ ᱨᱮᱱᱟᱜ ᱢᱤᱫᱴᱟᱝ ᱤᱭᱟᱹ ᱦᱤᱡᱩᱜ ᱠᱟᱱᱟ ᱟᱵᱚᱱ ᱴᱷᱮᱱ, ᱢᱤᱫᱴᱟᱝ ᱚᱱᱚᱬᱦᱮ ᱨᱮᱱᱟᱜ ᱢᱟᱱᱮ ᱩᱱᱱᱚᱛᱤ ᱡᱟᱦᱟᱸ ᱠᱚ ᱢᱮᱛᱟᱜ ᱠᱟᱱᱟ ᱱᱟᱝ, ᱟᱨᱚ ᱥᱴᱮᱱᱰᱟᱨᱰ ᱢᱤᱫᱴᱟᱝ ᱡᱟᱭᱜᱟ ᱥᱮᱫ ᱨᱮ ᱛᱟᱲᱟᱢ ᱤᱫᱤ ᱠᱟᱫᱟ ᱟᱵᱚᱱᱟᱜ᱾ ᱮᱱᱟᱝ ᱡᱟᱦᱟᱸ ᱠᱚ ᱛᱟᱦᱮᱸ ᱠᱟᱱᱟ ᱞᱟᱦᱟ ᱫᱤᱱ ᱨᱮ ᱚᱱᱚᱬᱦᱮ ᱠᱚᱨᱮᱱᱟᱜ ᱢᱟᱱᱮ ᱚᱱᱟ ᱤᱭᱟᱹ, ᱥᱴᱮᱱᱰᱟᱨᱰ ᱤᱭᱟᱹᱛᱮ, ᱚᱱᱟ ᱠᱷᱚᱱ ᱟᱨᱚ ᱟᱹᱰᱤ ᱠᱚᱡ ᱞᱟᱦᱟ ᱤᱫᱤ ᱠᱟᱱ ᱛᱟᱵᱚᱱᱟ᱾ ᱱᱚᱣᱟᱛᱮ ᱠᱟᱹᱡ ᱠᱷᱩᱥᱤ ᱨᱮᱱᱟᱜ ᱤᱭᱟᱹ ᱠᱟᱱᱟ, ᱢᱟᱱᱮ ᱠᱷᱩᱥᱤ ᱨᱮᱱᱟᱜ ᱢᱤᱫᱴᱟᱝ ᱵᱟᱨᱛᱟ ᱠᱟᱱ ᱛᱟᱵᱚᱱᱟ᱾ ᱛᱚ ᱱᱚᱣᱟ ᱠᱚ ᱧᱮᱞ ᱵᱟᱲᱟ ᱠᱟᱛᱮ ᱜᱮ ᱟᱫᱚ ᱠᱟᱹᱡ ᱨᱟᱹᱥᱠᱟᱹ ᱦᱚᱸ ᱟᱹᱭᱠᱟᱹᱜ ᱠᱟᱱᱟ ᱱᱚᱣᱟ ᱟᱠᱷᱲᱟ ᱠᱷᱟᱹᱛᱤᱨ, ᱡᱮ ᱟᱵᱚᱱ ᱫᱚ ᱫᱤᱱᱟᱹᱢ ᱜᱮ ᱡᱩᱫᱤ ᱱᱚᱝᱠᱟ ᱟᱠᱷᱲᱟ ᱵᱚᱱ, ᱢᱟᱱᱮ ᱵᱚᱱ ᱱᱚᱣᱟ ᱟᱠᱷᱲᱟ ᱨᱮᱵᱚᱱ ᱜᱟᱛᱮ ᱢᱮᱥᱟᱜᱼᱟ ᱮᱵᱚᱝ ᱥᱮᱞᱮᱫ ᱠᱟᱛᱮ ᱟᱠᱷᱲᱟ ᱨᱮᱱᱟᱜ ᱢᱩᱪᱟᱹᱫ ᱫᱷᱟᱹᱨᱤᱡ ᱵᱚᱱ ᱟᱸᱡᱚᱢᱟ, ᱛᱟᱦᱞᱮ ᱠᱷᱟᱱ ᱟᱢᱫᱟ ᱦᱚᱲᱟᱜ ᱚᱱᱚᱬᱦᱮ, ᱟᱢᱫᱟ ᱥᱤᱨᱡᱚᱱ ᱨᱮᱱᱟᱜ ᱠᱟᱛᱷᱟ ᱵᱚᱱ ᱵᱟᱲᱟᱭ ᱧᱟᱢ ᱫᱟᱲᱮᱭᱟᱜᱼᱟ᱾ ᱟᱨ ᱚᱱᱟ ᱵᱟᱲᱟᱭ ᱠᱷᱚᱱ ᱜᱮ ᱠᱤᱱᱛᱩ ᱚᱵᱷᱤᱜᱽᱜᱚᱛᱟ ᱢᱤᱫᱴᱮᱱ ᱦᱤᱡᱩᱜᱼᱟ ᱢᱚᱱᱮ ᱨᱮᱱᱟᱜ ᱚᱱᱚᱬᱦᱮ ᱤᱫᱤ ᱠᱟᱛᱮ᱾ ᱦᱟᱯᱮ ᱟᱨᱚ ᱪᱮᱫ ᱞᱮᱠᱟ ᱤᱧ ᱫᱚᱧ ᱥᱨᱤᱥᱴᱤ ᱫᱟᱲᱮᱭᱟᱜᱼᱟ, ᱱᱩᱠᱩ ᱡᱮ ᱱᱚᱝᱠᱟ ᱠᱚ ᱥᱨᱤᱥᱴᱤ ᱠᱮᱫ ᱫᱚ, ᱤᱧ ᱦᱚᱸ ᱚᱱᱟ ᱠᱷᱚᱱ ᱢᱤᱫ ᱨᱚᱠᱚᱢ ᱫᱷᱟᱨᱟ ᱨᱮᱱᱟᱜ ᱚᱱᱚᱬᱦᱮᱧ ᱛᱮᱭᱟᱨᱟ᱾ ᱛᱚ ᱱᱚᱣᱟ ᱜᱮ ᱚᱱᱚᱬᱦᱤᱭᱟᱹ ᱛᱮᱭᱟᱨᱚᱜ ᱞᱟᱹᱜᱤᱫ, ᱪᱚᱨᱪᱟ ᱞᱟᱹᱜᱤᱫ ᱫᱚ ᱢᱤᱫᱴᱟᱝ ᱢᱟᱨᱟᱝ ᱦᱚᱨᱟ ᱠᱟᱱᱟ᱾ ᱡᱟᱠ ᱜᱮ, ᱛᱮᱦᱮᱧ ᱟᱵᱚᱱ ᱡᱟᱦᱟᱸ ᱵᱚᱱ ᱟᱸᱡᱚᱢ ᱠᱮᱫᱟ ᱱᱚᱰᱮ, ᱟᱹᱰᱤ ᱟᱭᱢᱟ ᱧᱮᱞᱚᱜ ᱠᱟᱱᱟ ᱡᱮ ᱵᱤᱵᱷᱤᱱᱱᱚ ᱟᱹᱰᱤ ᱡᱟᱦᱟᱸ ᱥᱟᱺᱜᱤᱧ ᱥᱟᱺᱜᱤᱧ ᱨᱮᱱ ᱟᱵᱚᱨᱮᱱ ᱚᱱᱚᱬᱦᱤᱭᱟᱹ ᱱᱚᱰᱮ ᱠᱚ ᱜᱟᱛᱮ ᱢᱮᱥᱟ ᱟᱠᱟᱱᱟ, ᱢᱩᱨᱥᱤᱫᱟᱵᱟᱫᱽ ᱠᱷᱚᱱ, ᱡᱷᱟᱲᱠᱷᱚᱸᱰ ᱠᱷᱚᱱ, ᱡᱷᱟᱲᱠᱷᱚᱸᱰ ᱫᱚ ᱵᱟᱝ, ᱵᱟᱹᱧ ᱧᱟᱢ ᱟᱠᱟᱫ ᱠᱚᱣᱟ ᱡᱷᱟᱲᱠᱷᱚᱸᱰ ᱫᱚ᱾ ᱩᱲᱤᱥᱥᱟ ᱠᱷᱚᱱ, ᱟᱫᱚ ᱟᱨ ᱳᱭᱮᱥᱴ ᱵᱮᱝᱜᱚᱞ ᱨᱮᱱ ᱢᱟ ᱦᱮᱸ ᱜᱮ᱾ ᱛᱚ ᱱᱩᱠᱩ ᱚᱱᱚᱬᱦᱤᱭᱟᱹ ᱠᱚ ᱟᱵᱚᱱ ᱴᱷᱮᱱ ᱦᱮᱡ ᱥᱮᱴᱮᱨ ᱠᱟᱛᱮ ᱛᱮᱦᱮᱧ ᱠᱟᱹᱡ ᱟᱹᱰᱤ ᱪᱮᱛᱟᱱ ᱫᱷᱟᱯ ᱠᱚᱨᱮ ᱚᱱᱚᱬᱦᱮ ᱠᱚ ᱵᱟᱹᱲᱛᱤᱧ ᱟᱸᱡᱚᱢᱟᱫ ᱵᱚᱱᱟ᱾ ᱤᱧ ᱨᱟᱹᱥᱠᱟᱹᱧ ᱵᱩᱡᱷᱟᱹᱣ ᱮᱫᱟ᱾ ᱟᱨᱚ ᱛᱟᱭᱚᱢ ᱫᱟᱨᱟᱢ ᱫᱤᱱ ᱨᱮ ᱚᱱᱠᱟ ᱜᱮ ᱡᱮᱢᱚᱱ ᱱᱚᱝᱠᱟ ᱦᱩᱭᱩᱜ ᱢᱟ ᱱᱚᱣᱟ ᱟᱠᱷᱲᱟ᱾ ᱟᱫᱚ ᱥᱟᱱᱟᱢ ᱟᱯᱮ ᱯᱮ ᱜᱟᱛᱮ ᱢᱮᱥᱟ ᱞᱮᱱ ᱛᱟᱵᱚᱱ ᱠᱷᱟᱱ ᱱᱚᱣᱟ ᱟᱠᱷᱲᱟ ᱞᱟᱦᱟ ᱪᱟᱞᱟᱜ ᱦᱚᱨᱟ ᱯᱟᱸᱡᱟ ᱧᱟᱢᱟ ᱢᱮᱱᱛᱮ ᱤᱧᱟᱹᱜ ᱢᱟ ᱮᱱᱠᱷᱟᱱ ᱟᱹᱰᱤ ᱧᱤᱫᱟᱹ ᱤᱫᱤᱜ ᱠᱟᱱ ᱛᱟᱵᱚᱱᱟ, ᱵᱮᱥᱤ ᱠᱟᱛᱷᱟ ᱫᱚ ᱵᱟᱹᱧ ᱜᱟᱞᱢᱟᱨᱟᱣᱟ᱾ ᱟᱨᱦᱚᱸ ᱡᱟᱞ ᱨᱮᱱᱟᱜ ᱵᱮᱯᱟᱨ ᱢᱮᱱᱟᱜ ᱛᱟᱵᱚᱱᱟ, ᱛᱚ ᱚᱱᱟ ᱱᱟᱜ ᱵᱚᱱ ᱟᱸᱡᱚᱢᱟ᱾ ᱟᱫᱚ ᱤᱱᱟᱹᱜ ᱜᱮ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱦᱮᱸ, ᱟᱵᱚ ᱥᱟᱱᱟᱢ ᱠᱚᱜᱮ ᱵᱚᱱ ᱟᱸᱡᱚᱢ ᱠᱮᱫᱟ ᱱᱚᱣᱟ ᱡᱷᱟᱲᱜᱨᱟᱢ ᱥᱟᱶᱛᱮ ᱯᱟᱲᱦᱟᱣ ᱟᱠᱟᱱ ᱯᱟᱹᱨᱥᱤ ᱜᱚᱢᱠᱮ ᱢᱟᱱᱚᱛᱟᱱ ᱥᱟᱹᱨᱤᱫᱷᱚᱨᱚᱢ ᱦᱟᱸᱥᱫᱟ ᱜᱚᱢᱠᱮᱭᱟᱜ ᱢᱤᱫ ᱵᱟᱨ ᱠᱟᱛᱷᱟ᱾ ᱱᱩᱭ ᱜᱚᱢᱠᱮ ᱞᱟᱹᱭ ᱛᱟᱦᱮᱸ ᱠᱟᱱᱟ, ᱟᱹᱰᱤ ᱟᱹᱰᱤ ᱜᱩᱱ ᱢᱟᱱᱚᱛ ᱡᱚᱦᱟᱨ ᱟᱨ ᱥᱟᱶᱛᱮ ᱥᱟᱨᱦᱟᱣ᱾ ᱱᱚᱝᱠᱟ ᱜᱮ ᱱᱩᱭ ᱜᱚᱢᱠᱮ ᱟᱵᱚ ᱠᱚ ᱥᱟᱢᱟᱝ ᱨᱮ ᱥᱮᱴᱮᱨ ᱠᱟᱛᱮ ᱟᱭᱟᱜ ᱫᱟᱢᱟᱱ ᱫᱤᱥ ᱦᱩᱫᱤᱥ ᱠᱚᱭ ᱪᱟᱞ ᱟᱵᱚᱱᱟ, ᱱᱚᱣᱟ ᱟᱸᱥ ᱫᱚ ᱦᱩᱭᱩᱜ ᱠᱟᱱᱟ᱾ ᱱᱤᱛᱚᱜ ᱫᱚ ᱢᱩᱪᱟᱹᱫ ᱥᱮᱨᱮᱧ ᱥᱮᱨᱮᱧ ᱞᱟᱹᱜᱤᱫ ᱤᱧ ᱱᱮᱦᱚᱨᱟᱭ ᱠᱟᱱᱟ ᱢᱟᱱᱚᱛᱟᱱ ᱢᱟᱱᱥᱤᱝ ᱥᱚᱨᱮᱱ ᱜᱚᱢᱠᱮ᱾ ᱱᱩᱭ ᱫᱚ ᱥᱮᱴᱮᱨᱚᱜ ᱠᱟᱱ ᱛᱟᱵᱚᱱᱟ ᱡᱷᱟᱲᱜᱨᱟᱢ ᱯᱚᱪᱷᱤᱢ ᱵᱟᱝᱞᱟ ᱠᱷᱚᱱ᱾ ᱢᱟ ᱜᱚᱢᱠᱮ, ᱟᱢᱟᱜ ᱥᱮᱨᱮᱧ ᱟᱛᱮ ᱥᱮᱴᱮᱨᱚᱜ ᱛᱟᱵᱚᱱ ᱢᱮ᱾ ᱢᱟᱨᱟᱝ ᱵᱩᱨᱩ ᱦᱤᱨᱞᱟᱹ ᱛᱮᱦᱮᱧᱟᱜ ᱱᱚᱣᱟ 44 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱯᱟᱨᱥᱮᱛ ᱜᱚᱢᱠᱮ, ᱥᱩᱛᱨᱮᱛ ᱜᱚᱢᱠᱮ, ᱟᱠᱷᱲᱟ ᱪᱟᱞᱟᱣ ᱛᱮᱱ ᱠᱚ ᱥᱟᱶᱛᱮ ᱟᱸᱡᱚᱢᱤᱭᱟᱹ ᱠᱚ ᱟᱨ ᱧᱮᱧᱮᱞ ᱛᱮᱱ ᱠᱚ ᱥᱟᱱᱟᱢ ᱠᱚᱜᱮ ᱡᱚᱦᱟᱨ ᱟᱨ ᱫᱩᱞᱟᱹᱲ ᱛᱷᱩᱢ ᱪᱟᱞ ᱠᱟᱛᱮ ᱜᱮ ᱢᱤᱫᱴᱮᱱ ᱫᱚᱝ ᱥᱮᱨᱮᱧ ᱤᱧ ᱟᱸᱡᱚᱢ ᱟᱵᱚᱱ ᱠᱟᱱᱟ᱾ ᱢᱟ ᱛᱟᱦᱞᱮ ᱵᱚᱱ ᱟᱸᱡᱚᱢ ᱥᱟᱹᱨᱤ ᱠᱟᱜ ᱢᱟ᱾ ᱵᱤᱞᱟᱹᱛ ᱵᱤᱞᱟᱹᱛ ᱨᱮ ᱢᱟᱛᱞᱟ, ᱵᱤᱞᱟᱹᱛ ᱨᱮ ᱢᱟ ᱧᱩᱛᱩᱢᱟᱱ ᱯᱩᱠᱷᱨᱤ ᱨᱮ ᱟᱨᱟᱜ ᱩᱯᱟᱹᱞ᱾ ᱧᱩᱛᱩᱢᱟᱱ ᱯᱩᱠᱷᱨᱤ ᱨᱮ ᱟᱨᱟᱜ ᱩᱯᱟᱹᱞ᱾ ᱦᱚᱭ ᱢᱟᱹᱭ ᱥᱤᱨᱤ ᱥᱤᱨᱤ ᱵᱟᱦᱟᱞᱤ ᱠᱤᱨᱤᱞᱤ ᱠᱤᱨᱤ ᱥᱤᱨᱚᱭ ᱛᱮ ᱵᱟᱦᱟ ᱞᱟᱸᱫᱟᱭᱚ ᱯᱷᱮᱨ᱾ ᱥᱤᱨᱚᱭ ᱛᱮ ᱵᱟᱦᱟ ᱞᱟᱸᱫᱟᱭᱚ ᱯᱷᱮᱨ᱾ ᱟᱵᱚ ᱫᱤᱥᱚᱢ ᱨᱮ ᱢᱟ, ᱵᱷᱟᱨᱚᱛ ᱫᱤᱥᱚᱢ ᱨᱮ ᱢᱟ ᱥᱤᱵᱤᱞ ᱨᱚᱲ ᱟᱲᱟᱝ ᱛᱟᱵᱚ ᱡᱟᱱᱟᱢ ᱯᱟᱹᱨᱥᱤ᱾ ᱥᱤᱵᱤᱞ ᱨᱚᱲ ᱟᱲᱟᱝ ᱛᱟᱵᱚ ᱡᱟᱱᱟᱢ ᱯᱟᱹᱨᱥᱤ᱾ ᱚᱞᱚᱠᱤᱲᱤ ᱪᱚᱸᱫᱟ ᱪᱚᱝ ᱚᱞᱚᱡᱤᱲᱤ ᱡᱟᱦᱟᱸ ᱚᱞᱚᱠᱤ ᱛᱟᱵᱚᱱ ᱥᱟᱶᱛᱟ ᱨᱟᱥᱤ᱾ ᱚᱞ ᱪᱤᱠᱤ ᱛᱟᱵᱚᱱ ᱥᱟᱶᱛᱟ ᱨᱟᱥᱤ᱾ ᱵᱤᱞᱟᱹᱛ ᱨᱮ ᱢᱟ ᱛᱟᱞᱟ ᱵᱤᱞᱟᱹᱛ ᱨᱮ ᱢᱟ ᱧᱩᱛᱩᱢᱟᱱ ᱯᱩᱨᱤ ᱨᱮ ᱟᱲᱟᱜ ᱩᱯᱟᱹᱞ᱾ ᱧᱩᱛᱩᱢᱟᱱ ᱯᱩᱨᱤ ᱨᱮ ᱟᱲᱟᱜ ᱩᱯᱟᱹᱞ᱾ ᱦᱚᱭ ᱢᱟᱭ ᱥᱤᱨᱤ ᱥᱤᱨᱤ ᱵᱟᱦᱟᱞᱤ ᱠᱤᱨᱤᱞᱤ ᱠᱤᱨᱤ ᱥᱤᱨᱚᱭ ᱛᱮ ᱵᱟᱦᱟ ᱞᱟᱸᱫᱟᱭᱚ ᱵᱮᱞ᱾ ᱥᱤᱨᱚᱭ ᱛᱮ ᱵᱟᱦᱟ ᱞᱟᱸᱫᱟᱭᱚ ᱵᱮᱞ᱾ ᱟᱵᱚ ᱫᱤᱥᱚᱢ ᱨᱮ ᱢᱟ ᱵᱷᱟᱨᱚᱛ ᱫᱤᱥᱚᱢ ᱨᱮ ᱢᱟ ᱥᱤᱵᱤᱞ ᱨᱚᱲ ᱛᱟᱵᱚᱱ ᱡᱟᱱᱟᱢ ᱯᱟᱹᱨᱥᱤ᱾ ᱥᱤᱵᱤᱞ ᱨᱚᱲ ᱛᱟᱵᱚᱱ ᱡᱟᱱᱟᱢ ᱯᱟᱹᱨᱥᱤ᱾ ᱚᱞ ᱪᱤᱠᱤ ᱛᱟᱵᱚᱱ ᱥᱟᱶᱛᱟ ᱨᱟᱥᱤ᱾ ᱚᱞ ᱪᱤᱠᱤ ᱛᱟᱵᱚᱱ ᱥᱟᱶᱛᱟ ᱨᱟᱥᱤ᱾ ᱵᱤᱞᱟᱹᱛ ᱵᱤᱞᱟᱹᱛ ᱨᱮ ᱢᱟ ᱛᱟᱨᱟ ᱵᱤᱞᱟᱹᱛ ᱨᱮ ᱢᱟ ᱧᱩᱛᱩᱢᱟᱱᱟ ᱯᱩᱠᱷᱨᱤ ᱨᱮ ᱦᱟᱨᱟ ᱩᱯᱟᱹᱞ᱾ ᱧᱩᱛᱩᱢᱟᱱᱟ ᱯᱩᱠᱷᱨᱤ ᱨᱮ ᱦᱟᱨᱟ ᱩᱯᱟᱹᱞ᱾ ᱡᱚᱦᱟᱨ, ᱢᱟ ᱮᱱᱠᱷᱟᱱ ᱱᱚᱣᱟ ᱫᱚᱝ ᱥᱮᱨᱮᱧ ᱫᱚ ᱱᱚᱰᱮ ᱜᱮ ᱢᱩᱪᱟᱹᱫ ᱮᱱ ᱛᱤᱧᱟ᱾ ᱟᱵᱚ ᱟᱸᱡᱚᱢ ᱠᱮᱫᱟ ᱵᱚᱱ ᱢᱟᱱᱚᱛᱟᱱ ᱢᱟᱱᱥᱤᱝ ᱥᱚᱨᱮᱱ ᱜᱚᱢᱠᱮᱭᱟᱜ ᱥᱮᱨᱮᱧ, ᱫᱚᱝ ᱥᱮᱨᱮᱧ᱾ ᱟᱹᱰᱤ ᱢᱚᱡᱽ ᱢᱤᱫᱴᱮᱱ ᱥᱮᱨᱮᱧ, ᱟᱨ ᱪᱤᱠᱟᱹᱛᱮ ᱱᱩᱭ ᱜᱚᱢᱠᱮ ᱞᱟᱹᱜᱤᱫ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱟᱣ ᱡᱚᱦᱟᱨ ᱟᱨ ᱥᱟᱨᱦᱟᱣ᱾ ᱟᱥᱚᱜ ᱟᱞᱮ ᱱᱚᱝᱠᱟ ᱜᱮ ᱟᱨᱦᱚᱸ ᱱᱚᱣᱟ ᱟᱠᱷᱲᱟ ᱨᱮ ᱟᱭᱟᱜ ᱱᱟᱱᱟ ᱦᱩᱱᱟᱹᱨ ᱥᱮᱨᱮᱧ ᱠᱚ ᱟᱛᱮ ᱥᱮᱞᱮᱫᱚᱜ ᱛᱟᱵᱚᱱᱟ᱾ ᱱᱤᱛᱚᱜ ᱫᱚ ᱟᱵᱚ ᱥᱟᱨᱦᱟᱣᱱᱟᱭ ᱪᱟᱞ ᱟᱵᱚᱱᱟ ᱱᱚᱣᱟ ᱟᱠᱷᱲᱟ ᱨᱮᱱ ᱢᱤᱫ ᱡᱟᱹᱡᱤᱨ ᱢᱟᱱᱥᱮᱫ ᱢᱟᱱᱚᱛᱤᱭᱟᱹ ᱥᱩᱪᱤᱛᱨᱟ ᱦᱟᱸᱥᱫᱟ᱾ ᱱᱩᱭ ᱫᱚ ᱥᱮᱴᱮᱨᱚᱜ ᱠᱟᱱ ᱛᱟᱵᱚᱱᱟ ᱰᱟᱱᱠᱩᱱᱤ, ᱦᱩᱜᱽᱞᱤ, ᱯᱚᱪᱷᱤᱢ ᱵᱟᱝᱞᱟ ᱠᱷᱚᱱ᱾ ᱢᱟ ᱥᱩᱪᱤᱛᱨᱟ ᱡᱤ, ᱥᱟᱱᱟᱢ ᱠᱚ ᱥᱟᱨᱦᱟᱣᱱᱟ ᱪᱟᱞ ᱟᱠᱚ ᱛᱟᱵᱚᱱ ᱢᱮ᱾ ᱡᱚᱦᱟᱨ ᱜᱮ᱾ ᱥᱟᱱ ᱡᱟᱹᱯᱩᱫ ᱨᱮᱱᱟᱜ ᱧᱤᱫᱟᱹ ᱡᱚᱦᱟᱨᱤᱧ ᱪᱟᱞ ᱟᱯᱮ ᱠᱟᱱᱟ ᱥᱟᱱᱟᱢ ᱠᱚᱜᱮ᱾ ᱢᱚᱡᱽ ᱜᱮᱭᱟᱯᱮ ᱡᱟᱹᱱᱤᱡ ᱟᱨ ᱢᱚᱡᱽ ᱛᱮ ᱛᱟᱦᱮᱱ ᱛᱟᱵᱚᱱ ᱯᱮ᱾ ᱟᱨ ᱱᱚᱝᱠᱟ ᱜᱮ ᱟᱞᱮ ᱠᱚ ᱥᱟᱞᱟᱜ ᱢᱚᱡᱽ ᱢᱚᱡᱽ ᱚᱱᱚᱬᱦᱮ ᱠᱚ ᱟᱸᱡᱚᱢ ᱤᱫᱤ ᱛᱟᱵᱚᱱ᱾ ᱛᱮᱦᱮᱧᱟᱜ 44 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱟᱹᱰᱤ ᱢᱚᱡᱽ ᱛᱮ, ᱟᱹᱰᱤ ᱱᱟᱯᱟᱭ ᱛᱮ ᱟᱠᱷᱲᱟ ᱦᱩᱭ ᱥᱟᱹᱛ ᱮᱱ ᱛᱟᱵᱚᱱᱟ᱾ ᱟᱫᱚ ᱮᱛᱚᱦᱚᱵ ᱨᱮᱜᱮ ᱡᱚᱦᱟᱨ ᱟᱨ ᱞᱟᱥᱟᱲᱦᱮᱫ ᱥᱟᱸᱜᱮ ᱥᱟᱨᱦᱟᱣ ᱛᱤᱧ ᱢᱟᱹᱱ ᱠᱚᱣᱟ ᱩᱱᱠᱩ ᱜᱟᱹᱠᱷᱩᱲᱟᱱ, ᱢᱟᱹᱱᱟᱱ, ᱟᱹᱠᱤᱞᱟᱱ ᱜᱚᱢᱠᱮ ᱠᱚ, ᱡᱟᱦᱟᱸᱭ ᱠᱚᱣᱟᱜ ᱟᱹᱠᱤᱞ ᱟᱨ ᱦᱩᱫᱤᱥ ᱛᱮ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱᱟᱜ ᱤᱛᱟᱹ ᱫᱚ ᱯᱚᱴᱠᱚᱡ ᱠᱟᱛᱮ ᱛᱮᱦᱮᱧ ᱫᱤᱥᱚᱢ ᱛᱟᱞᱟᱨᱮ ᱟᱹᱰᱤ ᱜᱩᱱᱢᱟᱱ, ᱟᱹᱰᱤ ᱢᱚᱦᱤᱢᱟᱱ ᱴᱷᱟᱶ ᱮ ᱦᱟᱢᱮᱴ ᱟᱠᱟᱫᱟ᱾ ᱟᱨ ᱥᱟᱶᱦᱮᱫ ᱪᱟᱨᱪᱟ ᱨᱮ ᱚᱱᱚᱞᱤᱭᱟᱹ ᱠᱚ, ᱚᱱᱚᱬᱦᱤᱭᱟᱹ ᱠᱚᱭ ᱵᱟᱹᱭ ᱟᱠᱟᱫ ᱠᱚᱣᱟ᱾ ᱩᱫᱽᱜᱟᱹᱣ ᱮ ᱪᱟᱞ ᱟᱠᱚ ᱠᱟᱱᱟ᱾ ᱚᱱᱟᱛᱮ ᱱᱚᱣᱟ ᱟᱠᱷᱲᱟ ᱨᱮᱱ ᱯᱟᱨᱥᱮᱛ ᱜᱚᱢᱠᱮ, ᱥᱮᱪᱮᱫ ᱜᱚᱢᱠᱮ, ᱚᱱᱟ ᱥᱟᱶᱛᱮ ᱜᱟᱹᱠᱷᱩᱲᱟᱱ ᱥᱟᱱᱟᱢ ᱥᱚᱦᱮᱫ ᱠᱚ ᱟᱹᱰᱤ ᱟᱹᱰᱤ ᱥᱟᱨᱦᱟᱣ ᱟᱨ ᱢᱟᱹᱱ ᱢᱟᱱᱚᱛ ᱜᱚᱰ ᱡᱚᱦᱟᱨᱤᱧ ᱪᱟᱞ ᱟᱠᱚ ᱠᱟᱱᱟ᱾ ᱛᱮᱦᱮᱧᱟᱜ ᱱᱚᱣᱟ ᱟᱠᱷᱲᱟ ᱪᱟᱞᱟᱣ ᱠᱮᱫ ᱵᱚᱱᱟ ᱡᱟᱦᱟᱸᱭ ᱵᱟᱹᱵᱩ ᱥᱩᱠᱫᱮᱵ ᱦᱮᱢᱵᱨᱚᱢ, ᱟᱹᱰᱤ ᱢᱚᱡᱽ, ᱟᱹᱰᱤ ᱱᱟᱯᱟᱭ ᱛᱮ ᱛᱮᱦᱮᱧᱟᱜ ᱱᱚᱣᱟ ᱟᱠᱷᱲᱟ ᱦᱩᱭ ᱥᱟᱹᱛ ᱮᱱ ᱛᱟᱵᱚᱱᱟ ᱥᱮ ᱪᱟᱞᱟᱣ ᱤᱫᱤ ᱠᱮᱫ ᱛᱟᱵᱚᱱᱟᱭ ᱟᱹᱰᱤ ᱢᱚᱡᱽ᱾ ᱚᱱᱟ ᱠᱷᱟᱹᱛᱤᱨ ᱵᱟᱹᱵᱩ ᱥᱩᱠᱫᱮᱵ ᱦᱮᱢᱵᱨᱚᱢ ᱟᱹᱰᱤ ᱟᱹᱰᱤ ᱥᱟᱨᱦᱟᱣ ᱥᱟᱶᱛᱮ ᱟᱭᱢᱟ ᱫᱩᱞᱟᱹᱲ ᱛᱷᱩᱢ ᱪᱟᱞᱟᱭ ᱠᱟᱱᱟ᱾ ᱛᱮᱦᱮᱧᱟᱜ ᱱᱚᱣᱟ ᱟᱠᱷᱲᱟ ᱮᱛᱚᱦᱚᱵ ᱨᱮ ᱮᱛᱚᱦᱚᱵ ᱠᱟᱛᱷᱟ ᱵᱚᱱ ᱟᱸᱡᱚᱢ ᱟᱠᱟᱫᱼᱟ᱾ ᱱᱚᱣᱟ ᱟᱠᱷᱲᱟ ᱨᱮᱱ ᱥᱩᱛᱨᱮᱛ ᱜᱚᱢᱠᱮ ᱢᱟᱱᱚᱛᱟᱱ ᱫᱤᱡᱚᱯᱚᱫᱚ ᱦᱟᱸᱥᱫᱟ ᱜᱚᱢᱠᱮ ᱟᱹᱰᱤ ᱫᱟᱢᱟᱱ ᱠᱟᱛᱷᱟ ᱠᱚ ᱟᱵᱚᱭ ᱞᱟᱹᱭ ᱟᱠᱟᱫ ᱵᱚᱱᱟ᱾ ᱚᱱᱟ ᱥᱟᱶᱛᱮ ᱟᱨᱦᱚᱸ ᱪᱮᱫ ᱞᱮᱠᱟᱛᱮ ᱥᱟᱢᱟᱝ ᱫᱟᱯᱨᱟᱢ ᱛᱮ ᱟᱨᱦᱚᱸ ᱚᱱᱚᱬᱦᱮ ᱠᱚᱵᱚᱱ ᱯᱟᱲᱦᱟᱣᱟ, ᱨᱚᱯᱚᱲ ᱧᱟᱯᱟᱢ ᱟᱵᱚ, ᱚᱱᱟ ᱨᱮᱱᱟᱜ ᱠᱟᱛᱷᱟ ᱦᱚᱸ ᱟᱵᱚᱭ ᱞᱟᱹᱭ ᱥᱚᱫᱚᱨ ᱠᱟᱜ ᱵᱚᱱᱟ᱾ ᱚᱱᱟ ᱠᱷᱟᱹᱛᱤᱨ ᱥᱩᱛᱨᱮᱛ ᱜᱚᱢᱠᱮ ᱦᱚᱸ ᱢᱟᱱᱚᱛ ᱡᱚᱦᱟᱨ ᱤᱧ ᱪᱟᱞᱟᱭᱟ, ᱥᱟᱶᱛᱮ ᱟᱹᱰᱤ ᱟᱹᱰᱤ ᱢᱟᱹᱱ ᱥᱟᱨᱦᱟᱣ ᱤᱧ ᱵᱟᱲᱟᱭ ᱦᱚᱪᱚᱭᱮᱭᱟ᱾ ᱤᱱᱟᱹ ᱛᱟᱭᱚᱢ ᱛᱮᱦᱮᱧᱟᱜ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱩᱰᱷᱟᱹᱣ ᱥᱮᱨᱮᱧ ᱮ ᱟᱸᱡᱚᱢ ᱟᱠᱟᱣᱟᱫ ᱵᱚᱱᱟ ᱢᱟᱹᱭ ᱵᱤᱴᱤ ᱥᱩᱨᱩᱡᱽᱢᱩᱱᱤ ᱢᱩᱨᱢᱩ᱾ ᱢᱟᱹᱭ ᱵᱤᱴᱤ ᱥᱩᱨᱩᱡᱽᱢᱩᱱᱤ ᱢᱩᱨᱢᱩ ᱟᱭᱟᱜ ᱱᱤᱴᱷᱩᱨ ᱟᱲᱟᱝ ᱛᱮ ᱟᱹᱰᱤ ᱥᱤᱵᱤᱞ, ᱟᱹᱰᱤ ᱢᱚᱡᱽ, ᱟᱹᱰᱤ ᱱᱟᱯᱟᱭ ᱥᱮᱨᱮᱧ ᱨᱟᱥᱮ ᱟᱲᱛᱤ ᱟᱠᱟᱫ ᱵᱚᱱᱟ᱾ ᱥᱟᱶ ᱥᱟᱶᱛᱮ ᱛᱮᱦᱮᱧᱟᱜ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱦᱚᱸ ᱩᱰᱷᱟᱹᱣ ᱥᱟᱹᱨᱤ ᱟᱠᱟᱫ ᱛᱟᱵᱚᱱᱟ᱾ ᱚᱱᱟ ᱠᱷᱟᱹᱛᱤᱨ ᱢᱟᱹᱭ ᱵᱤᱴᱤ ᱥᱩᱨᱩᱡᱽᱢᱩᱱᱤ ᱢᱩᱨᱢᱩ ᱫᱚ ᱟᱹᱰᱤ ᱟᱹᱰᱤ ᱥᱟᱨᱦᱟᱣ ᱥᱟᱶᱛᱮ ᱪᱟᱞᱟᱭᱟ᱾ ᱚᱱᱟ ᱛᱟᱭᱚᱢ ᱛᱮᱦᱮᱧᱟᱜ ᱱᱚᱣᱟ ᱟᱠᱷᱲᱟ ᱨᱮ ᱥᱮᱞᱮᱫ ᱞᱮᱱ ᱟᱭᱢᱟ ᱥᱟᱸᱜᱮ ᱚᱱᱚᱞᱤᱭᱟᱹ ᱟᱠᱚᱣᱟᱜ ᱚᱱᱛᱚᱨ ᱢᱚᱱᱮ ᱨᱮ ᱡᱟᱜᱽᱨᱩᱜ ᱠᱟᱱ ᱥᱮ ᱥᱮᱛᱮᱧ ᱥᱟᱭᱮᱫᱟᱜ ᱠᱷᱚᱱ ᱟᱹᱱᱟᱹᱭᱠᱟᱹᱣ ᱠᱚ ᱱᱚᱱᱚᱞ ᱰᱟᱹᱱᱴᱤᱡ ᱛᱮ ᱜᱟᱞᱟᱝ ᱜᱟᱵᱟᱱ ᱠᱟᱛᱮ ᱟᱯᱲᱮᱭᱟᱜ ᱢᱚᱪᱟ ᱛᱮᱠᱚ ᱚᱱᱚᱬᱦᱮ ᱟᱸᱡᱚᱢᱟᱫ ᱵᱚᱱᱟ ᱥᱮ ᱯᱟᱲᱦᱟᱣᱟᱫ ᱵᱚᱱᱟ ᱠᱚ ᱥᱮᱠᱚ ᱟᱬᱛᱤᱭᱟᱫ ᱵᱚᱱᱟ᱾ ᱟᱥᱚᱜ ᱟᱹᱧ ᱥᱟᱱᱟᱢ ᱚᱱᱚᱬᱦᱤᱭᱟᱹ ᱫᱩᱞᱟᱹᱲᱤᱭᱟᱹ ᱠᱚᱣᱟᱜ ᱢᱚᱱᱮ ᱡᱤᱣᱤ ᱨᱮ ᱯᱟᱞᱮᱱ ᱨᱤᱡᱷᱟᱹᱣᱮᱱ ᱜᱮᱭᱟ, ᱨᱟᱹᱥᱠᱟᱹ ᱨᱟᱥᱟ ᱫᱚ ᱯᱟᱞᱮ ᱥᱮᱛᱮᱧᱮᱱ ᱜᱮᱭᱟ᱾ ᱛᱚ ᱚᱱᱟ ᱠᱷᱟᱹᱛᱤᱨ ᱩᱱᱟᱹᱜ ᱢᱚᱡᱽ ᱢᱚᱡᱽ ᱚᱱᱚᱬᱦᱮ ᱵᱚ ᱟᱸᱡᱚᱢ ᱠᱮᱫᱟ, ᱢᱚᱡᱽ ᱢᱚᱡᱽ ᱥᱮᱨᱮᱧ ᱵᱚ ᱟᱸᱡᱚᱢ ᱠᱮᱫᱟ᱾ ᱛᱚ ᱫᱮᱞᱟ ᱥᱟᱱᱟᱢ ᱠᱚᱛᱮ ᱜᱮ, ᱥᱟᱱᱟᱢ ᱚᱱᱚᱬᱦᱤᱭᱟᱹ ᱠᱚ, ᱥᱮᱨᱮᱧ ᱨᱩᱥᱤᱠᱤᱭᱟᱹ ᱠᱚ, ᱥᱟᱱᱟᱢ ᱠᱚᱵᱚᱱ ᱢᱟᱹᱱ ᱥᱟᱨᱦᱟᱣ ᱵᱚ ᱪᱟᱞ ᱟᱠᱚᱣᱟ᱾ ᱛᱚ ᱛᱮᱦᱮᱧᱟᱜ ᱟᱠᱷᱲᱟ ᱨᱮᱱᱟᱜ ᱮᱛᱚᱦᱚᱵ ᱨᱮ ᱚᱱᱚᱬᱦᱮ ᱵᱚ ᱟᱸᱡᱚᱢ ᱟᱠᱟᱫᱼᱟ᱾ ᱚᱱᱚᱬᱦᱮ ᱫᱚ ᱦᱮᱯᱮᱨᱟᱣ᱾ ᱱᱚᱣᱟ ᱦᱮᱯᱮᱨᱟᱣ ᱚᱱᱚᱬᱦᱮ ᱫᱚ ᱢᱟᱱᱚᱛᱟᱱ ᱠᱤᱥᱠᱤᱱᱫᱷᱟ ᱢᱩᱨᱢᱩ ᱪᱤᱯᱤᱰᱤᱦᱤ ᱵᱟᱸᱫᱣᱟᱱ ᱠᱷᱚᱱ ᱯᱟᱲᱦᱟᱣ ᱠᱟᱛᱮ ᱟᱸᱡᱚᱢ ᱟᱠᱟᱫ ᱵᱚᱱᱟᱭ᱾ ᱚᱱᱟ ᱠᱷᱟᱹᱛᱤᱨ ᱢᱟᱱᱚᱛᱟᱱ ᱠᱤᱥᱠᱤᱱᱫᱷᱟ ᱢᱩᱨᱢᱩ ᱥᱟᱱᱟᱢ ᱠᱚᱛᱮ ᱜᱮ ᱢᱟᱹᱱ ᱥᱟᱨᱦᱟᱣ ᱛᱮᱵᱚᱱ ᱥᱟᱨᱦᱟᱣᱮᱭᱟ᱾ ᱟᱨ ᱱᱚᱝᱠᱟ ᱜᱮ ᱟᱨᱫᱟᱥ ᱵᱚ ᱫᱚᱦᱚᱭᱟ, ᱛᱟᱭᱚᱢ ᱫᱟᱨᱟᱢ ᱫᱤᱱ ᱨᱮᱦᱚᱸ ᱟᱨᱦᱚᱸ ᱟᱭᱟᱜ ᱱᱟᱯᱟᱭ ᱱᱟᱯᱟᱭ ᱥᱤᱨᱡᱚᱱ ᱚᱱᱚᱬᱦᱮ ᱟᱛᱮ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱨᱮᱱᱟᱜ ᱢᱤᱫᱴᱟᱝ ᱤᱱᱟᱹ ᱛᱟᱭᱚᱢ ᱚᱱᱚᱬᱦᱮ ᱵᱚ ᱟᱸᱡᱚᱢ ᱟᱠᱟᱫᱼᱟ ᱡᱟᱹᱯᱩᱫ᱾ ᱚᱱᱚᱬᱦᱮ ᱫᱚᱭ ᱟᱬᱛᱤ ᱟᱠᱟᱫ ᱵᱚᱱᱟ ᱢᱟᱱᱚᱛᱟᱱ ᱩᱯᱮᱱ ᱦᱮᱢᱵᱨᱚᱢ ᱜᱚᱢᱠᱮ᱾ ᱟᱹᱰᱤ ᱢᱚᱡᱽ᱾ ᱚᱱᱟ ᱠᱷᱟᱹᱛᱤᱨ ᱢᱟᱱᱚᱛᱟᱱ ᱩᱯᱮᱱ ᱦᱮᱢᱵᱨᱚᱢ ᱜᱚᱢᱠᱮ ᱥᱟᱱᱟᱢ ᱠᱚᱛᱮ ᱜᱮ ᱟᱹᱰᱤ ᱟᱹᱰᱤ ᱥᱟᱨᱦᱟᱣ ᱵᱚ ᱪᱟᱞᱟᱭᱟ ᱟᱨ ᱢᱟᱹᱱ ᱢᱟᱱᱚᱛ ᱡᱚᱦᱟᱨ ᱵᱚᱱ ᱵᱟᱰᱟᱭ ᱦᱚᱪᱚᱭᱮᱭᱟ᱾ ᱟᱨ ᱚᱱᱠᱟᱜᱮ ᱟᱨᱫᱟᱥ ᱱᱮᱦᱚᱨ ᱛᱟᱦᱮᱸ ᱠᱟᱱᱟ, ᱛᱟᱭᱚᱢ ᱫᱟᱨᱟᱢ ᱫᱤᱱ ᱨᱮ ᱟᱨᱦᱚᱸ ᱱᱚᱝᱠᱟ ᱜᱮ ᱥᱮᱞᱮᱫ ᱠᱟᱛᱮ ᱱᱟᱯᱟᱭ ᱱᱟᱯᱟᱭ ᱚᱱᱚᱬᱦᱮ ᱟᱸᱡᱚᱢ ᱨᱮᱱᱟᱜ ᱛᱟᱺᱜᱤ ᱛᱟᱲᱟᱜ ᱨᱮᱵᱚᱱ ᱛᱟᱦᱮᱱᱟ᱾ ᱤᱱᱟᱹ ᱛᱟᱭᱚᱢ ᱚᱱᱚᱬᱦᱮ ᱵᱚ ᱟᱸᱡᱚᱢ ᱟᱠᱟᱫᱼᱟ ᱦᱟᱦᱟᱲᱟᱜ ᱦᱮᱞᱢᱮᱞ, ᱢᱟᱱᱚᱛᱟᱱ ᱥᱩᱵᱳᱫᱷ ᱢᱟᱨᱰᱤ ᱜᱚᱢᱠᱮ, ᱱᱚᱵᱚᱜᱨᱟᱢ ᱢᱩᱨᱥᱤᱫᱟᱵᱟᱫᱽ ᱠᱷᱚᱱ ᱚᱱᱚᱬᱦᱮ ᱠᱟᱛᱮ ᱟᱸᱡᱚᱢ ᱟᱠᱟᱫ ᱵᱚᱱᱟᱭ᱾ ᱛᱚ ᱟᱹᱰᱤ ᱢᱚᱡᱽ, ᱟᱹᱰᱤ ᱱᱟᱯᱟᱭ ᱚᱱᱚᱬᱦᱮ, ᱚᱱᱟ ᱠᱷᱟᱹᱛᱤᱨ ᱢᱟᱱᱚᱛᱟᱱ ᱥᱩᱵᱳᱫᱷ ᱢᱟᱨᱰᱤ ᱜᱚᱢᱠᱮ ᱦᱚᱸ ᱟᱹᱰᱤ ᱟᱹᱰᱤ ᱥᱟᱨᱦᱟᱣ ᱟᱨ ᱢᱟᱹᱱ ᱢᱟᱱᱚᱛ ᱡᱚᱦᱟᱨ ᱵᱚ ᱪᱟᱞᱟᱭᱟ᱾ ᱟᱨ ᱥᱟᱶᱛᱮ ᱚᱱᱠᱟᱜᱮ ᱟᱨᱫᱟᱥ ᱛᱟᱦᱮᱸ ᱠᱟᱱᱟ, ᱛᱟᱭᱚᱢ ᱫᱟᱨᱟᱢ ᱫᱤᱱ ᱨᱮ ᱟᱨᱦᱚᱸᱭ ᱥᱟᱹᱠᱷᱤ ᱥᱚᱵᱷᱟᱭ ᱛᱟᱵᱚᱱᱟ ᱟᱵᱚᱣᱟᱜ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ᱾ ᱤᱱᱟᱹ ᱛᱟᱭᱚᱢ ᱚᱱᱚᱬᱦᱮ ᱵᱚ ᱟᱸᱡᱚᱢ ᱟᱠᱟᱫᱼᱟ ᱰᱟᱹᱰᱤᱭᱮᱱᱟ, ᱟᱠᱟᱞ ᱵᱚᱞᱚᱭᱮᱱᱟ᱾ ᱚᱱᱚᱬᱦᱮ ᱫᱚ ᱢᱟᱱᱚᱛᱟᱱ ᱨᱟᱡᱽᱱᱟᱛᱷ ᱢᱩᱨᱢᱩ ᱜᱚᱢᱠᱮ, ᱫᱩᱢᱫᱩᱢᱟ, ᱠᱷᱩᱨᱫᱟ, ᱩᱲᱤᱥᱥᱟ ᱠᱷᱚᱱ, ᱟᱹᱰᱤ ᱥᱟᱺᱜᱤᱧ, ᱢᱮᱱᱠᱷᱟᱱ ᱟᱹᱰᱤ ᱥᱩᱨ ᱨᱮ, ᱢᱮᱫ ᱥᱩᱨ ᱨᱮᱵᱚᱱ ᱧᱟᱯᱟᱢ ᱮᱱᱟ, ᱟᱸᱡᱚᱢ ᱠᱮᱫᱟ ᱵᱚᱱ ᱚᱱᱚᱬᱦᱮ ᱨᱮᱱᱟᱜ ᱨᱟᱥᱟ ᱵᱚ ᱪᱮᱯᱮᱡ ᱠᱮᱜᱼᱟ᱾ ᱛᱚ ᱚᱱᱟ ᱠᱷᱟᱹᱛᱤᱨ ᱢᱟᱱᱚᱛᱟᱱ ᱨᱟᱡᱽᱱᱟᱛᱷ ᱢᱩᱨᱢᱩ ᱜᱚᱢᱠᱮ ᱦᱚᱸ ᱥᱟᱨᱦᱟᱣ ᱛᱮᱵᱚᱱ ᱜᱟᱵᱨᱟᱣᱮᱭᱟ ᱟᱨ ᱱᱚᱝᱠᱟ ᱜᱮ ᱟᱨᱫᱟᱥ ᱵᱚ ᱫᱚᱦᱚᱭᱟ ᱛᱟᱭᱚᱢ ᱫᱟᱨᱟᱢ ᱫᱤᱱ ᱨᱮᱦᱚᱸ ᱟᱨᱦᱚᱸ ᱱᱚᱝᱠᱟ ᱜᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱮᱞᱮᱫᱚᱜᱼᱟᱭ ᱟᱨ ᱟᱭᱟᱜ ᱛᱤ ᱛᱮ ᱥᱚᱨᱮᱥ ᱜᱟᱞᱟᱝ ᱜᱟᱵᱟᱱ ᱚᱱᱚᱬᱦᱮ ᱠᱚ ᱟᱵᱚᱭ ᱤᱫᱤᱭᱟᱵᱚᱱᱟ᱾ ᱤᱱᱟᱹ ᱛᱟᱭᱚᱢ ᱜᱤᱫᱽᱨᱟᱹ ᱵᱚ ᱟᱸᱡᱚᱢ ᱟᱠᱟᱫᱼᱟ ᱦᱚᱭ ᱫᱟᱜ᱾ ᱱᱚᱣᱟ ᱫᱚ ᱟᱹᱲᱛᱤ ᱟᱠᱟᱫ ᱵᱚᱱᱟᱭ ᱢᱟᱱᱚᱛᱟᱱ ᱥᱤᱛᱟᱨᱟᱢ ᱢᱩᱨᱢᱩ ᱵᱟᱹᱵᱩ, ᱱᱚᱵᱚᱜᱨᱟᱢ ᱢᱩᱨᱥᱤᱫᱟᱵᱟᱫᱽ ᱠᱷᱚᱱ᱾ ᱛᱚ ᱟᱹᱰᱤ ᱢᱚᱡᱽ ᱚᱱᱚᱬᱦᱮ᱾ ᱵᱟᱹᱵᱩ ᱠᱷᱮᱞᱟᱨᱟᱢ ᱢᱩᱨᱢᱩ, ᱟᱹᱰᱤ ᱟᱹᱰᱤ ᱥᱟᱨᱦᱟᱣ ᱥᱟᱶᱛᱮ ᱢᱟᱹᱱ ᱢᱟᱱᱚᱛ ᱡᱚᱦᱟᱨ᱾ ᱟᱨ ᱱᱚᱝᱠᱟ ᱜᱮ ᱟᱨᱫᱟᱥ ᱦᱩᱭᱩᱜ ᱠᱟᱱᱟ ᱛᱟᱭᱚᱢ ᱫᱟᱨᱟᱢ ᱫᱤᱱ ᱨᱮ ᱟᱨᱦᱚᱸ ᱱᱚᱝᱠᱟ ᱜᱮ ᱱᱟᱯᱟᱭ ᱱᱟᱯᱟᱭ ᱚᱞ ᱠᱚ ᱥᱤᱨᱡᱚᱱ ᱛᱟᱵᱚᱱ ᱢᱮ ᱟᱨ ᱟᱞᱮᱭᱟᱜ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱮᱞᱮᱫᱚᱜ ᱛᱟᱵᱚᱱ ᱢᱮ᱾ ᱥᱟᱱᱟᱢ ᱠᱚᱛᱮ ᱚᱱᱚᱬᱦᱮ ᱨᱮᱱᱟᱜ ᱥᱤᱵᱤᱞ ᱥᱚᱲᱚᱢ ᱦᱮᱲᱮᱢ ᱨᱟᱥᱟ ᱵᱚᱱ ᱦᱟᱯᱟᱴᱤᱧ ᱡᱚᱝᱟ᱾ ᱟᱨ ᱚᱱᱟ ᱥᱟᱶᱛᱮ ᱟᱵᱚᱣᱟᱜ ᱥᱟᱱᱛᱟᱲᱤ ᱥᱟᱶᱦᱮᱫ ᱦᱚᱸ ᱢᱟᱲᱟᱝ ᱥᱮᱫ ᱵᱚᱱ ᱢᱟᱲᱟᱝ ᱤᱫᱤᱭᱟ᱾ ᱤᱱᱟᱹ ᱛᱟᱭᱚᱢ ᱨᱟᱦᱟ ᱨᱟᱥᱟ ᱛᱮ ᱢᱚᱱᱮ ᱡᱤᱣᱤ ᱟᱫᱟ ᱟᱠᱟᱫ ᱛᱟᱵᱚᱱᱟᱭ ᱫᱟᱹᱭ ᱢᱟᱱᱚᱛᱤᱭᱟᱹ ᱥᱚᱢᱚᱞᱟ ᱦᱮᱢᱵᱨᱚᱢ, ᱡᱷᱟᱲᱜᱨᱟᱢ ᱠᱷᱚᱱᱟᱜ᱾ ᱫᱟᱹᱭ ᱫᱚ ᱡᱟᱣ ᱫᱤᱱ ᱜᱮ ᱟᱭᱟᱜ ᱜᱟᱞᱟᱝ ᱜᱟᱵᱟᱱ ᱥᱮᱨᱮᱧ ᱠᱚᱜᱮ ᱢᱚᱡᱽ ᱨᱟᱦᱟ ᱛᱮ ᱟᱹᱰᱤ ᱢᱤᱴᱷᱩᱨ ᱟᱲᱟᱝ ᱛᱮ ᱟᱬᱛᱤ ᱟᱹᱜᱩ ᱟᱠᱟᱫ ᱵᱚᱱᱟ ᱱᱩᱱᱫᱤᱱ᱾ ᱟᱨ ᱛᱮᱦᱮᱧ ᱦᱚᱸᱵᱚᱱ ᱟᱸᱡᱚᱢ ᱠᱮᱫᱟ ᱟᱭᱟᱜ ᱢᱤᱴᱷᱩᱨ ᱟᱲᱟᱝ ᱛᱮ ᱟᱹᱰᱤ ᱢᱚᱡᱽ ᱥᱮᱨᱮᱧ᱾ ᱚᱱᱟ ᱠᱷᱟᱹᱛᱤᱨ ᱦᱮᱢᱵᱨᱚᱢ ᱟᱹᱰᱤ ᱟᱹᱰᱤ ᱥᱟᱨᱦᱟᱣ᱾ ᱥᱟᱶᱛᱮ ᱵᱟᱰᱟᱭ ᱦᱚᱪᱚ ᱢᱮᱭᱟ ᱟᱨ ᱱᱮᱦᱚᱨ ᱟᱨᱫᱟᱥ ᱛᱟᱦᱮᱱ ᱢᱟ, ᱡᱟᱣ ᱫᱤᱱ ᱞᱮᱠᱟᱜᱮ ᱦᱟᱯᱮᱱ ᱫᱤᱱ ᱦᱚᱸ ᱥᱟᱨᱟ ᱜᱷᱟᱹᱲᱤᱡ ᱟᱢ ᱫᱚ ᱟᱞᱮ ᱥᱟᱶ ᱜᱟᱛᱮ ᱢᱮᱥᱟ ᱨᱮ ᱛᱟᱦᱮᱱ ᱢᱮ, ᱡᱩᱲᱟᱹᱣ ᱢᱮᱥᱟ ᱨᱮ ᱛᱟᱦᱮᱱ ᱢᱮ᱾ ᱟᱨ ᱟᱢᱟᱜ ᱚᱞ, ᱟᱢᱟᱜ ᱜᱟᱞᱟᱝ, ᱟᱢᱟᱜ ᱜᱟᱵᱟᱱ ᱥᱮᱨᱮᱧ ᱠᱚ ᱱᱚᱝᱠᱟ ᱜᱮᱞᱮ ᱟᱸᱡᱚᱢ ᱤᱫᱤ ᱢᱟ᱾ ᱚᱱᱟ ᱱᱮᱦᱚᱨ, ᱚᱱᱟ ᱟᱨᱫᱟᱥ ᱟᱨ ᱱᱚᱣᱟ ᱟᱥᱟ ᱟᱢ ᱴᱷᱮᱱ ᱛᱟᱦᱮᱸᱭᱮᱱ ᱛᱟᱞᱮᱭᱟ᱾ ᱤᱱᱟᱹ ᱛᱟᱭᱚᱢ ᱟᱨᱦᱚᱸ ᱚᱱᱚᱬᱦᱮ ᱟᱠᱷᱲᱟ, ᱚᱱᱚᱬᱦᱮ ᱨᱮᱱᱟᱜ ᱨᱟᱥᱟ ᱚᱱᱚᱬᱦᱮ ᱟᱹᱰᱤ ᱢᱚᱡᱽ, ᱟᱹᱰᱤ ᱱᱟᱯᱟᱭ᱾ ᱚᱱᱟ ᱠᱷᱟᱹᱛᱤᱨ ᱫᱮᱞᱟ ᱥᱟᱱᱟᱢ ᱠᱚᱛᱮ ᱜᱮ ᱢᱟᱱᱚᱛᱟᱱ ᱢᱚᱝᱜᱚᱞᱟ ᱯᱨᱚᱥᱟᱫᱽ ᱴᱩᱰᱩ ᱜᱚᱢᱠᱮ ᱟᱹᱰᱤ ᱟᱹᱰᱤ ᱢᱟᱹᱱ ᱥᱟᱨᱦᱟᱣ ᱵᱚᱱ ᱪᱟᱞᱟᱭᱟ, ᱥᱟᱶᱛᱮ ᱢᱟᱹᱱ ᱢᱟᱱᱚᱛ ᱜᱚᱰ ᱡᱚᱦᱟᱨ᱾ ᱟᱨ ᱱᱚᱝᱠᱟ ᱜᱮ ᱟᱨᱫᱟᱥ ᱛᱟᱦᱮᱸ ᱠᱟᱱᱟ, ᱟᱨᱦᱚᱸ ᱱᱟᱯᱟᱭ ᱱᱟᱯᱟᱭ ᱚᱱᱚᱬᱦᱮ ᱛᱟᱭᱚᱢ ᱫᱟᱨᱟᱢ ᱫᱤᱱ ᱜᱮᱵᱚ ᱟᱸᱡᱚᱢᱟ, ᱚᱱᱟ ᱨᱮᱱᱟᱜ ᱟᱸᱥ ᱛᱟᱦᱮᱸᱭᱮᱱᱟ᱾ ᱤᱱᱟᱹ ᱛᱟᱭᱚᱢ ᱚᱱᱚᱬᱦᱮ ᱫᱩᱞᱟᱹᱲ ᱵᱤᱴᱤ᱾ ᱱᱚᱣᱟ ᱚᱱᱚᱬᱦᱮ ᱫᱚ ᱢᱟᱱᱚᱛᱟᱱᱤ ᱡᱷᱟᱱᱚ ᱢᱩᱨᱢᱩ, ᱫᱩᱢᱫᱩᱢᱟ ᱠᱷᱩᱨᱫᱟ, ᱩᱲᱤᱥᱥᱟ ᱠᱷᱚᱱ ᱯᱟᱲᱦᱟᱣ ᱠᱟᱛᱮ ᱟᱸᱡᱚᱢ ᱟᱠᱟᱣᱟᱫ ᱵᱚᱱᱟᱭ᱾ ᱟᱹᱰᱤ ᱢᱚᱡᱽ ᱚᱱᱚᱬᱦᱮ᱾ ᱟᱨ ᱱᱚᱝᱠᱟ ᱜᱮ ᱟᱥᱚᱜ ᱟᱵᱚᱱ ᱛᱟᱭᱚᱢ ᱫᱟᱨᱟᱢ ᱫᱤᱱ ᱨᱮᱦᱚᱸ ᱫᱟᱹᱭ ᱡᱷᱟᱱᱚ ᱢᱩᱨᱢᱩ ᱟᱵᱚ ᱥᱟᱶ ᱱᱚᱝᱠᱟ ᱜᱮ ᱡᱩᱲᱟᱹᱣ ᱨᱮ ᱛᱟᱦᱮᱱᱟᱭ ᱟᱨ ᱱᱟᱯᱟᱭ ᱱᱟᱯᱟᱭ ᱟᱭᱟᱜ ᱥᱤᱨᱡᱚᱱ ᱠᱚ ᱟᱵᱚᱭ ᱤᱫᱤ ᱟᱵᱚᱱᱟ᱾ ᱚᱱᱟ ᱠᱷᱟᱹᱛᱤᱨ ᱫᱮᱞᱟ ᱥᱟᱱᱟᱢ ᱠᱚᱛᱮ ᱢᱟᱱᱚᱛ ᱡᱚᱦᱟᱨ ᱵᱚ ᱪᱟᱞᱟᱭᱟ ᱟᱨ ᱥᱟᱶᱛᱮ ᱢᱟᱹᱱ ᱥᱟᱨᱦᱟᱣ ᱟᱛᱮ ᱵᱚᱱ ᱡᱷᱟᱵᱽᱨᱟᱣ ᱮᱥᱮᱫ ᱠᱟᱭᱟ᱾ ᱤᱱᱟᱹ ᱛᱟᱭᱚᱢ ᱚᱱᱚᱬᱦᱮ ᱵᱤᱡᱚᱭ ᱢᱚᱱᱮ᱾ ᱚᱱᱚᱬᱦᱮ ᱫᱚᱭ ᱚᱨᱪᱤ ᱟᱠᱟᱫ ᱵᱚᱱᱟ ᱢᱟᱱᱚᱛᱟᱱ ᱪᱚᱱᱫᱨᱮᱞ ᱵᱮᱥᱨᱟ, ᱪᱷᱟᱠᱚᱞ ᱠᱟᱹᱱᱟᱹᱨᱤ, ᱵᱟᱸᱠᱩᱲᱟ ᱠᱷᱚᱱ᱾ ᱟᱹᱰᱤ ᱢᱚᱡᱽ ᱚᱱᱚᱬᱦᱮ, ᱟᱹᱰᱤ ᱱᱟᱯᱟᱭ᱾ ᱱᱚᱝᱠᱟ ᱜᱮ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱱᱟᱯᱟᱭ ᱱᱟᱯᱟᱭ ᱚᱱᱚᱬᱦᱮ ᱚᱱᱚᱬᱦᱮ ᱠᱚ ᱟᱛᱮ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱠᱚ ᱥᱮᱴᱮᱨᱚᱜᱼᱟ᱾ ᱟᱨ ᱥᱟᱱᱟᱢ ᱚᱱᱚᱬᱦᱮ ᱫᱩᱞᱟᱹᱲᱤᱭᱟᱹ ᱠᱚᱣᱟᱜ ᱢᱚᱱᱮ ᱡᱤᱣᱤ ᱠᱚ ᱨᱤᱡᱷᱟᱹᱣ ᱟᱠᱚᱣᱟ᱾ ᱛᱚ ᱢᱟᱱᱚᱛᱟᱱ ᱪᱚᱱᱫᱨᱮᱞ ᱵᱮᱥᱨᱟ ᱜᱚᱢᱠᱮ, ᱟᱢᱟᱜ ᱥᱚᱨᱮᱥ ᱚᱱᱚᱬᱦᱮ ᱠᱷᱟᱹᱛᱤᱨ ᱟᱹᱰᱤ ᱟᱹᱰᱤ ᱥᱟᱨᱦᱟᱣ ᱤᱧ ᱵᱟᱰᱟᱭ ᱦᱚᱪᱚ ᱢᱮᱭᱟ ᱟᱨ ᱥᱟᱶᱛᱮ ᱢᱟᱱᱚᱛ ᱡᱚᱦᱟᱨ᱾ ᱟᱨ ᱱᱚᱝᱠᱟ ᱜᱮ ᱟᱫᱚ ᱛᱟᱦᱮᱱ ᱠᱟᱱᱟ ᱛᱟᱭᱚᱢ ᱫᱟᱨᱟᱢ ᱫᱤᱱ ᱨᱮ ᱟᱨᱦᱚᱸ ᱥᱮᱞᱮᱫ ᱛᱟᱵᱚᱱ ᱢᱮ᱾ ᱤᱱᱟᱹ ᱛᱟᱭᱚᱢ ᱚᱱᱚᱬᱦᱮ ᱟᱹᱰᱤ ᱜᱟᱹᱠᱷᱩᱲᱟᱱ ᱢᱟᱱᱚᱛᱟᱱ ᱵᱳᱭᱫᱚᱱᱟᱛᱷ ᱦᱟᱸᱥᱫᱟ ᱜᱚᱢᱠᱮ, ᱡᱟᱦᱟᱸᱭ ᱫᱚ ᱥᱤᱨᱤᱡᱟᱞᱚᱢ ᱧᱩᱛᱩᱢ ᱛᱮᱵᱚᱱ ᱪᱤᱱᱦᱟᱹᱣᱮᱭᱟ, ᱡᱷᱟᱲᱜᱨᱟᱢ ᱠᱷᱚᱱᱮ ᱥᱮᱞᱮᱫ ᱞᱮᱱᱟ᱾ ᱟᱹᱰᱤ ᱱᱟᱯᱟᱭ ᱚᱱᱚᱬᱦᱮ᱾ ᱢᱟᱱᱚᱛᱟᱱ ᱜᱚᱢᱠᱮ, ᱟᱹᱰᱤ ᱟᱹᱰᱤ ᱥᱟᱨᱦᱟᱣ ᱵᱟᱲᱟᱭ ᱦᱚᱪᱚᱭᱟ, ᱥᱟᱶᱛᱮ ᱢᱟᱱᱚᱛ ᱡᱚᱦᱟᱨ᱾ ᱟᱨ ᱱᱚᱝᱠᱟ ᱜᱮ ᱟᱨᱫᱟᱥ ᱛᱟᱦᱮᱸ ᱠᱟᱱᱟ, ᱱᱚᱝᱠᱟ ᱜᱮ ᱛᱟᱭᱚᱢ ᱫᱟᱨᱟᱢ ᱫᱤᱱ ᱨᱮ ᱟᱨᱦᱚᱸ ᱱᱟᱯᱟᱭ ᱱᱟᱯᱟᱭ ᱫᱟᱢᱟᱱ, ᱟᱹᱰᱤ ᱜᱟᱹᱦᱤᱨᱟᱱ ᱜᱟᱵᱮᱭᱟᱱ ᱪᱚᱨᱚᱠ ᱪᱮᱦᱨᱟ ᱚᱱᱚᱬᱦᱮ ᱨᱮᱱᱟᱜ ᱜᱟᱵᱮ ᱨᱟᱥᱟ ᱟᱵᱚ ᱠᱚ ᱤᱫᱤᱭᱟᱵᱚᱱᱟ ᱟᱨ ᱟᱵᱚᱣᱟᱜ ᱢᱚᱱᱮ ᱡᱤᱣᱤ ᱠᱚ ᱨᱤᱡᱷᱟᱹᱣ ᱦᱚᱪᱚᱭ ᱛᱟᱵᱚᱱᱟ᱾ ᱟᱭᱢᱟ ᱥᱟᱨᱦᱟᱣ ᱟᱨ ᱢᱟᱱᱚᱛ ᱡᱚᱦᱟᱨ ᱤᱧ ᱵᱟᱰᱟᱭ ᱦᱚᱪᱚᱭᱮᱭᱟ᱾ ᱤᱱᱟᱹ ᱛᱟᱭᱚᱢ ᱚᱱᱚᱬᱦᱮ ᱥᱚᱱᱛᱚᱨ᱾ ᱢᱟᱱᱚᱛᱟᱱ ᱨᱚᱧᱡᱤᱛ ᱢᱩᱨᱢᱩ ᱵᱟᱹᱵᱩ, ᱵᱳᱨᱳ ᱯᱩᱨᱩᱞᱤᱭᱟᱹ ᱠᱷᱚᱱ ᱟᱭᱟᱜ ᱥᱚᱨᱮᱥ ᱥᱤᱨᱡᱚᱱ ᱚᱱᱚᱬᱦᱮ ᱟᱯᱮᱭᱟᱜ ᱢᱚᱪᱟᱛᱮ ᱟᱹᱰᱤ ᱢᱚᱡᱽ ᱟᱭᱟᱜ ᱱᱤᱴᱷᱩᱨ ᱟᱲᱟᱝ ᱛᱮ ᱟᱵᱚ ᱠᱚᱭ ᱟᱹᱲᱛᱤ ᱟᱠᱟᱫ ᱵᱚᱱᱟ᱾ ᱟᱵᱚ ᱥᱟᱱᱟᱢ ᱚᱱᱚᱬᱦᱮ ᱵᱚᱱ ᱠᱩᱥᱤᱭᱟᱜ ᱥᱮ ᱚᱱᱚᱬᱦᱤᱭᱟᱹ ᱫᱩᱞᱟᱹᱲᱤᱭᱟᱹ ᱠᱚᱣᱟᱜ ᱢᱚᱱᱮ ᱡᱤᱣᱤ ᱨᱮ ᱯᱟᱞᱮᱱ ᱠᱮᱫ ᱜᱮᱭᱟ, ᱢᱚᱱᱮ ᱡᱤᱣᱤ ᱨᱮ ᱨᱟᱹᱥᱠᱟᱹ ᱨᱟᱥᱟ ᱫᱚ ᱥᱮᱴᱮᱨ ᱦᱚᱪᱚ ᱠᱮᱫ ᱜᱮᱭᱟ᱾ ᱛᱚ ᱵᱟᱹᱵᱩ ᱨᱚᱧᱡᱤᱛ ᱢᱩᱨᱢᱩ, ᱟᱭᱢᱟ ᱥᱟᱨᱦᱟᱣ ᱟᱨ ᱢᱟᱱᱚᱛ ᱡᱚᱦᱟᱨᱤᱧ ᱵᱟᱲᱟᱭ ᱦᱚᱪᱚ ᱢᱮᱭᱟ᱾ ᱟᱨ ᱱᱚᱝᱠᱟ ᱜᱮ ᱟᱨᱫᱟᱥ ᱱᱮᱦᱚᱨᱤᱧ ᱫᱚᱦᱚᱭᱟ, ᱛᱟᱭᱚᱢ ᱫᱟᱨᱟᱢ ᱫᱤᱱ ᱨᱮ ᱟᱨᱦᱚᱸ ᱱᱟᱯᱟᱭ ᱱᱟᱯᱟᱭ ᱚᱱᱚᱬᱦᱮ ᱟᱸᱡᱚᱢ ᱨᱮᱱᱟᱜ ᱛᱟᱺᱜᱤ ᱛᱟᱲᱟᱜ ᱨᱮ ᱛᱟᱦᱮᱱᱟᱭ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱥᱟᱶᱛᱮ ᱥᱟᱱᱟᱢ ᱟᱸᱡᱚᱢᱤᱭᱟᱹ ᱠᱚ᱾ ᱤᱱᱟᱹ ᱛᱟᱭᱚᱢ ᱚᱱᱚᱬᱦᱮ ᱥᱟᱹᱨᱤ ᱠᱟᱛᱷᱟ᱾ ᱱᱚᱣᱟ ᱚᱱᱚᱬᱦᱮ ᱫᱚ ᱚᱱᱚᱬᱦᱮ ᱠᱟᱛᱮ ᱟᱸᱡᱚᱢ ᱟᱠᱟᱣᱟᱫ ᱵᱚᱱᱟᱭ ᱢᱟᱱᱚᱛᱟᱱ ᱚᱛᱩᱞ ᱦᱟᱸᱥᱫᱟ ᱜᱚᱢᱠᱮ᱾ ᱟᱹᱰᱤ ᱟᱹᱰᱤ ᱥᱟᱨᱦᱟᱣ ᱟᱨ ᱢᱟᱹᱱ ᱢᱟᱱᱚᱛ ᱡᱚᱦᱟᱨᱤᱧ ᱵᱟᱰᱟᱭ ᱦᱚᱪᱚᱭᱮᱭᱟ᱾ ᱟᱨ ᱱᱚᱝᱠᱟ ᱜᱤᱧ ᱱᱮᱦᱚᱨᱚᱜᱼᱟ, ᱛᱟᱭᱚᱢ ᱫᱟᱨᱟᱢ ᱨᱮ ᱟᱨᱦᱚᱸ ᱱᱚᱝᱠᱟᱱᱟᱜ ᱱᱟᱯᱟᱭ ᱱᱟᱯᱟᱭ ᱫᱤᱥ ᱦᱩᱫᱤᱥ ᱟᱛᱮ, ᱱᱟᱯᱟᱭ ᱱᱟᱯᱟᱭ ᱚᱱᱚᱬᱦᱮ ᱟᱛᱮ, ᱱᱟᱯᱟᱭ ᱱᱟᱯᱟᱭ ᱩᱭᱦᱟᱹᱨ ᱵᱷᱟᱵᱽᱱᱟ ᱟᱵᱚ ᱠᱚ ᱥᱟᱢᱟᱝ ᱨᱮ ᱥᱤᱥᱤᱲ ᱟᱵᱚᱱᱟᱭ᱾ ᱚᱱᱟ ᱥᱟᱶᱛᱮ ᱟᱵᱚᱣᱟᱜ ᱢᱚᱱᱮ ᱡᱤᱣᱤ ᱨᱮ ᱚᱱᱚᱬᱦᱮ ᱨᱮᱱᱟᱜ ᱨᱟᱥᱟ, ᱚᱱᱚᱬᱦᱮ ᱨᱮᱱᱟᱜ ᱜᱟᱵᱮ, ᱚᱱᱚᱬᱦᱮ ᱨᱮᱱᱟᱜ ᱦᱮᱲᱮᱢ ᱥᱤᱵᱤᱞ ᱨᱟᱥᱟ ᱟᱵᱚ ᱡᱟᱦᱟᱸ ᱛᱟᱵᱚᱱᱟ᱾ ᱛᱚ ᱚᱱᱠᱟᱜᱮ ᱱᱟᱣᱟ ᱱᱟᱣᱟ ᱚᱱᱚᱬᱦᱮ ᱟᱸᱡᱚᱢ ᱨᱮᱱᱟᱜ ᱟᱸᱥ ᱛᱮᱛᱟᱝ ᱫᱚᱦᱚ ᱠᱟᱛᱮ ᱜᱮ ᱢᱟᱱᱚᱛᱟᱱ ᱚᱛᱩᱞ ᱦᱟᱸᱥᱫᱟ ᱜᱚᱢᱠᱮ ᱟᱹᱰᱤ ᱟᱹᱰᱤ ᱥᱟᱨᱦᱟᱣ ᱥᱟᱶᱛᱮ ᱢᱟᱱᱚᱛ ᱡᱚᱦᱟᱨ ᱤᱧ ᱵᱟᱰᱟᱭ ᱦᱚᱪᱚ ᱢᱮᱭᱟ᱾ ᱤᱱᱟᱹ ᱛᱟᱭᱚᱢ ᱚᱱᱚᱬᱦᱮ ᱵᱚ ᱟᱸᱡᱚᱢ ᱟᱠᱟᱫᱼᱟ ᱪᱟᱛᱚᱢ᱾ ᱚᱱᱚᱬᱦᱮ ᱫᱚ ᱢᱟᱱᱚᱛᱟᱱ ᱥᱟᱜᱮᱱ ᱦᱮᱢᱵᱨᱚᱢ, ᱵᱳᱨᱳ ᱯᱩᱨᱩᱞᱤᱭᱟᱹ᱾ ᱱᱟᱯᱟᱭ ᱚᱱᱚᱬᱦᱮ, ᱟᱹᱰᱤ ᱢᱚᱡᱽ, ᱟᱹᱰᱤ ᱫᱟᱢᱟᱱ᱾ ᱚᱱᱟ ᱠᱷᱟᱹᱛᱤᱨ ᱵᱟᱹᱵᱩ ᱥᱟᱜᱮᱱ ᱦᱮᱢᱵᱨᱚᱢ ᱪᱮᱫᱟᱜ ᱥᱟᱨᱦᱟᱣ ᱵᱚᱱ ᱪᱟᱞᱟᱭᱟ, ᱥᱟᱶᱛᱮ ᱢᱟᱹᱱ ᱢᱟᱱᱚᱛ ᱡᱚᱦᱟᱨ ᱵᱚᱱ ᱵᱟᱰᱟᱭ ᱦᱚᱪᱚᱭᱮᱭᱟ᱾ ᱟᱨ ᱱᱚᱝᱠᱟ ᱜᱮ ᱟᱨᱫᱟᱥ ᱫᱚᱦᱚ ᱦᱩᱭᱩᱜ ᱠᱟᱱᱟ᱾ ᱛᱟᱭᱚᱢ ᱫᱟᱨᱟᱢ ᱫᱤᱱ ᱨᱮᱦᱚᱸ ᱟᱢ ᱟᱢᱟᱜ ᱱᱟᱯᱟᱭ ᱱᱟᱯᱟᱭ ᱥᱚᱨᱮᱥ ᱥᱤᱨᱡᱚᱱ ᱟᱛᱮ ᱟᱢ ᱟᱨᱦᱚᱸ ᱟᱞᱮ ᱥᱟᱶ ᱜᱟᱛᱮ ᱢᱮᱥᱟᱜ ᱢᱮ, ᱡᱩᱲᱟᱹᱣ ᱠᱚᱜ ᱢᱮ᱾ ᱟᱨ ᱛᱟᱭᱚᱢ ᱫᱟᱨᱟᱢ ᱫᱤᱱ ᱨᱮ ᱟᱨᱦᱚᱸ ᱱᱟᱯᱟᱭ ᱱᱟᱯᱟᱭ ᱚᱱᱚᱬᱦᱮ ᱠᱚ ᱟᱞᱮ ᱟᱸᱡᱚᱢ ᱟᱞᱮ ᱢᱮ᱾ ᱟᱭᱢᱟ ᱥᱟᱨᱦᱟᱣ ᱥᱟᱶᱛᱮ ᱢᱟᱱᱚᱛ ᱡᱚᱦᱟᱨ᱾ ᱤᱱᱟᱹ ᱛᱟᱭᱚᱢ ᱚᱱᱚᱬᱦᱮ ᱫᱟᱨᱟᱭ ᱠᱟᱱᱟ ᱟᱸᱜᱷᱟᱲ᱾ ᱢᱟᱱᱚᱛᱟᱱ ᱴᱷᱟᱹᱠᱩᱨ ᱵᱟᱹᱦᱩᱲᱤ ᱢᱟᱱᱠᱚᱨ ᱵᱚᱨᱫᱷᱚᱢᱟᱱ ᱠᱷᱚᱱ ᱟᱭᱟᱜ ᱥᱚᱨᱮᱥ ᱥᱤᱨᱡᱚᱱ ᱚᱱᱚᱬᱦᱮ ᱟᱯᱮᱭᱟᱜ ᱢᱤᱴᱷᱩᱨ ᱟᱲᱟᱝ ᱛᱮ ᱚᱱᱚᱬᱦᱮ ᱨᱮᱱᱟᱜ ᱜᱟᱵᱮ ᱨᱟᱥᱟ ᱟᱵᱚ ᱠᱚᱭ ᱟᱹᱲᱛᱤᱭᱟᱫ ᱵᱚᱱᱟ᱾ ᱟᱵᱚᱣᱟᱜ ᱢᱚᱱᱮ ᱡᱤᱣᱤ ᱨᱮ ᱟᱹᱰᱤ ᱨᱟᱹᱥᱠᱟᱹ, ᱟᱹᱰᱤ ᱱᱟᱯᱟᱭ ᱟᱹᱱᱟᱹᱭᱠᱟᱹᱣ ᱥᱮᱴᱮᱨ ᱮᱱᱟ᱾ ᱚᱱᱟ ᱠᱷᱟᱹᱛᱤᱨ ᱴᱷᱟᱹᱠᱩᱨ ᱵᱟᱹᱵᱩ ᱟᱹᱰᱤ ᱟᱹᱰᱤ ᱥᱟᱨᱦᱟᱣ ᱥᱟᱶᱛᱮ ᱢᱟᱱᱚᱛ ᱡᱚᱦᱟᱨ᱾ ᱟᱨ ᱱᱚᱝᱠᱟ ᱜᱮ ᱟᱨᱫᱟᱥ ᱛᱟᱦᱮᱸ ᱠᱟᱱᱟ, ᱛᱟᱭᱚᱢ ᱫᱟᱨᱟᱢ ᱟᱨᱦᱚᱸ ᱱᱚᱝᱠᱟ ᱜᱮ ᱱᱟᱯᱟᱭ ᱱᱟᱯᱟᱭ ᱚᱱᱚᱬᱦᱮ ᱟᱸᱡᱚᱢ ᱨᱮᱱᱟᱜ᱾ ᱤᱱᱟᱹ ᱛᱟᱭᱚᱢ ᱚᱱᱚᱬᱦᱮ ᱚᱱᱟ ᱫᱤᱱ ᱫᱟᱨᱟᱭ ᱠᱟᱱᱟ᱾ ᱢᱟᱱᱚᱛᱟᱱ ᱥᱳᱵᱷᱟᱨᱟᱢ ᱠᱤᱥᱠᱩ ᱯᱩᱨᱩᱞᱤᱭᱟᱹ ᱠᱷᱚᱱᱟᱜ ᱟᱭᱟᱜ ᱢᱚᱡᱽ ᱟᱲᱟᱝ ᱛᱮ ᱟᱵᱚ ᱚᱱᱚᱬᱦᱮ ᱟᱹᱲᱛᱤ ᱟᱠᱟᱫ ᱵᱚᱱᱟᱭ᱾ ᱚᱱᱟ ᱠᱷᱟᱹᱛᱤᱨ ᱢᱟᱱᱚᱛᱟᱱ ᱥᱳᱵᱷᱟᱨᱟᱢ ᱠᱤᱥᱠᱩ ᱜᱚᱢᱠᱮ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨ ᱞᱮ ᱪᱟᱞᱟᱢ ᱠᱟᱱᱟ᱾ ᱟᱨ ᱱᱚᱝᱠᱟ ᱜᱮ ᱟᱨᱫᱟᱥ, ᱱᱮᱦᱚᱨ ᱥᱮ ᱟᱥᱟ ᱛᱟᱞᱮ ᱛᱟᱭᱚᱢ ᱫᱟᱨᱟᱢ ᱫᱤᱱ ᱨᱮ ᱟᱢ ᱫᱚ ᱱᱚᱝᱠᱟ ᱜᱮ ᱟᱞᱮ ᱥᱟᱶ ᱜᱟᱛᱮ ᱢᱮᱥᱟ ᱨᱮᱢ ᱛᱟᱦᱮᱱᱟ, ᱡᱩᱲᱟᱹᱣ ᱠᱚᱜ ᱟᱢ ᱟᱨ ᱟᱢᱟᱜ ᱥᱚᱨᱮᱥ ᱥᱤᱨᱡᱚᱱ ᱠᱚ ᱟᱞᱮᱢ ᱟᱹᱲᱛᱤᱭᱟᱞᱮᱭᱟ, ᱟᱞᱮ ᱞᱮ ᱟᱸᱡᱚᱢᱟ ᱟᱨ ᱢᱚᱱᱮ ᱡᱤᱣᱤ ᱠᱚ ᱛᱟᱞᱮ ᱠᱩᱥᱤ ᱨᱟᱹᱥᱠᱟᱹ᱾ ᱢᱟ ᱛᱚᱵᱮ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨ᱾ ᱤᱱᱟᱹ ᱛᱟᱭᱚᱢ ᱚᱱᱚᱬᱦᱮ ᱥᱤᱠᱲᱤ ᱥᱟᱹᱜᱟᱹᱭ᱾ ᱚᱱᱚᱬᱦᱮ ᱫᱚᱭ ᱟᱸᱡᱚᱢ ᱟᱠᱟᱣᱟᱫ ᱵᱚᱱᱟ ᱢᱟᱱᱚᱛᱟᱱ ᱰᱚᱠᱴᱚᱨ ᱠᱚᱠᱚᱭ ᱡᱩᱜᱤ, ᱞᱟᱞᱜᱚᱲ ᱡᱷᱟᱲᱜᱨᱟᱢ ᱠᱷᱚᱱᱟᱜ᱾ ᱢᱟᱱᱚᱛᱟᱱ ᱠᱚᱠᱚᱭ ᱡᱩᱜᱤ, ᱟᱹᱰᱤ ᱥᱟᱨᱦᱟᱣ ᱥᱟᱶᱛᱮ ᱟᱹᱰᱤ ᱟᱹᱰᱤ ᱢᱟᱹᱱ ᱢᱟᱱᱚᱛ ᱡᱚᱦᱟᱨ᱾ ᱟᱢᱟᱜ ᱟᱹᱰᱤ ᱫᱟᱢᱟᱱ, ᱟᱹᱰᱤ ᱥᱚᱨᱮᱥ ᱥᱤᱨᱡᱚᱱ ᱚᱱᱚᱬᱦᱮ ᱟᱢ ᱟᱹᱲᱛᱤᱭᱟᱫ ᱠᱚᱣᱟ ᱵᱚᱱ, ᱟᱹᱲᱛᱤ ᱠᱩᱥᱤᱭᱟᱜ ᱜᱮᱭᱟ᱾ ᱥᱟᱱᱟᱢ ᱠᱚᱞᱮ ᱟᱸᱡᱚᱢ ᱠᱮᱜᱼᱟ᱾ ᱥᱩᱫᱷᱩ ᱟᱞᱮ ᱥᱩᱢᱩᱝ ᱫᱚ ᱵᱟᱝ, ᱡᱟᱦᱟᱸᱭ ᱚᱱᱚᱬᱦᱤᱭᱟᱹ ᱠᱚᱜᱮ ᱛᱮᱦᱮᱧ ᱱᱚᱰᱮ ᱵᱚᱱ ᱥᱮᱞᱮᱫ ᱞᱮᱱᱟ, ᱟᱯᱮ ᱥᱟᱱᱟᱢ ᱠᱚᱣᱟᱜ ᱚᱱᱚᱬᱦᱮ ᱜᱮ ᱱᱚᱣᱟ ᱤᱭᱩᱴᱤᱭᱩᱵ ᱛᱟᱞᱟᱛᱮ ᱫᱤᱥᱚᱢ ᱨᱮᱱᱟᱜ ᱪᱟᱹᱨᱤᱭᱟᱹ ᱠᱚᱬᱨᱮ ᱟᱨᱦᱚᱸ ᱟᱭᱢᱟ ᱟᱭᱢᱟ ᱥᱟᱸᱜᱮ ᱟᱸᱡᱚᱢᱤᱭᱟᱹ ᱠᱚᱠᱚ ᱟᱸᱡᱚᱢᱮᱜᱼᱟ᱾ ᱟᱨ ᱥᱟᱱᱟᱢ ᱚᱱᱚᱬᱦᱮ ᱫᱩᱞᱟᱹᱲᱤᱭᱟᱹ ᱠᱚᱣᱟᱜ ᱢᱚᱱᱮ ᱡᱤᱣᱤ ᱨᱮᱜᱮ ᱯᱟᱞᱮᱱ ᱯᱟᱞᱮᱱ ᱢᱚᱱᱮ ᱡᱤᱣᱤ ᱦᱚᱸ ᱨᱤᱡᱷᱟᱹᱜ ᱠᱟᱱ ᱜᱮᱭᱟ᱾ ᱤᱧᱟᱹᱜ ᱟᱥᱛᱮ ᱤᱧᱟᱹᱜ ᱢᱚᱱᱮ ᱡᱤᱣᱤ ᱨᱮᱦᱚᱸ ᱚᱱᱠᱟᱜᱮ ᱞᱟᱥᱟᱲᱦᱮᱫ ᱠᱩᱥᱤ ᱨᱟᱹᱥᱠᱟᱹ ᱛᱮ ᱯᱟᱞᱮᱱ ᱪᱟᱯᱮᱭᱮᱱ ᱜᱮᱭᱟ᱾ ᱟᱹᱰᱤ ᱠᱩᱥᱤ, ᱟᱹᱰᱤ ᱨᱟᱹᱥᱠᱟᱹ᱾ ᱚᱱᱟ ᱠᱷᱟᱹᱛᱤᱨ ᱢᱟᱱᱚᱛᱟᱱ ᱠᱚᱠᱚᱭ ᱡᱩᱜᱤ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨ᱾ ᱟᱨ ᱱᱚᱝᱠᱟ ᱜᱮ ᱟᱥᱟᱥ ᱢᱮᱭᱟ ᱛᱟᱭᱚᱢ ᱫᱟᱨᱟᱢ ᱫᱤᱱ ᱨᱮᱦᱚᱸ ᱱᱚᱝᱠᱟ ᱜᱮ ᱟᱢᱟᱜ ᱥᱚᱨᱮᱥ ᱥᱤᱨᱡᱚᱱ ᱠᱚ ᱟᱛᱮ ᱛᱟᱵᱚᱱ ᱢᱮ ᱟᱨ ᱱᱟᱯᱟᱭ ᱱᱟᱯᱟᱭ ᱚᱱᱚᱬᱦᱮ ᱠᱚᱵᱚᱱ ᱟᱸᱡᱚᱢ ᱦᱟᱯᱟᱴᱤᱧ ᱡᱚᱝᱟᱜᱼᱟ, ᱚᱱᱚᱬᱦᱮ ᱨᱮᱱᱟᱜ ᱜᱟᱵᱮ ᱨᱟᱥᱟ ᱠᱚᱵᱚᱱ ᱪᱟᱠᱷᱟ ᱦᱟᱯᱟᱴᱤᱧ ᱡᱚᱝᱟᱜᱼᱟ ᱟᱨ ᱱᱚᱝᱠᱟ ᱜᱮ ᱢᱟᱲᱟᱝ ᱥᱮᱫ ᱯᱟᱹᱣᱲᱤ ᱵᱚᱱ ᱞᱟᱦᱟᱭᱟ᱾ ᱤᱱᱟᱹ ᱛᱟᱭᱚᱢ ᱟᱵᱚᱨᱮᱱ ᱯᱟᱨᱥᱮᱛ ᱜᱚᱢᱠᱮ, ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱜᱚᱢᱠᱮ, ᱟᱹᱰᱤ ᱢᱟᱹᱱᱟᱱ, ᱟᱹᱰᱤ ᱜᱟᱹᱠᱷᱩᱲᱟᱱ ᱜᱚᱢᱠᱮ, ᱟᱹᱰᱤ ᱫᱟᱢᱟᱱ ᱫᱤᱥ ᱦᱩᱫᱤᱥ ᱨᱮᱱᱟᱜ ᱠᱟᱛᱷᱟ ᱠᱚ ᱟᱸᱡᱚᱢ ᱟᱠᱟᱫᱼᱟ᱾ ᱟᱥᱚᱜ ᱟᱹᱧ ᱥᱟᱱᱟᱢ ᱠᱚᱣᱟᱜ ᱢᱚᱱᱮ ᱡᱤᱣᱤ ᱨᱮ ᱟᱹᱰᱤ ᱱᱟᱣᱟ ᱫᱤᱥᱟᱹ ᱵᱚᱱ ᱧᱟᱢᱟ, ᱱᱟᱣᱟ ᱫᱤᱞ ᱫᱟᱲᱮ ᱵᱚᱱ ᱧᱟᱢᱟ, ᱱᱟᱣᱟ ᱱᱟᱣᱟ ᱚᱱᱚᱬᱦᱮ ᱚᱞ ᱨᱮ ᱯᱟᱞᱮᱱ ᱢᱚᱱᱮ ᱡᱤᱣᱤ ᱨᱮ ᱨᱟᱹᱥᱠᱟᱹ ᱵᱩᱡᱷᱟᱹᱜᱼᱟ᱾ ᱪᱮᱫᱟᱜ ᱥᱮ ᱟᱭᱢᱟ ᱩᱫᱽᱜᱟᱹᱣ ᱮᱢᱟᱫ ᱵᱚᱱᱟ, ᱟᱭᱢᱟ ᱩᱱᱱᱚᱛᱤ ᱪᱟᱞᱟᱜ ᱵᱚᱱᱟ, ᱛᱷᱩᱢ ᱫᱟᱲᱮ ᱮᱢᱟᱫ ᱵᱚᱱᱟᱭ ᱟᱨ ᱟᱭᱢᱟ ᱥᱟᱨᱦᱟᱣ ᱜᱮ ᱥᱟᱨᱦᱟᱣ ᱠᱮᱫ ᱵᱚᱱᱟᱭ ᱡᱮ ᱟᱵᱚᱣᱟᱜ ᱚᱱᱚᱬᱦᱮ ᱵᱟᱹᱭ ᱵᱟᱹᱭᱛᱮ ᱯᱟᱞᱮᱱ ᱞᱟᱥᱮᱨ ᱠᱷᱚᱱ ᱞᱟᱥᱮᱨ᱾ ᱛᱚ ᱚᱱᱟ ᱠᱷᱟᱹᱛᱤᱨ ᱜᱚᱢᱠᱮ ᱫᱚ ᱟᱹᱰᱤ ᱟᱹᱰᱤ ᱥᱟᱨᱦᱟᱣ ᱤᱧ ᱵᱟᱲᱟᱭ ᱦᱚᱪᱚᱭᱟ ᱟᱨ ᱢᱟᱱᱚᱛ ᱡᱚᱦᱟᱨ᱾ ᱢᱩᱪᱟᱹᱫ ᱨᱮ ᱟᱸᱡᱚᱢ ᱟᱠᱟᱫᱼᱟ ᱵᱚᱱ ᱢᱟᱱᱚᱛᱟᱱ ᱢᱟᱱᱥᱤᱝ ᱥᱚᱨᱮᱱ ᱜᱚᱢᱠᱮᱭᱟᱜ ᱫᱚᱝ ᱥᱮᱨᱮᱧ᱾ ᱡᱷᱟᱲᱜᱨᱟᱢ ᱠᱷᱚᱱᱮ ᱥᱮᱞᱮᱫ ᱞᱮᱱᱟ᱾ ᱟᱹᱰᱤ ᱢᱚᱡᱽ, ᱟᱹᱰᱤ ᱱᱟᱯᱟᱭ ᱥᱮᱨᱮᱧ᱾ ᱟᱥᱚᱜ ᱟᱹᱧ ᱥᱟᱱᱟᱢ ᱠᱚᱜᱮ ᱦᱟᱱᱮ ᱟᱹᱰᱤ ᱮᱱᱟᱱ ᱠᱷᱚᱱᱟᱜ ᱜᱮ ᱢᱟᱱᱥᱤᱝ ᱜᱚᱢᱠᱮ ᱫᱚ ᱟᱭᱟᱜ ᱢᱤᱴᱷᱩᱨ ᱟᱲᱟᱝ ᱛᱮ ᱟᱹᱰᱤ ᱢᱚᱡᱽ ᱢᱚᱡᱽ ᱥᱮᱨᱮᱧ ᱠᱚ ᱟᱹᱜᱩ ᱟᱠᱟᱫ ᱵᱚᱱᱟ᱾ ᱟᱨ ᱛᱮᱦᱮᱧ ᱦᱚᱸᱵᱚ ᱟᱸᱡᱚᱢ ᱠᱮᱜᱼᱟ ᱟᱹᱰᱤ ᱢᱚᱡᱽ, ᱟᱹᱰᱤ ᱱᱟᱯᱟᱭ ᱥᱮᱨᱮᱧ᱾ ᱢᱚᱱᱮ ᱡᱤᱣᱤ ᱠᱚ ᱯᱟᱞᱮᱱ ᱥᱟᱱᱟᱢ ᱦᱚᱲᱟᱜ ᱜᱮᱵᱚᱱ ᱟᱫᱟ ᱟᱠᱟᱱ ᱜᱮᱭᱟ᱾ ᱟᱨ ᱱᱚᱝᱠᱟ ᱜᱮ ᱟᱨᱦᱚᱸᱧ ᱟᱨᱫᱟᱥᱚᱜᱼᱟ, ᱛᱟᱭᱚᱢ ᱫᱟᱨᱟᱢ ᱫᱤᱱ ᱨᱮ ᱟᱵᱚ ᱥᱟᱞᱟᱜ ᱱᱚᱝᱠᱟ ᱜᱮ ᱜᱟᱛᱮ ᱢᱟᱥᱟᱞ ᱛᱟᱦᱮᱱᱟ᱾ ᱟᱵᱚ ᱱᱟᱯᱟᱭ ᱱᱟᱯᱟᱭ ᱥᱮᱨᱮᱧ ᱠᱚ ᱟᱹᱲᱛᱤᱭᱟᱵᱚᱱᱟᱭ ᱟᱨ ᱟᱨᱚ ᱵᱚ ᱟᱸᱡᱚᱢᱟ, ᱚᱱᱟ ᱨᱮᱱᱟᱜ ᱟᱸᱥ ᱛᱟᱦᱮᱸᱭᱮᱱᱟ᱾ ᱚᱱᱟ ᱠᱷᱟᱹᱛᱤᱨ ᱢᱟᱱᱚᱛᱟᱱ ᱢᱟᱱᱥᱤᱝ ᱜᱚᱢᱠᱮ ᱟᱹᱰᱤ ᱟᱹᱰᱤ ᱥᱟᱨᱦᱟᱣ ᱟᱨ ᱢᱟᱱᱚᱛ᱾ ᱱᱚᱰᱮ ᱵᱚ ᱪᱟᱨᱪᱟᱭᱮᱜᱼᱟ, ᱡᱟᱦᱟᱸᱭ ᱠᱚᱵᱚᱱ ᱡᱩᱲᱟᱹᱣ ᱠᱟᱱᱟ, ᱟᱯᱮ ᱥᱟᱱᱟᱢ ᱠᱚᱜᱮ ᱟᱯᱮᱭᱟᱜ ᱚᱥᱟᱢᱵᱷᱮᱲ ᱜᱚᱲᱚ, ᱟᱯᱮᱭᱟᱜ ᱚᱥᱟᱢᱵᱷᱮᱲ ᱫᱟᱭᱟ ᱫᱩᱞᱟᱹᱲ, ᱡᱟᱦᱟᱸ ᱠᱷᱟᱹᱛᱤᱨ ᱛᱮᱦᱮᱧ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱟᱠᱷᱲᱟᱭ ᱞᱮᱵᱮᱫ ᱠᱮᱫᱟ ᱥᱮ ᱦᱩᱭ ᱥᱟᱹᱛ ᱯᱩᱨᱟᱹᱣ ᱮᱱᱟ᱾ ᱚᱱᱟ ᱠᱷᱟᱹᱛᱤᱨ ᱟᱯᱮ ᱦᱚᱸ ᱟᱹᱰᱤ ᱟᱹᱰᱤ ᱥᱟᱨᱦᱟᱣ ᱥᱟᱶᱛᱮ ᱢᱟᱹᱱ ᱢᱟᱱᱚᱛ ᱡᱚᱦᱟᱨ ᱞᱮ ᱵᱟᱲᱟᱭ ᱦᱚᱪᱚ ᱯᱮᱭᱟ᱾ ᱟᱨ ᱟᱯᱮ ᱴᱷᱮᱱ ᱦᱚᱸ ᱥᱟᱱᱟᱢ ᱠᱚᱴᱷᱮᱱ ᱜᱮ ᱟᱨᱫᱟᱥ ᱛᱟᱦᱮᱱ ᱠᱟᱱᱟ, ᱟᱯᱮ ᱱᱚᱝᱠᱟ ᱜᱮ ᱟᱞᱮ ᱥᱟᱞᱟᱜ ᱛᱟᱭᱚᱢ ᱫᱟᱨᱟᱢ ᱫᱤᱱ ᱨᱮᱦᱚᱸ ᱡᱩᱲᱟᱹᱣ ᱨᱮ ᱛᱟᱦᱮᱱ ᱛᱟᱵᱚᱱ ᱯᱮ ᱟᱨ ᱟᱞᱮ ᱠᱚ ᱩᱫᱽᱜᱟᱹᱣ ᱪᱟᱞ ᱟᱞᱮ ᱯᱮ᱾ ᱟᱨ ᱥᱟᱱᱟᱢ ᱠᱚᱛᱮ ᱜᱮ ᱟᱵᱚᱣᱟᱜ ᱥᱟᱱᱛᱟᱲᱤ ᱯᱟᱹᱨᱥᱤ, ᱥᱟᱱᱛᱟᱲᱤ ᱥᱟᱶᱦᱮᱫ ᱵᱚᱱ ᱦᱟᱨᱟ ᱵᱩᱨᱩᱭᱟ, ᱥᱟᱶᱦᱮᱫ ᱢᱩᱨᱟᱹᱭ ᱵᱚ ᱠᱤᱥᱟᱹᱬ ᱦᱚᱪᱚᱭᱟ ᱟᱨ ᱱᱟᱯᱟᱭ ᱱᱟᱯᱟᱭ ᱥᱚᱨᱮᱥ ᱥᱤᱨᱡᱚᱱ ᱟᱛᱮ ᱯᱟᱞᱮᱱ ᱢᱤᱫ ᱫᱤᱱ ᱫᱚ ᱫᱷᱟᱹᱨᱛᱤ ᱨᱮᱱᱟᱜ ᱥᱚᱨᱮᱥ ᱠᱷᱚᱱ ᱥᱚᱨᱮᱥ ᱴᱷᱟᱶ ᱨᱮᱵᱚᱱ ᱥᱮᱴᱮᱨ ᱜᱮᱭᱟ᱾ ᱢᱩᱪᱟᱹᱫ ᱨᱮ ᱥᱟᱨᱦᱟᱣᱮᱭᱟ ᱟᱵᱚᱭᱤᱡ ᱡᱟᱦᱟᱸ ᱴᱮᱠᱱᱤᱥᱤᱭᱟᱱ ᱜᱚᱢᱠᱮ ᱢᱮᱱᱟᱭ ᱛᱟᱵᱚᱱᱟ, ᱡᱟᱦᱟᱸ ᱤᱭᱩᱴᱤᱭᱩᱵ ᱛᱟᱞᱟᱛᱮ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱫᱤᱥᱚᱢ ᱨᱮᱱᱟᱜ ᱪᱟᱹᱨᱤᱭᱟᱹ ᱠᱚᱬᱨᱮ ᱥᱮ ᱥᱟᱱᱟᱢ ᱡᱟᱭᱜᱟ ᱨᱮ ᱥᱟᱞᱮᱫ ᱛᱟᱵᱚᱱᱟ ᱥᱮ ᱥᱟᱱᱟᱢ ᱠᱚᱴᱷᱮᱱᱮ ᱤᱫᱤ ᱥᱮᱴᱮᱨ ᱦᱚᱴᱚ ᱠᱟᱜ ᱠᱟᱱᱟ᱾ ᱚᱱᱟ ᱵᱟᱹᱵᱩ ᱜᱚᱱᱮᱥᱚᱨ ᱟᱹᱰᱤ ᱟᱹᱰᱤ ᱥᱟᱨᱦᱟᱣ ᱟᱨ ᱢᱟᱱᱮ ᱡᱚᱦᱟᱨᱤᱧ ᱵᱟᱲᱟᱭ ᱦᱚᱪᱚᱭᱮᱭᱟ᱾ ᱟᱢᱟᱜ ᱚᱥᱟᱢᱵᱷᱮᱲ ᱜᱚᱲᱚ, ᱟᱢᱟᱜ ᱚᱥᱟᱢᱵᱷᱮᱲ ᱫᱟᱭᱟ, ᱟᱢᱟᱜ ᱚᱥᱟᱢᱵᱷᱮᱲ ᱫᱩᱞᱟᱹᱲ ᱱᱚᱝᱠᱟᱜᱮ ᱟᱞᱮ ᱥᱟᱶ ᱛᱟᱦᱮᱱ ᱢᱟ, ᱱᱚᱣᱟ ᱜᱮᱞᱮ ᱟᱥᱚᱜᱼᱟ᱾ ᱛᱟᱭᱚᱢ ᱫᱟᱨᱟᱢ ᱫᱤᱱ ᱨᱮ ᱟᱨᱦᱚᱸ ᱱᱚᱝᱠᱟ ᱜᱮ ᱟᱞᱮ ᱥᱟᱶ ᱡᱩᱲᱟᱹᱣ ᱢᱮᱥᱟᱜ ᱢᱮ᱾ ᱢᱩᱪᱟᱹᱫ ᱨᱮ ᱥᱟᱱᱟᱢ ᱠᱚᱜᱮ ᱛᱮᱦᱮᱧᱟᱜ ᱱᱚᱣᱟ ᱡᱷᱟᱲᱜᱨᱟᱢ ᱥᱟᱱᱛᱟᱲᱤ ᱡᱟᱦᱟᱸᱭ ᱠᱚᱵᱚᱱ ᱥᱟᱹᱠᱷᱤ ᱥᱚᱵᱷᱟ ᱞᱮᱫᱟ, ᱥᱟᱱᱟᱢ ᱠᱚᱜᱮ ᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱟᱨ ᱢᱟᱹᱱ ᱢᱟᱱᱚᱛ ᱡᱚᱦᱟᱨ ᱪᱟᱞ ᱠᱟᱛᱮ ᱛᱮᱦᱮᱧᱟᱜ ᱥᱟᱨᱦᱟᱣ ᱪᱟᱞ ᱟᱠᱷᱲᱟ ᱫᱚ ᱱᱚᱰᱮ ᱜᱤᱧ ᱢᱩᱪᱟᱹᱫ ᱠᱮᱫᱟ᱾ ᱢᱟ ᱛᱚᱵᱮ ᱥᱟᱱᱟᱢ ᱠᱚ ᱧᱤᱫᱟᱹ ᱡᱚᱦᱟᱨ᱾ ᱟᱵᱚ ᱟᱸᱡᱚᱢ ᱠᱮᱫᱟ ᱵᱚᱱ ᱥᱟᱨᱦᱟᱣᱱᱟ ᱪᱟᱞ, ᱥᱟᱨᱦᱟᱣᱱᱟᱭ ᱪᱟᱞᱟᱜ ᱵᱚᱱᱟ ᱢᱟᱱᱚᱛᱤᱭᱟᱹ ᱥᱩᱪᱤᱛᱨᱟ ᱦᱟᱸᱥᱫᱟ᱾ ᱟᱹᱰᱤ ᱢᱚᱡᱽ ᱟᱭᱟᱜ ᱞᱤᱴᱷᱩᱨ ᱟᱲᱟᱝ ᱛᱮ ᱟᱵᱚ ᱥᱟᱱᱟᱢ ᱠᱚ ᱥᱟᱨᱦᱟᱣᱱᱟ ᱪᱟᱞ ᱠᱟᱛᱮ ᱟᱫᱟ ᱠᱮᱫ ᱛᱟᱵᱚᱱᱟᱭ ᱢᱚᱱᱮ ᱡᱤᱣᱤ ᱠᱚ᱾ ᱱᱩᱭ ᱫᱟᱹᱭ ᱞᱟᱹᱜᱤᱫ ᱦᱚᱸ ᱛᱟᱦᱮᱱ ᱠᱟᱱᱟ ᱱᱚᱣᱟ ᱡᱷᱟᱲᱜᱨᱟᱢ ᱥᱟᱱᱛᱟᱲᱤ ᱚᱱᱚᱞ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱟᱹᱰᱤ ᱜᱩᱱ ᱢᱟᱱ ᱡᱚᱦᱟᱨ ᱟᱨ ᱥᱟᱨᱦᱟᱣ᱾ ᱱᱚᱝᱠᱟ ᱜᱮ ᱟᱨᱦᱚᱸ ᱛᱟᱭᱚᱢ ᱫᱟᱨᱟᱢ ᱱᱚᱣᱟ ᱟᱠᱷᱲᱟ ᱨᱮ ᱜᱟᱛᱮ ᱢᱮᱥᱟᱜ ᱛᱟᱵᱚᱱᱟ, ᱱᱚᱣᱟ ᱟᱸᱥ ᱫᱚᱦᱚ ᱦᱩᱭᱮᱱᱟ᱾ ᱚᱠᱛᱚ ᱟᱹᱰᱤ ᱯᱟᱨᱚᱢ ᱪᱟᱞᱟᱣ ᱠᱟᱱᱟ᱾ ᱱᱤᱛᱚᱜ ᱫᱚ ᱟᱫᱚ ᱱᱚᱣᱟ ᱟᱠᱷᱲᱟ ᱢᱩᱪᱟᱹᱫ ᱨᱮᱵᱚᱱ ᱦᱮᱡ ᱠᱟᱱᱟ᱾ ᱢᱟ ᱮᱱᱠᱷᱟᱱ ᱱᱚᱣᱟ ᱟᱠᱷᱲᱟ ᱫᱚ ᱱᱚᱰᱮ ᱜᱮ ᱛᱮᱦᱮᱧ ᱞᱮᱠᱟ ᱫᱚ ᱠᱮᱪᱮᱫ ᱦᱩᱭᱱᱟ᱾ ᱢᱟ ᱥᱟᱱᱟᱢ ᱠᱚ ᱧᱤᱫᱟᱹ ᱡᱚᱦᱟᱨ᱾